ᱫᱷᱟᱱᱵᱟᱫᱽ, ᱵᱳᱠᱟᱨᱳ, ᱨᱟᱢᱜᱚᱲ, ᱱᱚᱣᱟ ᱠᱚ ᱡᱤᱞᱟ ᱨᱮ ᱟᱹᱰᱤ ᱩᱛᱟᱹᱨ ᱥᱟᱱᱛᱟᱞ ᱥᱚᱢᱟᱡᱽ ᱨᱮᱱ ᱦᱚᱲ ᱠᱚ ᱛᱟᱦᱮᱸ ᱠᱟᱱᱟ, ᱦᱚᱲ ᱠᱚᱣᱟᱜ ᱟᱹᱛᱩ ᱛᱟᱦᱮᱸ ᱠᱟᱱᱟ᱾ ᱢᱮᱱᱠᱷᱟᱱ ᱛᱤᱱ ᱠᱷᱚᱱ ᱠᱳᱞᱣᱟᱨᱤ ᱮᱞᱟᱠᱟ ᱥᱴᱟᱨᱴ ᱮᱱᱟ, ᱠᱚᱭᱞᱟ ᱨᱮᱭᱟᱜ ᱠᱷᱟᱱᱟᱱ ᱥᱴᱟᱨᱴ ᱮᱱᱟ, ᱠᱚᱭᱞᱟ ᱞᱟ ᱠᱚ ᱮᱦᱚᱵ ᱠᱮᱫᱟ, ᱦᱚᱲ ᱠᱚ ᱟᱫ ᱪᱟᱵᱟᱭᱮᱱᱟ, ᱦᱚᱲ ᱠᱚᱣᱟᱜ ᱟᱹᱛᱩ ᱪᱟᱵᱟᱭᱮᱱᱟ᱾ ᱢᱤᱫ ᱵᱟᱨ ᱡᱟᱭᱜᱟ ᱨᱮ ᱟᱹᱫᱤᱵᱟᱹᱥᱤ ᱥᱟᱱᱛᱟᱞ ᱥᱚᱢᱟᱡᱽ ᱨᱮᱱ ᱦᱚᱲᱮᱢ ᱧᱟᱢ ᱠᱚᱣᱟ, ᱚᱠᱚᱭ ᱫᱚ ᱭᱟ ᱛᱚ ᱱᱚᱠᱨᱤ ᱨᱮ ᱢᱮᱱᱟᱭᱟ, ᱭᱟᱱᱤ ᱠᱳᱞᱣᱟᱨᱤ ᱨᱮᱭᱟᱜ ᱱᱚᱠᱨᱤ ᱨᱮ ᱢᱮᱱᱟᱭᱟ, ᱟᱨ ᱭᱟ ᱟᱭᱟᱜ ᱡᱟᱢᱤᱱ ᱡᱟᱭᱜᱟ ᱞᱟᱹᱜᱤᱫ ᱱᱤᱛ ᱦᱚᱸᱭ ᱞᱟᱹᱲᱦᱟᱹᱭ ᱠᱟᱱᱟ᱾ ᱱᱚᱝᱠᱟᱱ ᱦᱚᱲᱟᱜ ᱠᱟᱹᱦᱱᱤ ᱜᱮ ᱱᱚᱣᱟ ᱯᱨᱳᱜᱨᱟᱢ ᱨᱮ ᱟᱯᱮᱧ ᱩᱫᱩᱜ ᱟᱯᱮᱭᱟ, ᱚᱠᱚᱭ ᱫᱚ ᱛᱤᱦᱤᱧ ᱦᱚᱸ ᱟᱭᱟᱜ ᱡᱟᱭᱜᱟ ᱡᱟᱢᱤᱱ ᱞᱟᱹᱜᱤᱫ ᱮ ᱞᱟᱹᱲᱦᱟᱹᱭ ᱟᱠᱟᱱᱟ᱾ ᱡᱚᱦᱟᱨ, ᱤᱧ ᱥᱩᱨᱮᱱᱫᱨᱚ ᱥᱚᱨᱮᱱ᱾ ᱛᱤᱦᱤᱧ ᱫᱚᱧ ᱥᱮᱴᱮᱨ ᱠᱟᱱᱟ ᱫᱷᱟᱱᱵᱟᱫᱽ᱾ ᱫᱷᱟᱱᱵᱟᱫᱽ ᱫᱚ ᱥᱟᱱᱟᱢ ᱦᱚᱲ ᱵᱚᱱ ᱟᱸᱡᱚᱢ ᱛᱤᱭᱟᱹᱜ ᱠᱟᱫᱟ, ᱢᱤᱫᱴᱮᱱ ᱱᱚᱝᱠᱟᱱ ᱡᱟᱭᱜᱟ ᱠᱟᱱᱟ ᱚᱠᱟ ᱫᱚ ᱫᱷᱚᱱ ᱟᱨ ᱫᱷᱚᱱ ᱜᱮ ᱢᱮᱱᱟᱜᱼᱟ᱾ ᱫᱷᱚᱱ ᱫᱚ ᱢᱮᱱᱟᱜᱼᱟ ᱡᱟᱢᱤᱱ ᱚᱛ ᱪᱮᱛᱟᱱ ᱨᱮ, ᱟᱨ ᱚᱛ ᱞᱟᱛᱟᱨ ᱨᱮ ᱢᱮᱱᱟᱜᱼᱟ ᱦᱮᱸᱫᱮ ᱠᱚᱭᱞᱟ᱾ ᱫᱷᱟᱱᱵᱟᱫᱽ ᱮᱢ ᱥᱮᱴᱮᱨ ᱞᱮᱱᱠᱷᱟᱱ ᱱᱚᱰᱮᱱᱟᱜ ᱦᱟᱥᱟ ᱨᱮᱭᱟᱜ ᱨᱚᱝ ᱦᱚᱸ ᱵᱚᱫᱚᱞᱚᱜ ᱠᱟᱱᱟ᱾ ᱦᱟᱥᱟ ᱦᱚᱸ ᱱᱚᱰᱮ ᱫᱚ ᱦᱮᱸᱫᱮᱜ ᱠᱟᱱᱟ᱾ ᱟᱨ ᱦᱟᱥᱟ ᱦᱮᱸᱫᱮ ᱠᱟᱛᱮ ᱚᱛ ᱞᱟᱛᱟᱨ ᱠᱷᱚᱱ ᱚᱠᱟ ᱠᱚᱭᱞᱟ ᱩᱰᱩᱠᱚᱜ ᱠᱟᱱ, ᱚᱱᱟ ᱨᱮᱭᱟᱜ ᱜᱮ ᱠᱷᱮᱞ ᱢᱮᱱᱟᱜᱼᱟ, ᱚᱱᱟ ᱨᱮᱭᱟᱜ ᱜᱮ ᱯᱟᱭᱥᱟ ᱢᱮᱱᱟᱜᱼᱟ, ᱟᱨ ᱚᱱᱟ ᱨᱮᱭᱟᱜ ᱜᱮ ᱪᱟᱨᱪᱟ ᱢᱮᱱᱟᱜᱼᱟ ᱜᱚᱴᱟ ᱫᱤᱥᱚᱢ ᱟᱨ ᱫᱩᱱᱤᱭᱟᱹ ᱨᱮ ᱫᱷᱟᱱᱵᱟᱫᱽ ᱞᱟᱹᱜᱤᱫ ᱛᱮ᱾ ᱢᱮᱱᱠᱷᱟᱱ ᱛᱤᱦᱤᱧ ᱫᱚ ᱠᱚᱭᱞᱟ ᱨᱮᱭᱟᱜ ᱫᱚ ᱵᱟᱵᱚᱱ ᱪᱟᱨᱪᱟᱭᱟ, ᱛᱤᱦᱤᱧ ᱫᱚ ᱯᱟᱭᱥᱟ ᱨᱮᱭᱟᱜ ᱫᱚ ᱵᱟᱵᱚᱱ ᱪᱟᱨᱪᱟᱭᱟ, ᱛᱤᱦᱤᱧ ᱫᱚᱵᱚᱱ ᱪᱟᱨᱪᱟᱭᱟ ᱚᱠᱟ ᱱᱚᱰᱮᱱᱟᱜ ᱚᱛ ᱦᱟᱥᱟ ᱡᱟᱢᱤᱱ ᱟᱨ ᱱᱚᱰᱮ ᱨᱮᱱ ᱵᱟᱥᱟᱣ ᱠᱟᱱ, ᱛᱟᱦᱮᱱ ᱠᱟᱱ, ᱥᱮᱫᱟᱭ ᱠᱷᱚᱱ ᱛᱟᱦᱮᱱ ᱠᱟᱱ ᱦᱚᱲ ᱠᱚᱣᱟᱜ᱾ ᱚᱠᱚᱭ ᱦᱚᱲ ᱱᱚᱰᱮ ᱱᱚᱣᱟ ᱡᱟᱭᱜᱟ ᱡᱟᱢᱤᱱ ᱨᱮᱱ ᱢᱟᱹᱞᱤᱠ ᱠᱟᱱ ᱠᱚ, ᱛᱤᱦᱤᱧ ᱫᱚ ᱩᱱᱠᱩ ᱫᱚ ᱨᱮᱸᱜᱮᱡ ᱛᱮᱛᱟᱝ, ᱞᱟᱹᱲᱦᱟᱹᱭ ᱛᱟᱯᱟᱢ ᱠᱟᱛᱮ ᱦᱚᱸ ᱟᱠᱚᱣᱟᱜ ᱡᱟᱭᱜᱟ ᱦᱟᱥᱟ ᱵᱟᱪᱞᱟᱣ ᱨᱮᱭᱟᱜ ᱠᱚ ᱠᱩᱨᱩᱢᱩᱴᱩ ᱠᱟᱱᱟ᱾ ᱟᱨ ᱟᱜᱟᱨ ᱵᱟᱝ ᱵᱟᱪᱞᱟᱜ ᱠᱟᱱ ᱠᱷᱟᱱ, ᱛᱚ ᱚᱱᱟ ᱨᱮᱭᱟᱜ ᱥᱟᱹᱦᱤ ᱢᱩᱟᱣᱡᱟ ᱠᱚ ᱧᱟᱢ, ᱱᱚᱣᱟ ᱨᱮᱭᱟᱜ ᱩᱱᱠᱩᱣᱟᱜ ᱠᱩᱨᱩᱢᱩᱴᱩ ᱠᱟᱱᱟ᱾ ᱱᱚᱣᱟ BCCL ᱟᱜ ᱠᱷᱟᱫᱟᱱ ᱠᱟᱱᱟ ᱱᱚᱰᱮ ᱢᱮᱱᱟᱜᱼᱟ᱾ BCCL, Bharat ᱠᱳᱠᱤᱝ ᱠᱳᱞ ᱞᱤᱢᱤᱴᱮᱰ, ᱚᱱᱟ ᱨᱮᱭᱟᱜ ᱠᱷᱟᱫᱟᱱ ᱢᱮᱱᱟᱜᱼᱟ᱾ ᱚᱱᱟ ᱠᱷᱟᱫᱟᱱ ᱫᱚ ᱱᱚᱰᱮ ᱚᱛ ᱠᱷᱚᱱ ᱠᱚᱭᱞᱟᱭ ᱩᱰᱩᱠ ᱮᱫᱟ᱾ ᱢᱮᱱᱠᱷᱟᱱ BCCL ᱟᱜ ᱪᱮᱫ ᱠᱚ ᱠᱟᱹᱢᱤ ᱢᱮᱱᱟᱜᱼᱟ ᱟᱨ ᱪᱮᱫ ᱠᱚ ᱞᱟᱹᱲᱦᱟᱹᱭ ᱢᱮᱱᱟᱜᱼᱟ, ᱪᱮᱫ ᱠᱚ ᱡᱷᱟᱜᱽᱲᱟ ᱢᱮᱱᱟᱜᱼᱟ, ᱪᱮᱫ ᱠᱚ ᱢᱟᱢᱞᱟ ᱢᱮᱱᱟᱜᱼᱟ, ᱚᱱᱟ ᱠᱚᱦᱚᱸ ᱵᱚᱱ ᱟᱸᱡᱚᱢ ᱛᱤᱭᱟᱹᱜᱟ ᱡᱮ ᱪᱮᱫ ᱞᱮᱠᱟᱛᱮ BCCL ᱫᱚ ᱦᱚᱲ ᱠᱚᱣᱟᱜ ᱡᱟᱹᱢᱤᱱ ᱦᱟᱹᱛᱭᱟᱹᱣ ᱠᱟᱛᱮ, ᱦᱚᱲ ᱠᱚᱣᱟᱜ ᱡᱟᱹᱢᱤᱱ ᱨᱮᱡ ᱠᱟᱛᱮ, ᱩᱱᱠᱩ ᱫᱚ ᱟᱠᱚᱣᱟᱜ ᱚᱛ ᱠᱷᱚᱱ, ᱟᱠᱚᱣᱟᱜ ᱟᱹᱛᱩ ᱠᱷᱚᱱ, ᱟᱠᱚᱣᱟᱜ ᱥᱚᱝᱥᱠᱨᱤᱛᱤ ᱠᱷᱚᱱ, ᱟᱠᱚᱣᱟᱜ ᱥᱚᱢᱟᱡᱽ ᱠᱷᱚᱱ ᱠᱚ ᱵᱷᱮᱜᱟᱨ ᱠᱮᱫ ᱠᱚᱣᱟ᱾ ᱛᱮᱦᱮᱧ ᱚᱱᱟ ᱠᱚᱵᱚᱱ ᱟᱸᱡᱚᱢᱟ ᱱᱚᱣᱟ ᱯᱩᱨᱟᱹ ᱨᱤᱯᱳᱨᱴ ᱨᱮ, ᱟᱨ ᱚᱱᱟ ᱠᱚᱵᱚᱱ ᱧᱮᱞ ᱛᱤᱭᱟᱹᱜᱟ᱾ ᱚᱱᱟ ᱛᱮᱜᱮ ᱱᱚᱰᱮ ᱦᱮᱡ ᱠᱟᱛᱮ, ᱱᱚᱰᱮ ᱚᱛ ᱨᱮ, ᱱᱚᱰᱮᱱᱟᱜ ᱦᱟᱥᱟ ᱨᱮ ᱥᱮᱴᱮᱨ ᱠᱟᱛᱮ ᱚᱱᱟ ᱧᱮᱞ ᱟᱨ ᱟᱯᱮ ᱩᱫᱩᱜ ᱯᱮ ᱞᱟᱹᱜᱤᱫ ᱤᱧ ᱥᱮᱴᱮᱨ ᱟᱠᱟᱱᱟ᱾ ᱱᱚᱜᱼᱚᱭ ᱱᱚᱣᱟ ᱫᱚ ᱱᱚᱰᱮ ᱠᱣᱟᱴᱟᱨ ᱵᱮᱱᱟᱣ ᱞᱮᱱᱟ᱾ 8-10 ᱵᱚᱪᱷᱚᱨ ᱞᱟᱦᱟ ᱱᱚᱰᱮ ᱠᱣᱟᱴᱟᱨ ᱵᱮᱱᱟᱣ ᱞᱮᱱᱟ, ᱟᱨ ᱱᱤᱛ ᱦᱟᱹᱵᱤᱡ ᱱᱚᱣᱟ ᱫᱚ ᱱᱤᱥᱩᱱ ᱜᱮᱭᱟ, ᱱᱤᱨᱡᱚᱱ ᱜᱮᱭᱟ᱾ 1000 ᱠᱷᱚᱱ ᱦᱚᱸ ᱡᱟᱹᱥᱛᱤ, ᱞᱟᱹᱭᱟᱠᱚ 1100 ᱠᱣᱟᱴᱟᱨ ᱢᱮᱱᱟᱜᱼᱟ, ᱭᱟᱱᱤ 1100 ᱦᱚᱲᱟᱜ ᱱᱚᱰᱮ ᱠᱚ ᱵᱟᱥᱟᱣ ᱞᱟᱹᱜᱤᱫ ᱠᱚ ᱚᱲᱟᱜ ᱠᱚ ᱵᱮᱱᱟᱣ ᱞᱮᱫᱟ᱾ ᱵᱟᱥᱟᱣ ᱚᱠᱚᱭ ᱱᱚᱰᱮ ᱠᱷᱚᱱ ᱠᱚ ᱩᱡᱟᱹᱲ ᱠᱟᱱ ᱩᱱᱠᱩ ᱞᱟᱹᱜᱤᱫ ᱫᱚ ᱵᱟᱝ, ᱚᱠᱚᱭ ᱱᱚᱰᱮ BCCL ᱨᱮᱱ ᱠᱚ ᱠᱟᱹᱢᱤ ᱠᱟᱱ, ᱚᱠᱚᱭ ᱱᱩᱠᱩ ᱮᱢᱯᱞᱚᱭᱤ ᱠᱟᱱ ᱠᱚ, ᱠᱚᱨᱢᱪᱟᱨᱤ ᱠᱟᱱ ᱠᱚ, ᱩᱱᱠᱩ ᱞᱟᱹᱜᱤᱫ ᱱᱚᱣᱟ ᱠᱣᱟᱴᱟᱨ ᱵᱮᱱᱟᱣ ᱞᱮᱱᱟ᱾ ᱢᱮᱱᱠᱷᱟᱱ ᱛᱤᱦᱤᱧ ᱦᱟᱹᱵᱤᱡ ᱱᱚᱣᱟ ᱠᱣᱟᱴᱟᱨ ᱨᱮᱫᱚ ᱦᱚᱲ ᱵᱟᱠᱚ ᱦᱮᱡ ᱞᱮᱱᱟ, ᱦᱚᱲ ᱵᱟᱠᱚ ᱥᱮᱴᱮᱨ ᱞᱮᱱᱟ᱾ ᱪᱮᱫᱟᱜ? ᱪᱮᱫᱟᱜ ᱡᱮ ᱱᱚᱣᱟ ᱠᱣᱟᱴᱟᱨ ᱵᱮᱱᱟᱣ ᱠᱟᱱ, ᱱᱚᱣᱟ ᱚᱲᱟᱜ ᱵᱮᱱᱟᱣ ᱠᱟᱱ, ᱱᱚᱣᱟ ᱚᱲᱟᱜ, ᱱᱚᱣᱟ ᱦᱟᱥᱟ ᱨᱮᱱ ᱚᱠᱚᱭ ᱢᱟᱹᱞᱤᱠ ᱠᱟᱱ, ᱩᱱᱤ ᱫᱚ ᱛᱤᱦᱤᱧ ᱦᱟᱹᱵᱤᱡ ᱦᱚᱸ ᱢᱩᱟᱣᱡᱟ ᱵᱟᱭ ᱧᱟᱢ ᱠᱟᱫᱟ᱾ ᱟᱨ ᱛᱤᱦᱤᱧ ᱦᱚᱸ ᱟᱭᱟᱜ ᱡᱚᱢᱤᱱ ᱟᱨ ᱦᱚᱠ ᱞᱟᱹᱜᱤᱫ ᱮ ᱞᱟᱹᱲᱦᱟᱹᱭ ᱠᱟᱱᱟ᱾ ᱚᱱᱟ ᱛᱮᱜᱮ ᱚᱲᱟᱜ ᱵᱮᱱᱟᱣ ᱯᱩᱨᱟᱹᱣ ᱠᱟᱛᱮ ᱦᱚᱸ, 1100 ᱞᱟᱜᱽᱵᱷᱟᱜᱽ ᱠᱣᱟᱴᱟᱨ ᱱᱚᱰᱮ ᱵᱮᱱᱟᱣ ᱠᱟᱛᱮ ᱦᱚᱸ ᱱᱤᱛ ᱦᱟᱹᱵᱤᱡ ᱦᱚᱸ ᱦᱚᱲ ᱱᱚᱣᱟ ᱚᱲᱟᱜ ᱨᱮ, ᱱᱚᱣᱟ ᱠᱣᱟᱴᱟᱨ ᱨᱮ ᱛᱟᱦᱮᱱ ᱞᱟᱹᱜᱤᱫ ᱵᱟᱠᱚ ᱟᱹᱜᱩ ᱞᱮᱫ ᱠᱚᱣᱟ, ᱵᱟᱠᱚ ᱮᱞᱚᱴ ᱞᱮᱫ ᱠᱚᱣᱟ᱾ ᱟᱨ ᱛᱤᱦᱤᱧ ᱱᱚᱣᱟ ᱫᱚ ᱵᱟᱹᱭ ᱵᱟᱹᱭ ᱛᱮ ᱠᱷᱟᱸᱰᱟᱨ ᱤᱫᱤᱜ ᱠᱟᱱᱟ, ᱨᱟᱹᱯᱩᱫ ᱤᱫᱤᱜ ᱠᱟᱱᱟ᱾ ᱟᱨ ᱚᱱᱠᱟ ᱜᱮ ᱞᱟᱹᱲᱦᱟᱹᱭ ᱦᱚᱸ ᱞᱟᱦᱟ ᱤᱫᱤᱜ ᱠᱟᱱᱟ᱾ ᱚᱠᱚᱭ ᱱᱚᱣᱟ ᱡᱟᱹᱢᱤᱱ ᱨᱮᱱ ᱢᱟᱹᱞᱤᱠ ᱠᱟᱱ, ᱩᱱᱤ ᱦᱚᱸᱵᱚᱱ ᱧᱟᱯᱟᱢᱮᱭᱟ, ᱩᱱᱤ ᱴᱷᱮᱱ ᱠᱷᱚᱱ ᱵᱚᱱ ᱵᱟᱰᱟᱭᱟ᱾ ᱟᱨ ᱱᱚᱣᱟ ᱮᱞᱟᱠᱟ ᱨᱮᱱ ᱦᱚᱲ ᱠᱚᱦᱚᱸ ᱵᱚᱱ, ᱩᱱᱠᱩᱣᱟᱜ ᱦᱚᱸ ᱠᱟᱛᱷᱟ ᱵᱚᱱ ᱟᱸᱡᱚᱢᱟ, ᱪᱮᱫ ᱞᱮᱠᱟ BCCL ᱭᱟ ᱱᱚᱣᱟ ᱠᱚᱭᱞᱟ ᱛᱮ ᱩᱱᱠᱩᱣᱟᱜ ᱡᱤᱭᱚᱱ ᱵᱚᱫᱚᱞ ᱮᱱᱟ᱾ ᱱᱚᱣᱟ ᱫᱚ ᱟᱵᱚᱣᱟᱜ ᱠᱟᱛᱟ ᱱᱟᱢᱵᱟᱨ 13 ᱠᱟᱱᱟ᱾ 13 ᱨᱮ ᱢᱟᱱᱥ ᱮ ᱠᱷᱩᱞᱟᱹᱣ ᱟᱠᱟᱫᱼᱟᱭ ᱱᱩᱭ BCCL᱾ BCCL, ᱦᱮᱸ᱾ ᱠᱟᱛᱟ ᱱᱟᱢᱵᱟᱨ 13 ᱠᱟᱱᱟ᱾ ᱱᱚᱜᱼᱚᱭ᱾ ᱢᱟ ᱛᱚ ᱥᱟᱵ, ᱥᱟᱵ, ᱥᱟᱵ᱾ ᱱᱚᱣᱟ ᱫᱚ ᱠᱟᱱ ᱛᱟᱵᱚᱱᱟ ᱠᱷᱟᱛᱟ ᱱᱟᱢᱵᱟᱨ 13᱾ ᱚᱠᱟ ᱨᱮᱵᱚᱱ ᱛᱤᱸᱜᱩ ᱟᱠᱟᱱ? ᱟᱵᱚ ᱵᱚᱱ ᱛᱤᱸᱜᱩ ᱟᱠᱟᱱᱟ, ᱱᱚᱣᱟ ᱫᱚ 10 ᱱᱚᱢᱵᱚᱨ ᱠᱷᱟᱛᱟ ᱨᱮ ᱱᱚᱰᱮ ᱵᱚᱱ ᱛᱤᱸᱜᱩ ᱟᱠᱟᱱᱟ᱾ 10 ᱱᱚᱢᱵᱚᱨ ᱠᱷᱟᱛᱟ ᱫᱚ ᱱᱤᱭᱟᱹ ᱠᱟᱱᱟ᱾ ᱟᱪᱪᱷᱟ᱾ ᱱᱚᱣᱟ ᱫᱚ ᱠᱟᱱᱟ 5, ᱱᱚᱣᱟ 6, ᱱᱚᱣᱟ 7, ᱱᱚᱣᱟ 8, ᱱᱚᱣᱟ 9, ᱱᱚᱣᱟ ᱠᱟᱱᱟ 10᱾ ᱱᱚᱣᱟ 10 ᱨᱮᱵᱚᱱ ᱛᱤᱸᱜᱩ ᱟᱠᱟᱱᱟ᱾ ᱦᱮᱸ᱾ ᱦᱮᱸ, ᱟᱨ ᱱᱚᱣᱟ ᱫᱚ ᱠᱟᱱᱟ 11, ᱱᱚᱣᱟ ᱫᱚ ᱠᱟᱱᱟ 12, ᱟᱨ ᱱᱚᱣᱟ ᱫᱚ ᱠᱟᱱᱟ 13᱾ ᱠᱷᱟᱛᱟ ᱱᱚᱢᱵᱚᱨ 13᱾ ᱱᱚᱣᱟ ᱨᱮ ᱟᱵᱚᱣᱟᱜ ᱢᱟᱱᱥ ᱠᱚ ᱠᱷᱩᱞᱟᱹᱣ ᱟᱠᱟᱫᱼᱟ 13 ᱱᱚᱢᱵᱚᱨ ᱠᱷᱟᱛᱟ ᱨᱮ᱾ ᱟᱪᱪᱷᱟ᱾ ᱟᱨ ᱱᱚᱣᱟ ᱫᱚ ᱠᱟᱱ ᱛᱟᱵᱚᱱᱟ, ᱵᱚᱱ ᱤᱭᱟᱹ ᱟᱠᱟᱱ, ᱫᱩᱲᱩᱵ ᱠᱟᱱ, ᱱᱚᱣᱟ 10 ᱱᱚᱢᱵᱚᱨ ᱠᱷᱟᱛᱟ ᱨᱮ᱾ ᱱᱚᱣᱟ ᱫᱚ 10 ᱱᱚᱢᱵᱚᱨ ᱠᱷᱟᱛᱟ ᱠᱟᱱᱟ᱾ ᱚᱠᱟ ᱨᱮᱵᱚᱱ ᱛᱤᱸᱜᱩ ᱟᱠᱟᱱ? ᱟᱨ 10 ᱱᱚᱢᱵᱚᱨ ᱠᱷᱟᱛᱟ ᱨᱮᱵᱚᱱ ᱛᱤᱸᱜᱩ ᱟᱠᱟᱱᱟ᱾ 10 ᱱᱚᱢᱵᱚᱨ ᱠᱷᱟᱛᱟ ᱨᱮᱵᱚᱱ ᱛᱤᱸᱜᱩ᱾ ᱟᱵᱚ ᱵᱚᱱ ᱛᱤᱸᱜᱩ ᱟᱠᱟᱱᱟ ᱱᱚᱣᱟ 10 ᱱᱚᱢᱵᱚᱨ ᱠᱷᱟᱛᱟ ᱨᱮ᱾ ᱟᱪᱪᱷᱟ᱾ ᱟᱨ ᱚᱱᱟ ᱫᱚ 13᱾ ᱟᱨ ᱚᱱᱟ ᱫᱚ 13 ᱱᱚᱢᱵᱚᱨ᱾ 13 ᱱᱚᱢᱵᱚᱨ ᱦᱩᱭᱱᱟ᱾ ᱟᱨ ᱱᱟᱛᱮ ᱦᱩᱭᱱᱟ, ᱱᱚᱣᱟ ᱫᱚ 11 ᱱᱚᱢᱵᱚᱨ᱾ 11 ᱱᱚᱢᱵᱚᱨ᱾ 11 ᱱᱚᱢᱵᱚᱨ ᱠᱷᱟᱛᱟ ᱱᱚᱜᱼᱚ ᱱᱚᱰᱮ ᱦᱤᱡᱩᱜ ᱠᱟᱱ ᱛᱟᱞᱟᱝᱟ, ᱥᱟᱢᱟᱝ ᱤᱭᱟᱹ᱾ 11 ᱱᱚᱢᱵᱚᱨ ᱠᱷᱟᱛᱟ ᱠᱟᱱᱟ ᱚᱱᱟ ᱫᱚ, ᱦᱟᱱᱟ ᱫᱚ᱾ ᱦᱮᱸ᱾ ᱚᱱᱟ ᱠᱷᱚᱱ ᱞᱟᱦᱟ ᱱᱚᱣᱟ 12 ᱱᱚᱢᱵᱚᱨ ᱠᱷᱟᱛᱟ ᱦᱮᱱᱟᱜᱼᱟ᱾ ᱫᱮᱞᱟ ᱟᱨᱦᱚᱸᱧ ᱩᱫᱩᱜ ᱮᱫ ᱛᱟᱵᱚᱱᱟ ᱦᱟᱸᱜ ᱞᱟᱦᱟ ᱥᱮᱫ᱾ ᱦᱮᱸ᱾ 12 ᱱᱚᱢᱵᱚᱨ ᱠᱷᱟᱛᱟ, ᱩᱥᱠᱮ ᱵᱟᱫ ᱱᱚᱰᱮ ᱠᱷᱚᱱ ᱦᱤᱡᱩᱜ ᱠᱟᱱᱟ ᱱᱚᱣᱟ 10 ᱟᱨ ᱱᱚᱣᱟ ᱫᱚ ᱠᱟᱱᱟ 9 ᱱᱚᱢᱵᱚᱨ, ᱱᱤᱭᱟᱹᱴᱟᱜ ᱫᱚ᱾ ᱱᱚᱣᱟ 7 ᱠᱷᱚᱱ ᱱᱚᱣᱟ 8 ᱦᱤᱡᱩᱜ ᱠᱟᱱᱟ, 8 ᱱᱚᱢᱵᱚᱨ ᱠᱷᱟᱛᱟ ᱠᱟᱱᱟ᱾ ᱱᱚᱣᱟ ᱛᱟᱵᱚᱱ, ᱱᱚᱣᱟ 8 ᱱᱚᱢᱵᱚᱨ ᱠᱷᱟᱛᱟ ᱫᱚ ᱟᱫᱚ ᱦᱟᱱᱟ ᱦᱟᱸᱰᱮ ᱪᱟᱞᱟᱣ ᱮᱱᱟ, ᱟᱫᱚ ᱦᱟᱱᱟ ᱨᱳᱰ ᱟᱲᱮ, ᱦᱮᱸ, ᱫᱮᱠᱷᱟᱭ ᱯᱮ᱾ ᱟᱫᱚ ᱦᱟᱱᱟ ᱵᱤᱞᱰᱤᱝ ᱧᱮᱞᱚᱜ ᱠᱟᱱ, ᱦᱟᱱᱮ ᱨᱳᱰ ᱧᱮᱞᱚᱜ ᱠᱟᱱ, ᱦᱮᱸ᱾ ᱚᱱᱟ ᱠᱟᱱ ᱛᱟᱵᱚᱱᱟ 8 ᱱᱚᱢᱵᱚᱨ᱾ ᱚᱱᱟ ᱤᱴᱟᱹ ᱵᱷᱟᱴᱟ ᱠᱚ ᱚᱱᱟ ᱥᱟ? ᱦᱮᱸ, ᱚᱱᱟ ᱥᱟ᱾ ᱚᱱᱟ ᱵᱤᱞᱰᱤᱝ ᱚᱱᱟ ᱵᱟᱜᱟᱱ ᱨᱮ, ᱚᱱᱟ ᱨᱳᱰ ᱜᱮ ᱵᱮᱱᱟᱣ ᱠᱟᱱᱟ ᱚᱱᱟ ᱨᱮᱜᱮ᱾ ᱟᱪᱪᱷᱟ᱾ ᱟᱨ ᱠᱷᱟᱛᱟ ᱱᱟᱢᱵᱟᱨ 8, ᱠᱷᱟᱛᱟ ᱱᱟᱢᱵᱟᱨ ᱱᱚᱣᱟ 7 ᱟᱨ ᱠᱷᱟᱛᱟ ᱱᱟᱢᱵᱟᱨ 6 ᱟᱨ ᱠᱷᱟᱛᱟ ᱱᱟᱢᱵᱟᱨ 5᱾ ᱯᱚᱱᱭᱟ ᱠᱷᱟᱛᱟ ᱨᱮ ᱟᱵᱚᱣᱟᱜ ᱤᱭᱟᱹ ᱡᱚᱢᱤᱱ ᱨᱮ ᱨᱳᱰ ᱵᱮᱱᱟᱣ ᱠᱟᱱᱟ᱾ ᱟᱪᱪᱷᱟ᱾ ᱩᱥᱠᱮ ᱵᱟᱫ ᱱᱚᱰᱮ ᱦᱤᱡᱩᱜ ᱠᱟᱱ ᱛᱟᱵᱚᱱᱟ, ᱱᱚᱣᱟ ᱫᱚ ᱱᱚᱣᱟ ᱠᱚ ᱵᱟᱹᱭᱦᱟᱹᱲ ᱠᱚ ᱧᱮᱞᱚᱜ ᱠᱟᱱ ᱠᱷᱮᱛ ᱠᱚ, ᱦᱮᱸ᱾ ᱱᱚᱣᱟ ᱫᱚ ᱠᱷᱟᱛᱟ ᱱᱟᱢᱵᱟᱨ 9 ᱠᱟᱱᱟ᱾ ᱱᱚᱣᱟ ᱠᱷᱟᱛᱟ ᱱᱟᱢᱵᱟᱨ 9, ᱱᱚᱣᱟ ᱠᱷᱟᱛᱟ ᱱᱟᱢᱵᱟᱨ 10, ᱱᱚᱣᱟ 10 ᱨᱮᱵᱚᱱ ᱛᱤᱸᱜᱩ ᱟᱠᱟᱱᱟ᱾ ᱴᱷᱤᱠ᱾ ᱟᱨ ᱱᱚᱣᱟ ᱢᱟᱱ ᱫᱚ ᱪᱟᱞᱟᱜ ᱠᱟᱱ ᱛᱟᱵᱚᱱᱟ ᱠᱷᱟᱛᱟ ᱱᱟᱢᱵᱟᱨ 13 ᱨᱮ᱾ ᱟᱪᱪᱷᱟ᱾ ᱟᱪᱪᱷᱟ, ᱱᱚᱣᱟ ᱤᱭᱟᱹ ᱨᱮᱭᱟᱜ ᱫᱚ, ᱠᱣᱟᱴᱟᱨ ᱨᱮᱭᱟᱜ ᱫᱚ ᱪᱮᱫ ᱠᱟᱹᱦᱱᱤ ᱠᱟᱱᱟ? ᱱᱚᱣᱟ ᱠᱣᱟᱴᱟᱨ ᱫᱚ ᱠᱟᱹᱦᱱᱤ ᱠᱟᱱᱟ, ᱢᱚᱛᱞᱚᱵ ᱟᱹᱞᱤᱧ ᱡᱚ ᱞᱤᱧ ᱛᱤᱸᱜᱩᱭᱮᱱᱟ, ᱱᱚᱣᱟ ᱠᱟᱹᱦᱱᱤ ᱫᱚᱠᱚ ᱢᱤᱞᱤ ᱵᱷᱟᱜᱟᱛ ᱛᱮᱠᱚ ᱠᱟᱹᱢᱤᱭᱮᱫᱟ ᱫᱟᱞᱟᱞᱤ ᱠᱟᱛᱮ᱾ ᱦᱮᱸ᱾ ᱟᱵᱚᱣᱟᱜ ᱡᱟᱹᱢᱤᱱ ᱨᱮ ᱢᱤᱞᱤ ᱵᱷᱟᱜᱟᱛ ᱫᱟᱞᱟᱞᱤ ᱠᱟᱛᱮ ᱠᱚ ᱛᱤᱸᱜᱩᱭᱮᱫᱟ ᱱᱚᱣᱟ ᱵᱤᱞᱰᱤᱝ᱾ ᱟᱫᱚ ᱡᱟᱵ ᱞᱤᱧ ᱵᱟᱲᱟᱭ ᱠᱮᱫᱟ, 1992 ᱨᱮ ᱱᱩᱭᱮ ᱤᱭᱟᱹᱣ ᱟᱠᱟᱫᱼᱟᱭ, ᱦᱟᱛᱟᱣ ᱟᱠᱟᱫᱼᱟᱭ 1992 ᱨᱮ, 91-92 ᱨᱮ᱾ ᱦᱮᱸ᱾ ᱟᱨ ᱠᱟᱹᱢᱤ ᱪᱟᱹᱞᱩᱭᱮᱫᱟ 2015 ᱨᱮ᱾ ᱟᱨ 2015 ᱨᱮ ᱠᱷᱩᱞᱟᱹᱣᱮᱫ ᱠᱷᱟᱡ ᱫᱚ ᱩᱱ ᱨᱮᱫᱚ ᱟᱵᱚ ᱫᱚᱵᱚᱱ ᱛᱤᱸᱜᱩᱭᱮᱱᱟ, ᱢᱚᱱᱚᱫᱮᱵᱤ ᱛᱤᱸᱜᱩᱭᱮᱱᱟᱭ᱾ ᱦᱮᱸ᱾ ᱛᱚ ᱚᱱᱟ ᱥᱟᱛ ᱥᱟᱛ ᱨᱮ ᱟᱨᱦᱚᱸ ᱜᱚᱲᱚ ᱠᱚ ᱦᱮᱱᱟᱜ ᱠᱚᱣᱟ᱾ ᱛᱚ ᱚᱱᱟ ᱡᱟᱵᱮ ᱛᱤᱸᱜᱩᱭᱮᱱ ᱠᱷᱟᱡ, ᱛᱚ ᱩᱱ ᱨᱮᱠᱚ ᱢᱮᱱ ᱠᱮᱫᱟ, ᱫᱮᱞᱟ ᱵᱚᱱ ᱤᱭᱟᱹ ᱴᱷᱮᱡ, ᱱᱩᱭ BCCL ᱟᱜ ᱚᱯᱷᱤᱥ, DM office, area number 3᱾ ᱚᱸᱰᱮ ᱜᱮᱞᱮ ᱪᱟᱞᱟᱣᱱᱟ᱾ ᱚᱸᱰᱮ ᱪᱟᱞᱟᱣ ᱠᱟᱛᱮ ᱫᱚ ᱚᱸᱰᱮ ᱢᱮᱱ ᱫᱟᱞᱤᱧ, ᱱᱚᱣᱟ ᱫᱚ ᱡᱟᱹᱢᱤᱱ ᱫᱚ ᱟᱢ ᱫᱚ ᱚᱠᱚᱭ ᱮᱢᱟᱜ ᱢᱮᱭᱟ? ᱪᱮᱫ ᱞᱮᱠᱟᱛᱮ ᱱᱚᱣᱟ ᱫᱚ ᱵᱤᱞᱰᱤᱝ ᱮᱢ ᱛᱮᱭᱟᱨ ᱮᱢ ᱪᱷᱩᱴᱟᱹᱣ ᱮᱱᱟ? ᱛᱮᱭᱟᱨ ᱠᱮᱫᱟ, ᱦᱮᱸ᱾ ᱛᱚ ᱩᱱᱨᱮ ᱢᱮᱱᱫᱟ ᱵᱚᱞᱮ, ᱦᱮᱸ, ᱱᱚᱣᱟ ᱨᱤᱧ ᱮᱢ ᱠᱟᱫᱮᱭᱟ ᱫᱮᱵᱤᱞᱟᱞ᱾ ᱛᱚ ᱫᱮᱵᱤᱞᱟᱞ ᱫᱚ ᱛᱤᱱᱟᱹᱜ ᱮᱢ ᱠᱟᱫᱮᱭᱟ? ᱛᱚ 2 ᱮᱠᱚᱲ 33 ᱰᱤᱥᱢᱤᱞ ᱨᱮ᱾ ᱟᱫᱚᱧ ᱢᱮᱛᱟᱭ ᱠᱟᱱ ᱛᱟᱵᱚᱱᱟ, ᱱᱚᱣᱟ ᱫᱚ 2 ᱮᱠᱚᱲ 33 ᱰᱤᱥᱢᱤᱞ ᱠᱟᱱᱟ, ᱡᱮ ᱱᱩᱱᱟᱹᱜ ᱱᱩᱱᱟᱹᱜ ᱠᱷᱟᱛᱟ, ᱡᱮ 5 ᱠᱷᱚᱱ ᱞᱮ ᱠᱟᱛᱮ 13 ᱫᱷᱟᱹᱵᱤᱡ ᱠᱷᱟᱛᱟ ᱦᱩᱭᱩᱜ ᱠᱟᱱᱟ᱾ ᱛᱚ ᱚᱱᱟ ᱨᱮᱜᱮ ᱢᱚᱛᱞᱚᱵ ᱢᱮᱱ ᱠᱮᱫᱟ, ᱢᱟ ᱱᱟᱯ ᱢᱮ᱾ ᱟᱫᱚᱧ ᱱᱟᱯ ᱠᱮᱫ ᱠᱷᱟᱡ ᱞᱤᱧ, ᱩᱱᱨᱮ ᱟᱨᱞᱤᱧ ᱮᱢᱟ ᱫᱮᱭᱟ ᱱᱩᱭ GM᱾ ᱛᱚ ᱩᱱ ᱨᱮᱫᱚ ᱛᱷᱤᱨ ᱛᱷᱟᱨ ᱮᱱᱟ᱾ ᱮᱢᱟ ᱫᱮᱞᱤᱧ ᱱᱟᱯ ᱠᱟᱛᱮ 220 ᱮᱠᱚᱲ 81 ᱰᱤᱥᱢᱤᱞ ᱦᱩᱭᱱᱟ ᱱᱟᱯ ᱠᱮᱫ ᱠᱷᱟᱡ᱾ ᱚᱱᱟ ᱠᱟᱛᱮ ᱮᱢ ᱦᱩᱭᱱᱟ᱾ ᱮᱢ ᱦᱩᱭᱮᱱ ᱠᱷᱟᱡ ᱫᱚ ᱩᱱᱤ ᱫᱚ ᱛᱷᱤᱨ ᱛᱷᱟᱨ ᱮᱱᱟ᱾ ᱟᱫᱚ ᱟᱹᱞᱤᱧ ᱫᱚ ᱠᱚᱢᱡᱳᱨ ᱠᱚ ᱧᱮᱞᱮᱫ ᱞᱤᱧᱟ, ᱵᱟᱨᱭᱟᱜ ᱜᱮᱭᱟᱞᱤᱧ᱾ ᱵᱟᱨᱭᱟᱜ ᱜᱮᱭᱟᱞᱤᱧ᱾ ᱟᱨ ᱦᱟᱱᱛᱮ ᱱᱟᱛᱮ ᱠᱷᱚᱡ ᱡᱮ ᱟᱹᱞᱤᱧ ᱨᱮᱱ ᱠᱚ ᱜᱚᱲᱚ ᱠᱚ ᱦᱤᱡᱩᱜ ᱠᱟᱱᱟ, ᱩᱱᱠᱩ ᱠᱚ ᱫᱟᱞ ᱞᱟᱜᱟᱭᱮᱫ ᱠᱚᱣᱟ᱾ ᱟᱹᱞᱤᱧ ᱠᱚ ᱥᱟᱭᱤᱰ ᱞᱟᱦᱟᱭᱮᱫ ᱞᱤᱧᱟ᱾ ᱟᱹᱞᱤᱧ ᱠᱚ ᱥᱟᱭᱤᱰᱮᱫ ᱞᱤᱧᱟ, ᱛᱟᱨ ᱵᱟᱫᱽ ᱨᱮ ᱟᱹᱞᱤᱧ ᱨᱮᱱ ᱦᱚᱲ ᱠᱚ ᱫᱟᱞᱮᱫ ᱠᱚᱣᱟ᱾ ᱚᱠᱟᱨᱮ ᱫᱷᱟᱨᱱᱟ ᱵᱮᱱ ᱫᱷᱟᱨᱱᱟ ᱫᱩᱲᱩᱵ ᱫᱚ ᱞᱮᱱᱟ? ᱱᱚᱰᱮ 10 ᱱᱚᱢᱵᱚᱨ ᱞᱟᱦᱟ ᱫᱮᱞᱟ, ᱨᱮ ᱫᱮᱞᱟ, ᱫᱮᱞᱟ, ᱚᱸᱰᱮ ᱫᱷᱟᱨᱱᱟ ᱡᱮ ᱚᱠᱟ ᱴᱷᱮᱱ ᱵᱮᱱ ᱫᱩᱲᱩᱵ ᱞᱮᱱᱟ, ᱚᱸᱰᱮ ᱵᱚᱱ ᱪᱟᱞᱟᱜᱼᱟ᱾ ᱱᱚᱰᱮ ᱫᱷᱟᱱᱵᱟᱫᱽ ᱨᱮᱭᱟᱜ ᱱᱚᱣᱟ BCCL quarter, ᱚᱠᱟ ᱨᱮᱫᱚ BCCL ᱨᱮᱱ ᱥᱴᱟᱯᱷ ᱫᱚ ᱵᱟᱠᱚ ᱦᱮᱡ ᱫᱟᱲᱮᱭᱟᱫᱟ, ᱵᱟᱠᱚ ᱛᱟᱦᱮᱸ ᱫᱟᱲᱮᱭᱟᱫᱟ, ᱚᱱᱟ ᱡᱟᱭᱜᱟ ᱨᱤᱧ ᱛᱤᱸᱜᱩ ᱟᱠᱟᱱᱟ, ᱚᱠᱟ ᱫᱚ ᱢᱟᱱᱚ ᱫᱮᱵᱤ ᱟᱨ ᱢᱟᱱᱥᱟ ᱴᱩᱰᱩᱣᱟᱜ ᱠᱟᱱ᱾ ᱱᱚᱰᱮ ᱜᱮ, ᱱᱚᱣᱟ ᱚᱛ ᱨᱮᱜᱮ, ᱱᱚᱰᱮ ᱱᱚᱣᱟ ᱡᱟᱭᱜᱟ ᱨᱮᱜᱮ 8 ᱢᱟᱹᱦᱱᱟᱹ ᱫᱷᱟᱨᱱᱟ ᱨᱮᱠᱚ ᱫᱩᱲᱩᱵ ᱞᱮᱱᱟ᱾ ᱟᱨ ᱛᱤᱦᱤᱧ ᱱᱚᱰᱮ ᱴᱨᱟᱭᱤᱵᱽ ᱴᱤᱵᱷᱤ ᱥᱮᱴᱮᱨ ᱠᱟᱱᱛᱮ ᱟᱨᱦᱚᱸ ᱠᱤᱪᱷᱩ ᱦᱚᱲ, ᱚᱠᱚᱭ ᱢᱟᱱᱥᱟ ᱴᱩᱰᱩ ᱟᱨ ᱢᱟᱱᱚ ᱫᱮᱵᱤ ᱫᱟᱲᱮ ᱮᱢᱚᱜ ᱞᱟᱹᱜᱤᱫ ᱠᱚ ᱛᱟᱦᱮᱸ ᱠᱟᱱ ᱩᱱ ᱡᱚᱠᱷᱚᱡ ᱫᱷᱟᱨᱱᱟ ᱨᱮ, ᱩᱱᱠᱩ ᱦᱚᱸ ᱱᱚᱰᱮ ᱴᱨᱟᱭᱤᱵᱽ ᱴᱤᱵᱷᱤ ᱥᱚᱸᱜᱮ ᱜᱟᱞᱢᱟᱨᱟᱣ ᱞᱟᱹᱜᱤᱫ, ᱟᱠᱚᱣᱟᱜ ᱠᱟᱛᱷᱟ ᱫᱚᱦᱚᱭ ᱞᱟᱹᱜᱤᱫ ᱠᱚ ᱦᱮᱡ ᱥᱮᱴᱮᱨ ᱟᱠᱟᱱᱟ᱾ ᱫᱮᱞᱟ ᱛᱚᱵᱮ ᱡᱚᱛᱚ ᱠᱷᱚᱱ ᱢᱟᱲᱟᱝ ᱫᱚ ᱢᱟᱱᱚ ᱫᱮᱵᱤ ᱜᱮᱵᱚᱱ ᱵᱟᱰᱟᱭᱮᱭᱟ ᱡᱮ ᱚᱱᱟ ᱫᱷᱟᱨᱱᱟ ᱨᱮᱭᱟᱜ ᱪᱮᱫ ᱯᱨᱚᱵᱷᱟᱣ ᱦᱩᱭᱱᱟ ᱟᱨ ᱛᱤᱱᱟᱹᱜ ᱦᱟᱹᱵᱤᱡ ᱞᱟᱹᱲᱦᱟᱹᱭ ᱡᱤᱛᱠᱟᱹᱨ ᱮᱱᱟ, ᱡᱤᱛᱟᱹᱣ ᱮᱱᱟ᱾ ᱱᱚᱣᱟ ᱡᱟᱭᱜᱟ 10 ᱱᱚᱢᱵᱚᱨ ᱠᱷᱟᱛᱟ ᱠᱟᱱᱟ᱾ ᱱᱚᱰᱮ ᱜᱮ ᱫᱷᱟᱨᱱᱟ ᱞᱮ ᱫᱩᱲᱩᱵ ᱞᱮᱱᱟ᱾ 8 ᱢᱟᱹᱦᱱᱟᱹ ᱞᱮ ᱫᱩᱲᱩᱵ ᱞᱮᱱᱟ᱾ 8 ᱢᱟᱹᱦᱱᱟᱹ, ᱦᱮᱸ, 2015 ᱠᱷᱚᱱ ᱞᱟᱹᱭ ᱢᱮ, 2015᱾ 8 ᱢᱟᱹᱦᱱᱟᱹ ᱞᱮ ᱫᱩᱲᱩᱵ ᱞᱮᱱᱟ᱾ 8 ᱢᱟᱹᱦᱱᱟᱹ ᱫᱩᱲᱩᱵ ᱠᱟᱛᱮ ᱵᱟᱫᱽ ᱨᱮ ᱤᱧ ᱨᱮᱱ ᱦᱚᱲ ᱥᱟᱱᱟᱢ ᱠᱚ ᱦᱟᱱᱛᱮ ᱱᱟᱛᱮᱭᱮᱱᱟ᱾ ᱦᱟᱱᱛᱮ ᱱᱟᱛᱮ ᱵᱟᱲᱟ ᱠᱟᱛᱮ ᱮᱠᱫᱚᱢ ᱥᱤ ᱳ ᱟᱨ ᱤᱭᱟᱹ ᱨᱮᱱ ᱡᱚᱛᱚ ᱢᱤᱞᱟᱹᱣ ᱠᱟᱛᱮ ᱯᱨᱚᱥᱟᱥᱚᱱ ᱠᱚ ᱦᱮᱡ ᱮᱱᱟ᱾ ᱟᱨ ᱱᱚᱰᱮ ᱠᱷᱚᱡ ᱟᱹᱞᱤᱧ ᱡᱤᱦᱟᱹᱞ ᱠᱚ ᱤᱫᱤ ᱠᱮᱫ ᱞᱤᱧᱟᱹ᱾ ᱟᱹᱞᱤᱧ ᱨᱮᱱ ᱦᱚᱲ ᱠᱚ ᱫᱟᱞ ᱵᱟᱲᱟ ᱠᱮᱫ ᱠᱚᱣᱟ ᱟᱨ ᱠᱚ ᱞᱟᱜᱟ ᱠᱮᱫ ᱠᱚᱣᱟ, ᱟᱹᱞᱤᱧ ᱡᱤᱦᱟᱹᱞ ᱠᱚ ᱤᱫᱤ ᱠᱮᱫ ᱞᱤᱧᱟᱹ᱾ ᱡᱤᱦᱟᱹᱞ ᱠᱚ ᱤᱫᱤ ᱠᱮᱫ ᱞᱤᱧᱟᱹ, ᱤᱥᱠᱟ ᱵᱟᱫ ᱚᱸᱰᱮ ᱠᱚ 2 ᱢᱟᱹᱦᱱᱟᱹ ᱠᱚ ᱚᱱᱮ ᱤᱭᱟᱹ ᱠᱚ ᱥᱤᱠᱟᱹᱛ ᱠᱚ ᱞᱟᱜᱟᱣᱟᱫ ᱞᱤᱧᱟᱹ, ᱵᱟᱫᱷᱟ ᱠᱚ ᱰᱟᱞᱟᱣᱟᱫ ᱞᱤᱧᱟᱹ, ᱵᱚᱞᱮ ᱱᱩᱠᱤᱱ ᱥᱚᱨᱠᱟᱨᱤ ᱠᱟᱢᱮ ᱵᱟᱫᱷᱟ ᱰᱟᱞᱟ᱾ ᱦᱮᱸ, ᱚᱱᱠᱟ ᱠᱟᱛᱮ ᱟᱹᱞᱤᱧ ᱠᱚ ᱤᱫᱤ ᱠᱮᱫ ᱞᱤᱧᱟᱹ ᱡᱤᱦᱟᱹᱞ᱾ ᱡᱤᱦᱟᱹᱞ ᱨᱮ ᱚᱸᱰᱮ 2 ᱢᱟᱹᱦᱱᱟᱹ ᱞᱤᱧ ᱛᱟᱦᱮᱸᱭᱮᱱᱟ᱾ 2 ᱢᱟᱹᱦᱱᱟᱹ ᱠᱷᱚᱱ ᱦᱮᱡ ᱠᱟᱛᱮ ᱵᱟᱫ ᱨᱮ, ᱤᱥᱠᱟ ᱵᱟᱫ ᱦᱮᱡ ᱠᱟᱛᱮ ᱵᱟᱫ ᱨᱮ ᱦᱟᱭ ᱠᱳᱨᱴ ᱞᱤᱧ ᱪᱟᱞᱟᱣᱱᱟ᱾ ᱦᱟᱭ ᱠᱳᱨᱴ ᱞᱤᱧ ᱪᱟᱞᱟᱣᱱᱟ, ᱚᱸᱰᱮ ᱠᱷᱚᱡ ᱯᱮᱯᱟᱨ ᱵᱚᱞᱮ ᱵᱟᱱᱟᱣ ᱤᱭᱟᱹ ᱠᱟᱛᱮ ᱵᱚᱞᱮ ᱱᱚᱣᱟ 11/12/147, 147 ᱫᱚ ᱵᱟᱱᱟᱣᱴᱤ ᱠᱟᱱᱟ᱾ ᱵᱚᱞᱮ ᱯᱮᱭᱟ ᱠᱷᱟᱹᱛᱤᱭᱟᱱ ᱡᱤᱛᱟᱹᱣ ᱠᱟᱛᱮ ᱟᱹᱜᱩ ᱠᱟᱛᱮ ᱵᱳᱨᱰ ᱚᱸᱰᱮᱧ ᱞᱟᱜᱟᱣ ᱞᱮᱫᱟ᱾ ᱩᱱ ᱨᱮᱫᱚ ᱵᱟᱝ ᱠᱚ ᱵᱟᱣᱩᱱᱰᱟᱨᱤ ᱦᱚᱸ ᱵᱟᱠᱚ ᱮᱥᱮᱫ ᱠᱟᱫ ᱛᱟᱦᱮᱸᱫ, ᱠᱟᱢ ᱦᱚᱸ ᱵᱟᱝ ᱪᱟᱹᱞᱩ ᱟᱠᱟᱱ ᱛᱟᱦᱮᱱᱟ᱾ ᱠᱟᱢ ᱦᱚᱸ ᱵᱟᱝ ᱪᱟᱹᱞᱩ ᱟᱠᱟᱱ ᱛᱟᱦᱮᱱᱟ᱾ ᱤᱥᱠᱮ ᱵᱟᱫ ᱚᱸᱰᱮ ᱮᱥᱮᱫ ᱠᱟᱛᱮ ᱵᱟᱫ ᱨᱮ ᱱᱩᱠᱩ ᱪᱮᱫ ᱠᱚ ᱪᱤᱠᱟᱹ ᱠᱮᱫᱟ, ᱦᱟᱸᱰᱮ ᱩᱠᱤᱞ, ᱦᱟᱭ ᱠᱳᱨᱴ ᱨᱮᱱ ᱩᱠᱤᱞ ᱵᱚᱞᱮ ᱢᱮᱱ ᱠᱮᱫᱟ, ᱱᱚᱣᱟ ᱠᱚ ᱵᱳᱨᱰ ᱵᱟᱱᱟᱣ ᱠᱟᱛᱮ ᱱᱚᱰᱮ ᱞᱟᱜᱟᱣ ᱢᱮ᱾ ᱜᱚᱴᱟ ᱦᱟᱱᱟ ᱦᱤᱨᱚᱠ ᱨᱳᱰ ᱠᱚᱨᱮ ᱜᱚᱴᱟ ᱱᱚᱰᱮᱧ ᱞᱟᱜᱟᱣ ᱠᱮᱫᱟ᱾ ᱱᱚᱝᱠᱟᱛᱮ ᱜᱚᱴᱟ ᱚᱱᱟ ᱠᱚ ᱚᱪᱚᱜ ᱠᱟᱜ ᱛᱤᱧᱟᱹ᱾ ᱡᱟᱵ ᱦᱟᱭ ᱠᱳᱨᱴ ᱨᱮ ᱡᱮ ᱱᱩᱭ ᱨᱟᱡᱤᱵ ᱠᱩᱢᱟᱨ ᱠᱮᱥ ᱤᱧ ᱮᱢᱟᱣᱟᱫᱮᱭᱟ, ᱩᱱᱤ ᱫᱚ ᱠᱷᱟᱹᱞᱤ ᱫᱟᱵᱟᱣ ᱜᱮ ᱫᱚᱦᱚ ᱠᱟᱜ ᱛᱤᱧᱟᱹ, ᱱᱚᱰᱮ ᱠᱟᱢᱮ ᱪᱟᱹᱞᱩ ᱦᱚᱪᱚ ᱠᱮᱫᱟ᱾ ᱟᱨ ᱤᱧ ᱮᱠᱫᱚᱢ ᱱᱚᱣᱟ ᱠᱟᱹᱢᱤ 100% ᱤᱧᱤᱧ ᱵᱚᱱᱫ ᱞᱮᱫᱟ, ᱱᱚᱣᱟ ᱠᱟᱹᱢᱤ᱾ ᱟᱪᱪᱷᱟ᱾ ᱵᱚᱱᱫ ᱞᱮᱫᱟᱹᱧ᱾ ᱡᱟᱵ ᱱᱩᱭᱤᱧ ᱮᱢᱟᱣᱟᱫᱮᱭᱟ ᱠᱮᱥ ᱥᱮ, ᱩᱱᱨᱮ ᱱᱚᱣᱟ ᱱᱩᱭ ᱱᱚᱰᱮ ᱪᱟᱹᱞᱩ ᱦᱚᱪᱚ ᱠᱮᱫᱟ᱾ ᱛᱚ ᱱᱚᱣᱟ ᱢᱮᱱ ᱫᱟᱲᱮᱭᱟᱜᱼᱟ ᱵᱚᱞᱮ ᱚᱱᱟ ᱚᱠᱟ ᱫᱷᱟᱨᱱᱟ ᱫᱩᱲᱩᱵ ᱱᱟᱯᱮ ᱱᱚᱰᱮ ᱥᱟᱱᱟᱢ ᱦᱚᱲ ᱯᱮ ᱫᱩᱲᱩᱵ ᱱᱟ, ᱤᱱᱟᱹ ᱠᱟᱛᱮ ᱱᱚᱣᱟ ᱡᱟᱭᱜᱟ ᱫᱚᱯᱮ ᱵᱟᱪᱞᱟᱣ ᱠᱮᱫᱟ, ᱵᱷᱟᱞᱮ ᱜᱮ ᱚᱲᱟᱜ ᱠᱚ ᱵᱮᱱᱟᱣ ᱠᱮᱫᱟ, ᱠᱟᱵᱽᱡᱟ ᱠᱮᱫᱟ ᱠᱚ᱾ ᱵᱟᱪᱞᱟᱣ ᱟᱠᱟᱫ ᱛᱟᱦᱮᱸᱫ ᱜᱮᱞᱮ, ᱡᱚᱛᱚ ᱛᱟᱦᱮᱸ ᱠᱟᱱ ᱜᱮᱭᱟ ᱵᱚᱞᱮ ᱡᱚᱛᱚ᱾ ᱟᱫᱚ ᱩᱱᱤ ᱱᱩᱭ ᱠᱟᱛᱷᱟ BCCL ᱫᱚ ᱩᱱᱤ ᱫᱚ ᱴᱷᱤᱠᱟᱹᱭ ᱮᱢ ᱠᱟᱜ ᱠᱚᱣᱟ, ᱠᱳᱢᱯᱟᱱᱤ ᱥᱮᱫ ᱫᱚ ᱠᱳᱭ ᱢᱚᱛᱞᱚᱵ ᱜᱮ ᱵᱟᱹᱱᱩᱜᱼᱟ᱾ ᱩᱱᱤ ᱢᱮᱱᱫᱟᱭ ᱤᱧ ᱫᱚ ᱴᱮᱱᱰᱟᱨᱤᱧ ᱧᱟᱢ ᱠᱟᱫᱟ, ᱵᱟᱱᱟᱣ ᱠᱮᱫᱟ, ᱵᱟᱱᱟᱣ ᱠᱟᱛᱮ ᱩᱱᱤ ᱴᱮᱱᱰᱟᱨ ᱟᱭᱟᱜ, ᱦᱮᱸ, ᱩᱰᱩᱠᱮᱱᱟ᱾ ᱱᱤᱛᱚᱜ ᱫᱚ ᱤᱧ ᱟᱨ BCCL ᱟᱵᱮᱱ ᱛᱟᱯᱟᱢ ᱵᱮᱱ᱾ ᱦᱮᱸ, ᱚᱱᱠᱟ ᱠᱟᱛᱮ ᱩᱱᱤ ᱫᱚ ᱵᱚᱞᱮ ᱩᱰᱩᱠᱮᱱᱟᱭ, ᱵᱟᱱᱟᱣ ᱠᱟᱛᱮ᱾ ᱵᱟᱱᱟᱣ ᱠᱟᱛᱮ ᱩᱰᱩᱠᱮᱱᱟᱭ, ᱤᱥᱠᱟ ᱵᱟᱫ ᱱᱚᱰᱮ, ᱦᱮᱸ, ᱤᱧᱟᱹᱜ ᱠᱷᱟᱛᱟ ᱠᱷᱟᱹᱛᱤᱭᱟᱱ ᱨᱮ ᱵᱚᱞᱮ ᱱᱚᱰᱮ ᱱᱤᱱᱟᱹᱜ ᱡᱟᱹᱢᱤᱱ, ᱟᱫᱚ ᱚᱱᱟ ᱠᱟᱛᱷᱟ ᱜᱮ ᱱᱤᱛᱚᱜ ᱚᱸᱰᱮ ᱤᱭᱟᱹ ᱨᱮᱠᱚ ᱦᱮᱡ ᱞᱮᱱᱟ, ᱟᱫᱚ ᱥᱤᱭᱳ ᱡᱮ ᱵᱟᱜᱽᱢᱟᱨᱟ ᱨᱮᱱ ᱥᱤᱭᱳ ᱚᱱᱟ 2016 ᱨᱮ, ᱩᱱᱤ ᱢᱮᱱ ᱠᱮᱫᱟ, ᱡᱟᱵ ᱛᱟᱠ ᱦᱮᱡ ᱞᱮᱱ ᱜᱮᱭᱟ ᱠᱚ ᱱᱚᱰᱮ ᱜᱮ᱾ ᱱᱚᱣᱟ 10 ᱱᱚᱢᱵᱚᱨ ᱠᱷᱟᱛᱟ ᱨᱮᱜᱮ ᱞᱮ ᱫᱩᱲᱩᱵ ᱟᱠᱟᱱ ᱛᱟᱦᱮᱱᱟ᱾ ᱩᱱ ᱨᱮᱫᱚ ᱡᱚᱛᱱᱟ ᱱᱚᱣᱟ ᱴᱟᱺᱰᱤ ᱠᱚᱨᱮ ᱵᱚᱞᱮ ᱢᱮᱥᱤᱱ ᱠᱚ ᱥᱟᱱᱟᱢ ᱞᱟᱜᱟᱣ ᱜᱮ ᱵᱟᱝ, ᱩᱱᱟᱹᱜ ᱫᱚ ᱳᱠᱮ ᱟᱠᱟᱱ ᱛᱟᱦᱮᱱᱟ᱾ ᱛᱚ ᱤᱥᱠᱟ ᱵᱟᱫ ᱩᱱᱨᱮ ᱩᱱᱤ ᱥᱤᱭᱳᱭ ᱢᱮᱱ ᱠᱮᱫᱟ ᱠᱤ ᱡᱟᱵ ᱛᱟᱠ ᱱᱟᱯᱤ ᱵᱟᱝ ᱦᱩᱭᱩᱜᱼᱟ, ᱦᱮᱸ, ᱢᱟᱱᱚ ᱫᱮᱵᱤᱭᱟᱜ ᱡᱟᱢᱤᱱ ᱡᱟᱵ ᱛᱟᱠ ᱱᱟᱯᱤ ᱵᱟᱝ ᱦᱩᱭᱩᱜᱼᱟ, ᱛᱚ ᱵᱤᱥᱤᱥᱤᱮᱞ ᱦᱚᱸ ᱵᱚᱞᱮ ᱤᱭᱟᱹ ᱜᱮ, ᱨᱚᱠᱟᱣ ᱜᱮ, ᱟᱨ ᱟᱢ ᱦᱚᱸ ᱨᱚᱠᱟᱣ ᱜᱮ᱾ ᱛᱚ ᱚᱱᱠᱟ ᱛᱚ ᱵᱟᱝ ᱦᱩᱭ ᱞᱮᱱᱟ᱾ ᱚᱱᱟ ᱛᱚ ᱵᱟᱝ ᱦᱩᱭ ᱞᱮᱱᱟ᱾ ᱛᱤᱱᱟᱹᱜ ᱦᱚᱲ ᱛᱤᱱᱟᱹᱜ ᱠᱚ ᱜᱚᱲᱚᱣᱟᱜ ᱢᱮᱭᱟ, ᱛᱚ ᱦᱚᱲ ᱛᱤᱱᱟᱹᱜ ᱠᱚ ᱥᱚᱸᱜᱮᱭᱮᱱᱟ ᱟᱢᱟᱜ ᱞᱟᱹᱲᱦᱟᱹᱭ ᱨᱮ? ᱤᱧᱟᱹᱜ ᱞᱟᱹᱲᱦᱟᱹᱭ ᱨᱮ 500 ᱦᱚᱲ ᱠᱚ ᱛᱟᱦᱮᱸ ᱞᱮᱱᱟ᱾ 500 ᱦᱚᱲ ᱜᱚᱲᱚ ᱱᱚᱣᱟ ᱨᱮᱠᱚ ᱛᱟᱦᱮᱸ ᱞᱮᱱᱟ᱾ ᱡᱚᱛᱚ ᱜᱮ ᱜᱚᱴᱟ ᱦᱟᱱᱟ ᱠᱚᱨᱮᱱ ᱜᱮ᱾ 2015 ᱨᱮᱫᱚ ᱥᱩᱨᱩ ᱱᱚᱣᱟ ᱟᱥᱯᱟᱥ ᱨᱮᱱ ᱟᱜᱟᱞ ᱵᱟᱜᱟᱞ ᱨᱮᱱ ᱠᱚ ᱛᱟᱦᱮᱸ ᱞᱮᱱᱟ᱾ ᱤᱥᱠᱟ ᱵᱟᱫ ᱱᱚᱣᱟ 2016 ᱨᱮᱱ ᱫᱚ ᱱᱩᱠᱩ ᱠᱚ ᱥᱟᱱᱟᱢ ᱦᱚᱲ ᱠᱚ ᱮᱢ ᱤᱫᱤᱭᱟᱫ ᱠᱚᱣᱟ ᱥᱮ ᱥᱟᱱᱟᱢ ᱠᱚ ᱥᱟᱭᱤᱰ ᱤᱫᱤᱭᱮᱱᱟ᱾ ᱥᱟᱭᱤᱰ ᱤᱫᱤᱭᱮᱱᱟ ᱠᱚ, ᱤᱥᱠᱟ ᱵᱟᱫ ᱵᱟᱦᱨᱮ ᱠᱷᱚᱱ ᱦᱚᱲ ᱧᱟᱧᱟᱢ ᱦᱩᱭᱮᱱ ᱛᱤᱧᱟᱹ᱾ ᱜᱚᱴᱟ ᱦᱟᱱᱟ ᱠᱚᱨᱮᱱ, ᱱᱚᱣᱟ ᱠᱚᱨᱮᱱ, ᱵᱚᱞᱮ ᱟᱵᱚ ᱟᱥᱯᱟᱥ ᱨᱮᱱ ᱜᱮ, ᱵᱟᱦᱨᱮ ᱧᱚᱜ ᱨᱮᱱ, ᱩᱱᱠᱩ ᱟᱹᱜᱩ ᱠᱟᱛᱮ ᱱᱩᱠᱩ, ᱟᱫᱚ ᱱᱩᱠᱩ ᱠᱚ ᱢᱮᱱᱫᱟ ᱠᱤ ᱵᱤᱥᱤᱥᱤᱮᱞ ᱮ ᱢᱮᱱᱫᱟ, ᱱᱤᱛᱚᱜ ᱫᱚ ᱚᱠᱚᱭ ᱮᱢ ᱫᱳᱥᱮᱭᱟ? ᱵᱤᱥᱤᱥᱤᱮᱞ ᱜᱮ᱾ ᱵᱤᱥᱤᱥᱤᱮᱞ ᱮ ᱢᱮᱱᱫᱟ ᱵᱚᱞᱮ ᱱᱩᱭ ᱢᱟᱱᱚ ᱫᱮᱵᱤ ᱫᱟᱞ ᱞᱟᱜᱟᱭᱮᱭᱟ ᱵᱚᱱ, ᱮᱠᱮᱞᱮ ᱜᱮᱭᱟ, ᱢᱤᱫᱴᱮᱡ ᱠᱷᱟᱹᱪᱞᱟᱹᱜ ᱨᱮ ᱴᱟᱢᱟᱴᱟᱨ ᱵᱟᱝ ᱛᱟᱦᱮᱱᱟ, ᱵᱚᱞᱮ ᱠᱚᱞᱟ ᱠᱷᱟᱹᱪᱞᱟᱹᱜ ᱨᱮᱭᱟᱜ ᱮ ᱥᱮᱭᱟᱭᱟ᱾ ᱛᱚ ᱚᱱᱟ ᱠᱤᱥᱟᱹ ᱵᱚᱞᱮ ᱤᱧ ᱱᱩᱠᱩ ᱠᱚ ᱵᱮᱱᱟᱣ ᱠᱤᱫᱤᱧᱟ᱾ ᱡᱮᱭᱥᱮ ᱚᱱᱟ ᱠᱷᱟᱹᱪᱞᱟᱹᱜ ᱨᱮᱭᱟᱜ ᱴᱟᱢᱟᱴᱟᱨ ᱫᱚ ᱵᱚᱞᱮ ᱚᱱᱟ ᱥᱟᱲᱟᱣᱟᱜ ᱫᱚ ᱦᱟᱞᱟᱝ ᱠᱟᱛᱮ ᱜᱤᱰᱤ ᱠᱟᱜ ᱠᱷᱟᱡ ᱫᱚ ᱵᱮᱥ ᱛᱟᱦᱮᱱᱟ᱾ ᱛᱚ ᱚᱱᱟ ᱦᱟᱞ ᱤᱧ ᱠᱚ ᱵᱮᱱᱟᱣ ᱠᱟᱣᱫᱤᱧᱟ᱾ ᱟᱫᱚ ᱚᱱᱮ ᱚᱱᱠᱟ ᱠᱟᱱᱟ, ᱱᱚᱜᱼᱚ ᱱᱤᱝᱠᱟᱹ᱾ ᱟᱫᱚ ᱚᱱᱟᱜᱮ ᱤᱧᱤᱧ ᱢᱮᱱᱮᱫ ᱛᱟᱵᱚᱱᱟ, ᱟᱵᱚ ᱱᱚᱣᱟ ᱠᱚᱨᱮᱱ ᱡᱟᱛᱱᱟ ᱜᱮ ᱱᱚᱣᱟ ᱴᱷᱮᱡ ᱵᱚᱱ ᱜᱚᱲᱚᱜ ᱠᱟᱱᱟ᱾ ᱟᱫᱚ ᱱᱚᱜᱼᱚ ᱱᱤᱝᱠᱟᱹ ᱜᱚᱲᱚ ᱤᱫᱤᱜ ᱠᱟᱱᱟ ᱠᱚ, ᱟᱨᱦᱚᱸ ᱠᱚ ᱯᱷᱟᱨᱟᱠ ᱤᱫᱤᱜ ᱠᱟᱱᱟ, ᱜᱚᱲᱚ ᱤᱫᱤᱜ ᱠᱟᱱᱟ ᱠᱚ᱾ ᱠᱟᱹᱢᱤ ᱢᱟᱛᱚ ᱟᱨ ᱠᱚ ᱵᱟᱦᱨᱮ ᱨᱮᱱ ᱫᱚ ᱱᱩᱠᱩ ᱠᱚᱫᱚ ᱠᱚ ᱯᱨᱚᱥᱟᱥᱚᱱ ᱧᱮᱞ ᱛᱮᱠᱚ ᱵᱚᱛᱚᱨᱚᱜ ᱠᱟᱱᱟ ᱠᱚ᱾ ᱦᱚᱸᱜᱼᱚ ᱱᱚᱝᱠᱟ ᱠᱚ ᱦᱤᱡᱩᱜ ᱠᱟᱱᱟ, ᱰᱟᱝ ᱞᱟᱹᱴᱷᱤᱭᱮᱫ ᱠᱚᱣᱟ ᱠᱚ ᱟᱨ ᱠᱚ ᱞᱟᱜᱟᱭᱮᱫ ᱠᱚᱣᱟ᱾ ᱩᱱᱠᱩ ᱠᱚ ᱢᱮᱱᱫᱟ, "ᱟᱞᱮ ᱫᱚ ᱵᱟᱹᱦᱨᱤᱭᱟ", ᱟᱨ ᱱᱩᱠᱩ ᱠᱚ ᱱᱚᱣᱟ ᱠᱚᱨᱮᱱ ᱡᱟᱛᱱᱟ ᱢᱤᱞᱟᱹᱣ ᱦᱮᱱᱟᱜ ᱠᱚᱣᱟ ᱟᱛᱳ ᱠᱚᱨᱮᱱ, ᱡᱮᱭᱥᱮ ᱱᱚᱣᱟ ᱟᱜᱟᱞ ᱵᱟᱜᱟᱞ ᱟᱛᱳ ᱦᱮᱱᱟᱜ ᱥᱮ, ᱚᱱᱟ ᱠᱚᱨᱮᱱ ᱵᱚᱞᱮ ᱱᱩᱭ ᱫᱚ ᱵᱟᱹᱦᱨᱤᱭᱟ ᱟᱹᱜᱩᱭᱮᱫ ᱠᱚᱣᱟ, ᱫᱮᱱ ᱡᱚᱛᱚ ᱢᱤᱞᱟᱹᱣ ᱠᱟᱛᱮ ᱵᱚᱱ ᱫᱟᱞ ᱞᱟᱜᱟᱭᱮᱭᱟ᱾ ᱟᱨ ᱦᱟᱹᱱᱤ ᱠᱟᱱᱟᱭ ᱵᱤᱥᱤᱥᱤᱮᱞ ᱫᱚ ᱢᱮᱱ ᱤᱭᱟᱹ ᱠᱟᱱᱟᱭ, ᱩᱱᱤ ᱜᱮ ᱵᱚᱞᱮ ᱱᱩᱠᱩ ᱠᱚ ᱟᱯᱮ ᱱᱩᱠᱩ ᱱᱤᱛᱚᱜ ᱢᱟᱥ ᱨᱮ ᱡᱟᱛᱱᱟ ᱠᱟᱹᱢᱤ ᱠᱚ ᱵᱚᱞᱚ ᱟᱠᱟᱱᱟ ᱥᱮ, ᱩᱱᱠᱩ ᱱᱤᱛᱚᱜ ᱤᱧ ᱱᱚᱰᱮ ᱫᱷᱟᱨᱱᱟᱧ ᱦᱤᱡᱩᱜ ᱠᱟᱱᱟ ᱥᱮ, ᱛᱚ ᱠᱚ ᱢᱮᱱ ᱫᱟᱠᱚ ᱠᱤ ᱩᱱᱤ ᱯᱮ ᱞᱟᱜᱟᱭᱮᱭᱟ, ᱛᱚᱵ ᱟᱯᱮᱭᱟᱜ ᱱᱩᱠᱨᱤ ᱵᱟᱧᱪᱟᱜ ᱛᱟᱯᱮᱭᱟ᱾ ᱟᱪᱪᱷᱟ᱾ ᱦᱮᱸ, ᱟᱫᱚ ᱩᱱᱠᱩ ᱜᱮ ᱰᱟᱭᱨᱮᱠᱴ BCCL ᱟᱡ ᱫᱚ ᱵᱟᱭ ᱞᱟᱦᱟᱜ ᱠᱟᱱᱟ, ᱵᱚᱞᱮ, ᱦᱮᱸ, ᱩᱱᱠᱩ ᱞᱟᱞᱚᱪ ᱮ ᱮᱢᱟ ᱠᱚ ᱠᱟᱱᱟ ᱠᱤ ᱟᱯᱮᱭᱟᱜ ᱱᱩᱠᱨᱤ ᱛᱚᱵᱮ ᱛᱟᱦᱮᱱᱟ, ᱛᱚ, ᱦᱮᱸ, ᱱᱩᱭ ᱯᱮ ᱞᱟᱜᱟᱭᱮᱭᱟ, ᱛᱚ ᱟᱯᱮᱭᱟᱜ ᱱᱩᱠᱨᱤ ᱵᱟᱪᱞᱟᱜ ᱛᱟᱯᱮᱭᱟ᱾ ᱟᱪᱪᱷᱟ᱾ ᱟᱨ ᱦᱮᱸ, ᱩᱱᱨᱮ ᱟᱫᱚ ᱱᱩᱠᱩ ᱠᱚ ᱜᱩᱰ ᱢᱮᱱᱚᱜ ᱠᱟᱱᱟ, ᱡᱟᱛᱱᱟ ᱱᱚᱰᱮ ᱱᱩᱠᱨᱤ ᱠᱚ ᱵᱚᱞᱚ ᱟᱠᱟᱱᱟ, ᱡᱮ ᱜᱮ, ᱢᱚᱛᱞᱚᱵ, ᱯᱟᱨᱢᱟᱱᱮᱱᱴ ᱪᱟᱦᱮ ᱛᱚ ᱯᱨᱟᱭᱵᱷᱮᱴ, ᱦᱮᱸ, ᱩᱱᱠᱩ ᱡᱮ ᱜᱮᱠᱚ ᱵᱚᱞᱚ ᱟᱠᱟᱱ, ᱩᱱᱠᱩ ᱢᱤᱞᱟᱹᱣ ᱠᱟᱛᱮ ᱱᱚᱣᱟ ᱫᱚᱠᱚ ᱠᱟᱹᱢᱤᱭᱮᱫᱟ᱾ ᱱᱟᱥᱮᱱᱟᱜ ᱦᱩᱰᱤᱧ ᱢᱟᱪᱷᱟ ᱵᱨᱮᱠ ᱤᱧ ᱦᱟᱛᱟᱣ ᱞᱮᱜᱮ᱾ ᱵᱨᱮᱠ ᱤᱧ ᱛᱟᱭᱚᱢ ᱟᱨᱦᱚᱸ ᱱᱚᱰᱮ ᱜᱤᱧ ᱢᱤᱱᱟᱹᱧᱟ, ᱵᱟᱹᱧ ᱪᱟᱞᱟᱜ ᱠᱟᱱᱟ ᱚᱠᱟ ᱛᱮᱦᱚᱸ, ᱟᱯᱮ ᱦᱚᱸ ᱟᱞᱚᱯᱮ ᱪᱟᱞᱟᱜᱼᱟ᱾ ᱵᱨᱮᱠ ᱛᱟᱭᱚᱢ ᱤᱧ ᱟᱛᱟᱝ ᱫᱟᱨᱟᱢᱮᱫ ᱯᱮᱭᱟ᱾ ᱧᱮᱞ ᱠᱟᱱᱟ ᱯᱮ ᱴᱨᱟᱭᱤᱵᱽ ᱴᱤᱵᱷᱤ, ᱟᱨ ᱴᱨᱟᱭᱤᱵᱽ ᱴᱤᱵᱷᱤ ᱨᱮ ᱛᱮᱦᱮᱧ ᱟᱹᱰᱤ ᱜᱟᱢᱵᱷᱤᱨ ᱢᱩᱫᱽᱫᱟ ᱨᱮᱵᱚᱱ ᱪᱟᱨᱪᱟ ᱠᱟᱱᱟ, ᱟᱹᱰᱤ ᱜᱟᱢᱵᱷᱤᱨ ᱢᱩᱫᱽᱫᱟ ᱨᱮᱭᱟᱜ ᱱᱤᱭᱩᱡᱽ ᱵᱚᱱ ᱧᱮᱞᱮᱫ ᱠᱟᱱᱟ᱾ ᱱᱚᱰᱮ ᱫᱷᱟᱱᱵᱟᱫᱽ ᱨᱮᱭᱟᱜ ᱵᱟᱨᱳᱨᱟ ᱮᱞᱟᱠᱟ ᱠᱟᱱᱟ, ᱵᱟᱜᱽᱢᱟᱨᱟ ᱯᱨᱚᱠᱷᱚᱸᱰ ᱨᱮᱭᱟᱜ ᱮᱞᱟᱠᱟ ᱠᱟᱱᱟ, ᱚᱠᱟ ᱨᱮᱫᱚ 220 ᱮᱠᱚᱲ ᱡᱟᱢᱤᱱ ᱢᱤᱫᱴᱮᱱ ᱢᱟᱱᱩ ᱫᱮᱵᱤ ᱟᱨ ᱩᱱᱤ ᱨᱮᱱ ᱦᱚᱲ, ᱵᱟᱵᱟ ᱦᱚᱲ ᱢᱟᱱᱥᱟ ᱴᱩᱰᱩ ᱣᱟᱜ ᱡᱟᱢᱤᱱ BCCL ᱮ ᱠᱟᱵᱽᱡᱟᱣ ᱠᱟᱫᱟ ᱭᱟ ᱨᱮᱫ ᱞᱟᱹᱜᱤᱫ ᱮ ᱠᱩᱨᱩᱢᱩᱴᱩ ᱠᱟᱫᱟ᱾ ᱱᱤᱛ ᱦᱟᱹᱵᱤᱡ ᱞᱟᱹᱲᱦᱟᱹᱭ ᱛᱮ ᱠᱚᱢ ᱥᱮ ᱠᱚᱢ 1000 ᱜᱚᱴᱮᱡ ᱚᱲᱟᱜ ᱚᱠᱟ ᱫᱚ ᱱᱚᱰᱮ ᱵᱮᱱᱟᱣ ᱠᱟᱱᱟ, ᱱᱤᱛ ᱦᱟᱹᱵᱤᱡ ᱱᱤᱨᱡᱚᱱᱟ ᱱᱤᱥᱩᱱ ᱜᱮ ᱢᱮᱱᱟᱜᱼᱟ᱾ ᱢᱮᱱᱠᱷᱟᱱ ᱱᱚᱣᱟ ᱞᱟᱹᱲᱦᱟᱹᱭ ᱨᱮ, ᱱᱚᱣᱟ ᱞᱟᱹᱜᱤᱫ ᱫᱟᱲᱮ ᱨᱮ ᱦᱚᱲ ᱠᱚᱦᱚᱸ ᱱᱩᱠᱩ ᱥᱚᱸᱜᱮ ᱠᱚ ᱛᱤᱸᱜᱩ ᱢᱮᱱᱟᱜ ᱠᱤᱱᱟ, ᱛᱤᱸᱜᱩ ᱢᱮᱱᱟᱜ ᱠᱚᱣᱟ᱾ ᱪᱮᱫᱟᱜ ᱢᱮᱱᱟᱜ ᱠᱚᱣᱟ, ᱱᱚᱣᱟ ᱦᱚᱸ ᱦᱟᱸᱜ ᱛᱟᱭᱚᱢ ᱛᱮᱵᱚᱱ ᱵᱟᱰᱟᱭᱟ, ᱱᱚᱣᱟ ᱯᱨᱳᱜᱨᱟᱢ ᱜᱮᱵᱚᱱ ᱵᱟᱰᱟᱭᱟ᱾ ᱢᱮᱱᱠᱷᱟᱱ ᱱᱤᱛ ᱵᱚᱱ ᱟᱸᱡᱚᱢᱟ ᱩᱱᱠᱩ ᱦᱚᱲᱟᱜ ᱠᱟᱛᱷᱟ, ᱩᱱᱠᱩᱣᱟᱜ ᱵᱤᱪᱟᱹᱨ, ᱚᱠᱚᱭ ᱫᱚ ᱱᱚᱣᱟ ᱞᱟᱹᱲᱦᱟᱹᱭ ᱨᱮᱠᱚ ᱥᱚᱸᱜᱮ ᱟᱠᱟᱱᱟ, ᱛᱤᱸᱜᱩ ᱟᱠᱟᱱᱟ᱾ ᱪᱮᱫ ᱧᱩᱛᱩᱢ ᱠᱟᱱ ᱛᱟᱢᱟ? ᱠᱟᱞᱤᱪᱚᱨᱚᱱ ᱥᱚᱨᱮᱱ᱾ ᱠᱟᱞᱤᱪᱚᱨᱚᱱ, ᱱᱚᱰᱮ ᱡᱟᱵ ᱵᱷᱤ ᱢᱟᱱᱚ ᱫᱮᱵᱤ, ᱢᱟᱱᱥᱟ ᱴᱩᱰᱩ ᱠᱤᱱ ᱟᱱᱫᱳᱞᱚᱱᱟ, ᱟᱢ ᱦᱚᱸᱢ ᱦᱮᱡ ᱥᱮᱴᱮᱨᱚᱜᱼᱟ, ᱪᱮᱫ ᱢᱚᱱᱮ ᱨᱮ ᱪᱮᱫ ᱢᱮᱱᱟᱜ ᱛᱟᱢᱟ ᱟᱢᱟᱜ? ᱢᱟᱱᱮ ᱱᱚᱣᱟ ᱦᱤᱥᱟᱹᱵ ᱛᱮᱞᱮ ᱜᱚᱲᱚ ᱟᱠᱟᱫᱮᱭᱟ ᱡᱮ ᱱᱚᱣᱟ ᱫᱚ ᱥᱟᱱᱛᱟᱲᱟᱜ ᱡᱚᱢᱤᱱ ᱠᱟᱱᱟ, ᱡᱮ ᱥᱟᱱᱛᱟᱲᱟᱜ ᱡᱚᱢᱤᱱ ᱨᱮᱡᱚᱜ ᱠᱟᱱᱟ, ᱚᱱᱟ ᱦᱤᱥᱟᱹᱵ ᱛᱮᱞᱮ ᱜᱚᱲᱚ ᱞᱮᱠᱟ ᱛᱮᱞᱮ ᱥᱮᱴᱮᱨ ᱠᱟᱱᱟ᱾ ᱡᱟᱛᱮ ᱱᱚᱝᱠᱟ ᱫᱚ ᱟᱨ ᱵᱚᱱ ᱵᱚᱭᱦᱟ ᱟᱞᱚ ᱠᱚ ᱨᱮᱡᱚᱜ ᱛᱟᱵᱚᱱ ᱢᱟ ᱫᱤᱠᱩ ᱦᱚᱯᱚᱱ ᱠᱚᱴᱷᱮᱡ᱾ ᱦᱮᱸ᱾ ᱱᱤᱭᱟᱹ ᱠᱟᱭᱛᱮ ᱜᱚᱲᱚ ᱞᱮ ᱮᱢ ᱠᱟᱫᱮᱭᱟ ᱟᱨ ᱪᱮᱫ᱾ ᱟᱢ ᱡᱩᱣᱟᱹᱱ ᱠᱚᱲᱟ ᱠᱟᱱᱟᱢ, ᱱᱚᱝᱠᱟ ᱞᱟᱹᱲᱦᱟᱹᱭ ᱟᱨ ᱱᱚᱝᱠᱟᱱ ᱡᱳᱥ ᱟᱢ ᱛᱟᱞᱟ ᱟᱱᱫᱟᱨ ᱵᱷᱤᱛᱨᱤ ᱨᱮ ᱢᱮᱱᱟᱜᱼᱟ, ᱧᱮᱞ ᱫᱟ, ᱪᱮᱫ ᱠᱚᱢ ᱟᱴᱠᱟᱨ ᱫᱟ? ᱱᱚᱣᱟ ᱟᱢᱟᱜ ᱪᱮᱱᱮᱞ ᱢᱟᱫᱽᱫᱷᱚᱢ ᱛᱮ ᱤᱧ ᱨᱚᱲᱤᱧ ᱢᱮᱱᱫᱟ ᱠᱤ ᱟᱵᱚ ᱥᱟᱱᱛᱟᱲ ᱦᱚᱯᱚᱱ ᱡᱮᱜᱮ ᱢᱮᱱᱟᱜ ᱵᱚᱱ, ᱱᱚᱣᱟ ᱡᱷᱟᱲᱠᱷᱚᱸᱰ ᱨᱮ ᱥᱚᱵᱥᱮ ᱡᱟᱫᱟ ᱚᱛᱛᱟᱪᱟᱨ ᱫᱚ ᱟᱵᱚ ᱡᱷᱟᱲᱠᱷᱚᱸᱰ ᱦᱚᱯᱚᱱ ᱴᱷᱮᱡ ᱜᱮ ᱦᱩᱭᱩᱜ ᱠᱟᱱᱟ᱾ ᱟᱵᱚᱨᱮᱱ ᱵᱟᱲᱟ ᱵᱟᱲᱟ ᱵᱤᱫᱷᱟᱭᱚᱠ, ᱵᱟᱲᱟ ᱵᱟᱲᱟ MLA, ᱵᱟᱲᱟ ᱵᱟᱲᱟ ᱱᱮᱛᱟ ᱢᱮᱱᱟᱜ ᱠᱚ ᱛᱟᱵᱚᱱᱟ, ᱞᱮᱠᱤᱱ ᱟᱵᱚ ᱠᱟᱹᱦᱤ ᱫᱚ ᱪᱮᱫ ᱦᱚᱸ ᱵᱟᱝ᱾ ᱩᱱᱠᱩ ᱠᱟᱹᱦᱤ ᱫᱚ ᱟᱵᱚ ᱫᱚ ᱢᱤᱫᱴᱟᱝ ᱠᱷᱟᱹᱞᱤ ᱠᱚ ᱤᱭᱩᱡᱽ ᱵᱚᱱᱟ ᱠᱤ ᱟᱵᱚ ᱫᱚ ᱡᱷᱟᱱᱰᱟ ᱠᱚ ᱜᱚᱜ ᱦᱚᱪᱚ ᱵᱚᱱᱟ, ᱴᱟᱢᱟᱠ ᱠᱚ ᱨᱩ ᱦᱚᱪᱚ ᱵᱚᱱᱟ, ᱟᱜ ᱠᱚ ᱥᱟᱵ ᱦᱚᱪᱚ ᱵᱚᱱᱟ᱾ ᱟᱨ ᱚᱠᱟᱨ ᱵᱟᱫ ᱟᱠᱚ ᱫᱚ ᱡᱤᱛᱟᱹᱣ ᱠᱟᱛᱮ ᱰᱚᱲᱚ ᱟᱥᱛᱷᱟᱱ ᱨᱮ ᱤᱫᱤ ᱠᱟᱛᱮ ᱵᱚᱱ ᱫᱩᱲᱩᱵ ᱠᱚᱣᱟ᱾ ᱫᱩᱲᱩᱵ ᱠᱮ ᱵᱟᱫ ᱟᱜᱟᱨ ᱫᱤ ᱟᱵᱚ ᱴᱷᱮᱱ ᱠᱳᱭ ᱥᱚᱢᱚᱥᱭᱟ ᱦᱤᱡᱩᱜ ᱠᱟᱱᱟ, ᱩᱱᱠᱩ ᱴᱷᱮᱱ ᱵᱚᱱ ᱪᱟᱞᱟᱜ ᱠᱷᱟᱡ ᱟᱵᱚ ᱫᱚ ᱮᱠᱳ ᱵᱷᱮᱞᱩ ᱜᱮ ᱵᱟᱠᱚ ᱮᱢᱟᱣᱟᱵᱚᱱ ᱠᱟᱱᱟ᱾ ᱤᱥᱞᱤᱭᱮ ᱟᱢᱟᱜ ᱪᱮᱱᱮᱞ ᱢᱟᱫᱷᱭᱚᱢ ᱛᱮ ᱟᱵᱚ ᱠᱚᱨᱮᱱ ᱡᱚ ᱜᱮ ᱢᱟᱨᱟᱝ ᱱᱮᱛᱟ ᱠᱚ ᱢᱮᱱᱟᱜ ᱠᱚᱣᱟ, ᱭᱟ ᱵᱤᱫᱷᱟᱭᱚᱠ, MLA, ᱭᱟ ᱢᱩᱠᱷᱭᱚᱢᱚᱱᱛᱨᱤ ᱦᱚᱸ ᱢᱮᱱᱟᱭ, ᱩᱱᱤ ᱠᱷᱚᱱ ᱦᱚᱸ ᱱᱮᱦᱚᱨ ᱢᱮᱱᱟᱜᱼᱟ ᱠᱤ ᱠᱟᱢ ᱥᱮ ᱠᱟᱢ ᱥᱟᱱᱛᱟᱲ ᱟᱹᱫᱤᱵᱟᱹᱥᱤ ᱠᱚᱫᱚ ᱧᱮᱞ ᱠᱚ ᱡᱟᱹᱨᱩᱲ ᱠᱟᱱᱟ᱾ ᱟᱹᱫᱤᱵᱟᱹᱥᱤ ᱟᱭᱥᱟᱱ ᱪᱤᱡᱽ ᱠᱟᱱᱟ ᱠᱚ ᱠᱤ ᱡᱮᱢᱚᱱ ᱵᱟᱲᱮ ᱥᱤᱫᱷᱟᱹ ᱥᱟᱫᱷᱟ ᱦᱚᱲ ᱠᱟᱱᱟ ᱠᱚ, ᱡᱮᱢ ᱢᱮᱛᱟᱣ ᱠᱚᱣᱟ ᱥᱮ ᱠᱚ ᱟᱸᱡᱚᱢᱟ, ᱞᱮᱠᱤᱱ ᱩᱱᱟᱹᱜ ᱥᱤᱫᱷᱟᱹ ᱥᱟᱫᱷᱟ ᱧᱮᱞ ᱛᱮᱦᱚᱸ ᱜᱟᱞᱟᱛ ᱫᱚ ᱢᱚᱛᱞᱚᱵ ᱟᱞᱚ ᱩᱱᱠᱩ ᱴᱷᱮᱱ ᱮᱢ ᱵᱮᱣᱦᱟᱨᱟ᱾ ᱵᱟᱥ ᱟᱢᱟᱜ ᱪᱮᱱᱮᱞ ᱢᱟᱫᱷᱭᱚᱢ ᱛᱮ ᱤᱱᱟᱹᱜ ᱜᱮ ᱞᱟᱹᱭ ᱠᱟᱛᱮᱧ ᱢᱩᱪᱟᱹᱫ ᱮᱫᱟ᱾ ᱨᱟᱦᱩᱞ, ᱟᱢ ᱢᱟ ᱮᱠᱫᱚᱢ ᱢᱮᱱ ᱫᱟᱲᱮᱭᱟᱜᱼᱟ, ᱢᱤᱢᱤᱫ ᱠᱟᱫᱟᱢ ᱨᱮ ᱥᱚᱸᱜᱮᱢ ᱮᱢ ᱠᱟᱱᱟ ᱢᱟᱱᱥᱟ ᱴᱩᱰᱩᱣᱟᱜ, ᱢᱟᱱᱚ ᱫᱮᱵᱤᱭᱟᱜ᱾ ᱱᱚᱣᱟ ᱟᱱᱫᱳᱞᱚᱱ ᱨᱮᱭᱟᱜ ᱛᱤᱱᱟᱹᱜ ᱱᱩᱠᱥᱟᱱ ᱦᱩᱭᱟᱫ ᱢᱮᱭᱟ? ᱱᱩᱠᱥᱟᱱ ᱫᱚ ᱟᱱᱫᱳᱞᱚᱱ ᱨᱮᱫᱚ ᱠᱟᱯᱷᱤ ᱵᱚᱦᱩᱛ ᱡᱟᱫᱟ ᱦᱩᱭᱱᱟ᱾ ᱚᱨ ᱡᱚᱠᱤ ᱱᱩᱠᱥᱟᱱ ᱡᱚᱵᱠᱤ ᱱᱚᱣᱟ ᱴᱨᱟᱭᱤᱵᱽ TV ᱢᱟᱫᱽᱫᱷᱚᱢ ᱛᱮ ᱨᱚᱲ ᱥᱟᱱᱟᱭᱮᱫᱤᱧ ᱠᱟᱱᱟ᱾ ᱟᱨ ᱥᱟᱱᱟᱢ ᱜᱮ ᱡᱚᱦᱟᱨ᱾ ᱟᱨ ᱫᱟᱫᱟ, ᱱᱚᱣᱟ ᱟᱵᱚᱣᱟᱜ ᱯᱩᱨᱵᱚᱡᱚᱣᱟᱜ ᱡᱚᱢᱤᱱ ᱠᱟᱱᱟ᱾ ᱟᱨ ᱵᱟᱲᱟᱭ ᱜᱮᱭᱟᱢ, ᱯᱩᱨᱟᱹ ᱡᱷᱟᱲᱠᱷᱚᱸᱰ ᱨᱮ ᱚᱛᱛᱟᱪᱟᱨ ᱟᱜᱟᱨ ᱦᱩᱭ ᱠᱟᱱ ᱠᱷᱟᱱ ᱟᱵᱚ ᱥᱟᱱᱛᱟᱲ ᱥᱟᱶᱛᱮ ᱦᱩᱭ ᱠᱟᱱᱟ᱾ ᱪᱟᱦᱮ ᱛᱚ ᱠᱚᱞᱦᱟᱱ ᱠᱟᱱ, ᱪᱷᱳᱴᱟ ᱱᱟᱜᱽᱯᱩᱨ, ᱪᱟᱦᱮ ᱛᱚ ᱥᱟᱱᱛᱟᱲ ᱯᱟᱨᱜᱟᱱᱟ, ᱪᱟᱦᱮ ᱛᱚ ᱟᱵᱚ ᱱᱤᱛᱚᱜ ᱵᱚᱨᱛᱚᱢᱟᱱ ᱨᱮ ᱱᱚᱰᱮ ᱫᱷᱟᱱᱵᱟᱫᱽ ᱨᱮ ᱟᱞᱮ ᱦᱮᱱᱟᱜ ᱞᱮ, ᱡᱟᱦᱟᱸ ᱨᱮ ᱵᱷᱩᱢᱤ ᱡᱚᱢᱤᱱ ᱠᱟᱱ ᱛᱟᱞᱮᱭᱟ, ᱯᱩᱨᱵᱚᱡᱚ ᱡᱚᱢᱤᱱ ᱠᱟᱱ ᱛᱟᱞᱮᱭᱟ᱾ ᱛᱚ ᱱᱚᱰᱮ ᱡᱟᱵ ᱟᱞᱮ 15 ᱨᱮ ᱡᱟᱵ ᱱᱚᱰᱮ BCCL ᱚᱵᱳᱭᱫᱷ ᱛᱚᱨᱤᱠᱮ ᱛᱮ ᱠᱷᱟᱱᱟᱱ ᱮ ᱫᱷᱩᱨᱟᱹᱣ ᱮᱱᱟ, ᱯᱷᱟᱣᱩᱱᱰᱮᱥᱚᱱ ᱟᱯᱱᱟᱨ ᱤᱭᱟᱹ ᱛᱮᱭᱟᱨ ᱠᱮᱫᱟ, ᱛᱚ ᱩᱱ ᱥᱚᱢᱚᱭ ᱫᱚ ᱟᱞᱮ ᱚᱱᱩᱵᱷᱚᱵᱤ ᱤᱱᱟᱹᱜ ᱵᱟᱝ ᱛᱟᱦᱮᱸ ᱠᱟᱱ ᱛᱟᱞᱮᱭᱟ, ᱠᱟᱜᱚᱡᱽ ᱯᱟᱛᱟᱨ ᱧᱟᱢ ᱨᱮᱦᱚᱸ, ᱠᱤᱭᱩᱸᱠᱤ ᱤᱱᱟᱹᱜ ᱯᱩᱨᱵᱚᱡᱤᱭᱟᱜ ᱡᱚᱢᱤᱱ ᱠᱟᱱᱟ, ᱦᱟᱲᱟᱢ ᱦᱟᱯᱲᱟᱢ ᱠᱚᱣᱟᱜ, ᱟᱨ ᱱᱤᱭᱟᱹ ᱫᱤᱱ ᱨᱮᱱ ᱜᱤᱫᱟᱹᱨ ᱫᱚ ᱵᱚᱞᱮ ᱱᱟᱣᱟ ᱱᱟᱣᱟ᱾ ᱠᱟᱜᱚᱡᱽ ᱛᱮᱢᱟ ᱟᱵᱚ ᱵᱚᱱ ᱠᱚᱢᱡᱳᱨ ᱜᱮᱭᱟ, ᱚᱞᱚᱜ ᱯᱟᱲᱦᱟᱜ ᱜᱮᱭᱟᱵᱚᱱ, ᱚᱞᱚᱜ ᱯᱟᱲᱦᱟᱜ ᱛᱮᱵᱚᱱ ᱠᱚᱢᱡᱳᱨ ᱜᱮᱭᱟ᱾ ᱛᱟᱵ ᱱᱟᱱᱟ ᱢᱟᱱᱚ ᱫᱮᱵᱤᱭᱟᱜ ᱧᱩᱛᱩᱢ ᱨᱮ ᱡᱚᱢᱤᱱ ᱦᱮᱱᱟᱜᱼᱟ, ᱯᱩᱨᱵᱚᱡᱚᱣᱟᱜ ᱯᱩᱨᱟᱹ᱾ ᱛᱚ ᱱᱤᱝᱠᱟᱹ ᱜᱮ ᱧᱤᱨ ᱧᱤᱨ ᱛᱮ, ᱧᱤᱨ ᱧᱤᱨ ᱛᱮ ᱡᱟᱦᱟᱸ ᱞᱮᱠᱟᱛᱮ ᱥᱟᱵ ᱥᱟᱵ ᱛᱮ, ᱯᱚᱭᱥᱟ ᱠᱚᱲᱤ ᱦᱚᱸ ᱤᱱᱟᱹᱜ ᱢᱟ ᱵᱟᱝ, ᱦᱟᱹᱱᱤ ᱫᱟᱫᱟ ᱵᱷᱟᱭᱭᱟ ᱪᱟᱨᱤ ᱢᱟᱢᱚ ᱠᱩᱢᱟᱹᱝ ᱱᱟᱛᱟ ᱛᱮ ᱧᱟᱯᱟᱢ ᱠᱟᱛᱮ ᱦᱟᱱᱠᱟ ᱱᱟᱝᱠᱟ ᱜᱟᱹᱨᱤᱵᱤ ᱦᱚᱲ ᱨᱮᱸᱜᱮᱡ ᱛᱮᱛᱟᱝ ᱦᱟᱱᱛᱮ ᱱᱟᱛᱮ ᱱᱟᱞᱦᱟ ᱠᱟᱛᱮ ᱡᱟᱦᱟᱸ ᱞᱮᱠᱟᱛᱮ ᱜᱚᱲᱚ ᱥᱚᱯᱚᱦᱚᱫ ᱠᱟᱛᱮ ᱟᱞᱮ ᱱᱤᱝᱠᱟᱹ ᱠᱟᱜᱚᱡᱽ ᱯᱟᱛᱟᱨ ᱧᱟᱯᱤ ᱵᱟᱲᱟ ᱠᱟᱛᱮ ᱫᱚ ᱮ ᱯᱚᱡᱤᱥᱚᱱ ᱨᱮ ᱦᱤᱡᱩᱜ ᱞᱮ ᱫᱷᱩᱨᱟᱹᱣ ᱮᱱᱟ᱾ ᱛᱟᱵ ᱡᱟᱥ ᱱᱚᱰᱮ ᱠᱟᱢᱞᱟ ᱠᱚᱱᱥᱴᱨᱟᱠᱥᱚᱱ ᱠᱟᱢᱮ ᱦᱟᱛᱟᱣ ᱞᱮᱫᱟ ᱱᱚᱰᱮ᱾ ᱠᱟᱢᱞᱟ ᱠᱚᱱᱥᱴᱨᱟᱠᱥᱚᱱ ᱡᱚᱵ ᱥᱩᱨᱩ ᱠᱟᱢᱮ ᱦᱟᱛᱟᱣ ᱞᱮᱫᱟ, ᱩᱱᱤ ᱞᱮ ᱢᱮᱛᱟ ᱵᱟᱲᱟ ᱟᱫᱮ ᱠᱷᱟᱡ ᱫᱚ ᱩᱱᱤ ᱩᱱ ᱥᱚᱢᱚᱭ ᱢᱮᱱᱫᱟ ᱵᱚᱞᱮ ᱫᱚ ᱤᱧ ᱠᱷᱚᱡ ᱞᱟᱹᱲᱦᱟᱹᱭ ᱫᱚ ᱟᱯᱮ ᱫᱚ ᱵᱟᱹᱱᱩᱜ ᱛᱟᱯᱮᱭᱟ, ᱟᱯᱮ ᱫᱚ BCCL ᱠᱷᱚᱡ ᱦᱮᱱᱟᱜᱼᱟ᱾ ᱛᱚ BCCL ᱩᱱᱨᱮ ᱮᱨᱤᱭᱟ ᱱᱟᱢᱵᱟᱨ 3 ᱨᱮᱱ ᱢᱮᱱᱮᱡᱟᱨ, GM ᱡᱚᱛᱚ ᱞᱮ ᱮᱢᱟᱜ ᱠᱚᱣᱟ, ᱟᱣᱜᱚᱛ ᱠᱮᱫ ᱠᱚᱣᱟᱞᱮ ᱠᱤ ᱵᱷᱟᱭ ᱱᱚᱣᱟ ᱫᱚ ᱡᱟᱢᱤᱱ ᱟᱞᱮᱭᱟᱜ ᱠᱟᱱᱟ ᱟᱨ ᱱᱚᱣᱟ ᱨᱮᱱᱟᱜ ᱢᱩᱟᱣᱡᱟ ᱪᱟᱦᱤᱭᱮ ᱟᱞᱮ ᱟᱨ ᱱᱚᱣᱟ ᱵᱤᱫᱷᱤ ᱵᱮᱵᱚᱥᱛᱷᱟ ᱡᱮ ᱯᱨᱚᱠᱨᱤᱭᱟ ᱦᱮᱱᱟᱜᱼᱟ, ᱱᱤᱭᱚᱢᱤ ᱯᱨᱚᱠᱨᱤᱭᱟ, ᱥᱚᱨᱠᱟᱨᱤ ᱯᱨᱚᱠᱨᱤᱭᱟ ᱦᱮᱱᱟᱜᱼᱟ, ᱚᱱᱟ ᱯᱨᱚᱠᱨᱤᱭᱟ ᱛᱮ ᱦᱤᱡᱩᱜ ᱢᱮ ᱟᱨ ᱟᱞᱮᱭᱟᱜ ᱵᱚᱞᱮ ᱦᱚᱠ ᱚᱫᱷᱤᱠᱟᱨ ᱡᱤᱢᱟᱹᱣᱟᱞᱮ ᱢᱮ᱾ ᱛᱚ ᱩᱱᱤ ᱢᱟᱱᱟᱜ ᱞᱟᱹᱜᱤᱫ ᱵᱟᱭ ᱛᱟᱦᱮᱱ ᱠᱟᱱᱟ, ᱦᱟᱹᱱᱤ ᱮᱢ ᱠᱟᱣᱫᱤᱧᱟ, ᱱᱟᱹᱭ ᱮᱢ ᱠᱟᱣᱫᱤᱧᱟ, ᱠᱟᱹᱵᱷᱤ ᱠᱷᱟᱛᱤᱭᱟᱱᱮ ᱩᱰᱩᱠᱟ, ᱱᱟᱣᱟ ᱱᱟᱣᱟ ᱠᱷᱟᱹᱴᱤᱭᱟᱱ 5 ᱨᱮᱱᱟᱜ 13 ᱨᱮᱱᱟᱜ ᱦᱟᱱᱠᱟ ᱠᱟᱛᱮ ᱵᱮᱱᱟᱣ ᱠᱟᱛᱮ ᱩᱫᱩᱜ ᱟᱞᱮᱭᱟ᱾ ᱛᱚ ᱱᱚᱣᱟ ᱜᱤᱧ ᱢᱮᱱᱟ ᱠᱤ ᱟᱵᱚ ᱥᱟᱱᱛᱟᱲᱟᱜ ᱚᱛᱛᱟᱪᱟᱨ ᱪᱤᱠᱟᱹᱛᱮ ᱦᱩᱭᱩᱜ ᱠᱟᱱᱟ, ᱡᱚᱵᱠᱤ ᱟᱵᱚᱨᱮᱱ ᱥᱚᱨᱠᱟᱨ, ᱟᱵᱚᱣᱟᱜ ᱨᱟᱡᱽ, ᱟᱵᱚᱣᱟᱜ ᱡᱟᱢᱤᱱ, ᱟᱵᱚᱣᱟᱜ ᱡᱟᱭᱫᱟᱫ, ᱠᱟᱹᱱᱩᱱ ᱦᱚᱸ ᱟᱵᱚᱣᱟᱜ ᱠᱟᱹᱱᱩᱱ, ᱯᱷᱤᱨ ᱵᱷᱤ ᱱᱚᱣᱟ ᱨᱮ ᱟᱢᱟᱞ ᱪᱤᱠᱟᱹᱛᱮ ᱵᱟᱝ ᱦᱩᱭᱩᱜ ᱠᱟᱱᱟ? ᱤᱥᱞᱤᱭᱮ ᱠᱤ ᱜᱟᱨᱤᱵ ᱢᱚᱦᱤᱞᱟ, ᱟᱹᱫᱤᱵᱟᱹᱥᱤ ᱢᱚᱦᱤᱞᱟ, ᱩᱱᱤ ᱦᱮᱱᱟᱭ ᱛᱟᱵᱚᱱᱟ ᱠᱚᱢᱡᱳᱨ ᱜᱮᱭᱟᱭ᱾ BCCL ᱢᱟ ᱞᱩᱛᱩᱨ ᱠᱚ ᱯᱮᱨᱮᱡ ᱟᱭ ᱠᱟᱱ ᱠᱤ ᱰᱚᱲᱚ ᱰᱚᱲᱚ ᱱᱮᱛᱟ ᱢᱚᱱᱛᱨᱤ ᱩᱱᱠᱩ ᱠᱚ ᱧᱟᱢ ᱮᱫᱟ, ᱟᱨ ᱪᱮᱫ ᱠᱚ ᱪᱤᱠᱟᱹᱭᱮᱫᱟ ᱵᱟᱠᱚ ᱪᱤᱠᱟᱹᱭᱮᱫᱟ᱾ ᱦᱚᱠ ᱫᱚ ᱢᱮᱱᱟ ᱠᱚ ᱟᱵᱚᱣᱟᱜ ᱡᱷᱟᱲᱠᱷᱚᱸᱰ, ᱟᱵᱚᱣᱟᱜ ᱡᱚᱞ ᱡᱚᱝᱜᱚᱞ ᱡᱚᱢᱤᱱ᱾ ᱨᱚᱲ ᱢᱟ ᱢᱟᱨᱟᱝ ᱢᱟᱨᱟᱝ ᱠᱚ ᱨᱚᱲᱮᱫ ᱠᱟᱱ, ᱞᱮᱠᱤᱱ ᱱᱚᱰᱮ ᱢᱤᱫᱴᱟᱝ ᱜᱟᱨᱤᱵ ᱢᱚᱦᱤᱞᱟ ᱟᱜᱟᱨ ᱫᱷᱟᱨᱱᱟ ᱨᱮ ᱫᱩᱲᱩᱵ ᱠᱟᱱᱟᱭ, ᱨᱮᱸᱜᱮᱡ ᱛᱮᱛᱟᱝ ᱮ ᱫᱩᱲᱩᱵ ᱠᱟᱱᱟ, 8 ᱢᱟᱹᱦᱱᱟᱹ 9 ᱢᱟᱹᱦᱱᱟᱹ ᱫᱷᱟᱨᱱᱟ ᱨᱮ ᱛᱟᱦᱮᱱ ᱠᱟᱱᱟᱭ, ᱞᱮᱠᱤᱱ ᱩᱱᱤᱭᱟᱜ ᱥᱩᱱᱣᱟᱭ ᱪᱮᱫ ᱦᱚᱸ ᱵᱟᱝ ᱦᱩᱭᱩᱜ ᱠᱟᱱᱟ᱾ BCCL ᱦᱤᱡᱩᱜ ᱠᱟᱱᱟ, ᱟᱥᱣᱟᱥᱟᱱ ᱮᱢ ᱦᱚᱴᱚ ᱠᱟᱜ ᱠᱟᱱᱟ, ᱢᱮᱱᱫᱟᱭ ᱠᱟᱵᱷᱤ ᱱᱟᱯᱤ ᱢᱮ, ᱠᱟᱵᱷᱤ ᱱᱤᱝᱠᱟᱹᱭ ᱢᱮ, ᱠᱟᱵᱷᱤ CO ᱢᱟᱫᱽᱫᱷᱚᱢ ᱛᱮ, ᱠᱟᱵᱷᱤ ᱛᱷᱟᱱᱟ ᱯᱨᱚᱵᱷᱟᱨᱤ ᱢᱟᱫᱽᱫᱷᱚᱢ ᱛᱮ, ᱠᱟᱵᱷᱤ DSP ᱢᱟᱫᱽᱫᱷᱚᱢ ᱛᱮ, ᱠᱟᱵᱷᱤ SP ᱢᱟᱫᱽᱫᱷᱚᱢ ᱛᱮ, ᱵᱚᱞᱮ ᱠᱩᱪ ᱱᱟ ᱠᱩᱪ ᱩᱱᱤ ᱵᱟᱫᱷᱟ ᱮᱢ ᱮᱢ ᱛᱮ ᱟᱨ ᱠᱚᱢᱯᱞᱤᱴ ᱠᱮᱫᱟ᱾ ᱱᱚᱣᱟ ᱢᱟᱭᱤᱱᱥ ᱱᱤᱛᱚᱜ ᱪᱟᱹᱞᱩ ᱟᱠᱟᱱᱟ 13 ᱨᱮ᱾ ᱚᱱᱟ ᱢᱟᱭᱤᱱᱥ ᱠᱚ ᱥᱟᱱᱟᱢ ᱞᱮ ᱵᱚᱱᱫ ᱠᱟᱜ ᱛᱟᱦᱮᱸ, ᱯᱩᱨᱟᱹ ᱴᱟᱺᱰᱤ ᱜᱮ ᱛᱟᱦᱮᱸ ᱠᱟᱱᱟ᱾ ᱟᱨ ᱱᱤᱛᱚᱜ ᱞᱚᱠᱰᱟᱣᱩᱱ ᱨᱮ ᱡᱮ ᱞᱟᱜᱟᱣ ᱮᱱᱟ, ᱞᱚᱠᱰᱟᱣᱩᱱ ᱨᱮ ᱠᱟᱹᱱᱩᱱᱤ ᱯᱨᱚᱠᱨᱤᱭᱟ ᱦᱩᱭᱱᱟ ᱯᱩᱨᱟᱹ ᱫᱮᱥ ᱨᱮ᱾ ᱟᱪᱪᱷᱟ, ᱞᱚᱠᱰᱟᱣᱩᱱ ᱨᱮ ᱦᱚᱲ ᱚᱲᱟᱜ ᱠᱚ ᱛᱤᱨᱮ ᱠᱚ ᱞᱚᱠ ᱮᱱᱟ, ᱩᱱ ᱡᱚᱠᱷᱚᱱ ᱱᱚᱰᱮ ᱠᱟᱹᱢᱤ ᱠᱚ ᱮᱦᱚᱵ ᱠᱮᱫᱟ᱾ ᱩᱱᱨᱮ ᱞᱚᱠ ᱮᱱᱟ᱾ ᱯᱟᱨᱞᱤᱭᱟᱢᱮᱱᱴ ᱠᱷᱚᱱ ᱦᱚᱸ ᱢᱳᱫᱤ ᱡᱤ ᱢᱮᱱ ᱠᱮᱫᱟ, ᱦᱟᱱᱟ ᱢᱮᱱ ᱠᱮᱫᱟ, ᱢᱩᱠᱷᱭᱚᱢᱚᱱᱛᱨᱤ ᱦᱚᱸ ᱢᱮᱱ ᱠᱮᱫᱟ, ᱛᱷᱟᱱᱟ ᱯᱩᱞᱤᱥ ᱦᱚᱸᱠᱚ ᱢᱮᱱ ᱠᱮᱫᱟ, ᱚᱱᱟᱨᱮ ᱫᱟᱞ ᱦᱚᱸᱧ ᱡᱚᱢ ᱠᱟᱫᱟ ᱠᱤ ᱞᱚᱠᱰᱟᱣᱩᱱ ᱢᱮ ᱟᱯ ᱵᱟᱦᱟᱨ ᱠᱤᱭᱩᱸ ᱜᱷᱩᱢᱛᱮ? ᱫᱟᱜ ᱥᱮᱫ ᱮᱢ ᱪᱟᱞᱟᱜᱼᱟ, ᱚᱱᱛᱮ ᱦᱚᱸᱠᱚ ᱫᱟᱫᱟᱞᱟ᱾ ᱟᱨ ᱱᱚᱣᱟ ᱫᱚ ᱪᱤᱠᱟᱹᱛᱮ ᱵᱮᱱᱟᱣ ᱮᱱᱟ? ᱞᱚᱠᱰᱟᱣᱩᱱ ᱞᱟᱦᱟᱨᱮ ᱟᱞᱮ ᱴᱷᱮᱱ ᱵᱟᱹᱱᱩᱜᱼᱟ᱾ ᱟᱞᱮ ᱫᱚ ᱨᱟᱪᱟ ᱥᱮᱫ, ᱟᱞᱮᱭᱟᱜ ᱠᱳᱣᱟᱴᱟᱨ ᱨᱮᱱᱟᱜ ᱢᱟᱨᱮ ᱠᱳᱣᱟᱴᱟᱨ ᱚᱸᱰᱮ, ᱚᱱᱟ ᱛᱟᱭᱚᱢ ᱥᱮᱫ ᱞᱮ ᱪᱟᱞᱟᱜᱼᱟ, ᱨᱟᱪᱟ ᱥᱮᱫ ᱦᱚᱸ ᱚᱸᱰᱮ ᱯᱩᱞᱤᱥ ᱠᱚ ᱫᱟᱞ ᱞᱮᱭᱟ᱾ ᱵᱟᱨ ᱦᱚᱲᱮᱢ ᱛᱟᱦᱮᱱ, ᱢᱤᱫ ᱦᱚᱲᱮᱢ ᱛᱟᱦᱮᱱ, ᱠᱤᱫᱷᱟᱨ ᱜᱷᱩᱢ ᱨᱟᱦᱟ? ᱛᱚ ᱚᱱᱟᱜᱤᱧ ᱢᱮᱱᱫᱟ, ᱱᱩᱠᱩ ᱥᱚᱨᱠᱟᱨ ᱠᱟᱹᱱᱩᱱ ᱫᱚ ᱟᱹᱠᱷᱤᱨ ᱥᱟᱱᱟᱢ ᱦᱚᱲ ᱞᱟᱹᱜᱤᱫ ᱠᱟᱱᱟ ᱠᱤ ᱥᱟᱞᱟ ᱰᱚᱲ ᱦᱚᱲ ᱞᱟᱹᱜᱤᱫ ᱠᱟᱱᱟ? ᱤᱧ ᱫᱚ ᱱᱚᱣᱟ ᱠᱩᱞᱤᱧ ᱪᱟᱦᱟᱣᱱᱟ ᱱᱚᱣᱟ ᱴᱤᱵᱷᱤ ᱢᱟᱫᱽᱫᱷᱚᱢ ᱛᱮ, ᱥᱚᱨᱠᱟᱨ ᱦᱚᱸ ᱟᱨ ᱡᱚᱛᱱᱟ ᱦᱮᱱᱟᱜ ᱠᱚᱣᱟ ᱰᱚᱲᱚ ᱰᱚᱲᱚ ᱟᱵᱚᱨᱮᱱ ᱢᱟᱱᱜᱟᱱ ᱵᱮᱠᱛᱤ, ᱢᱚᱱᱛᱨᱤ, ᱵᱤᱫᱷᱟᱭᱚᱠ, ᱪᱮᱭᱟᱨᱢᱮᱱ, ᱡᱤᱛᱱᱟ ᱦᱮᱱᱟᱜ ᱠᱚᱣᱟ, ᱩᱱᱠᱩ ᱠᱚᱧ ᱠᱩᱞᱤᱭᱮᱫ ᱠᱚᱣᱟ, ᱯᱨᱚᱠᱷᱚᱸᱰ ᱠᱷᱚᱱ ᱞᱮᱠᱮ, ᱡᱮᱞᱟ ᱠᱷᱚᱱ ᱞᱮᱠᱮ, ᱨᱟᱡᱽ ᱦᱟᱹᱵᱤᱡ ᱨᱮᱱ, ᱛᱮᱠᱮ ᱟᱵᱚ ᱥᱟᱱᱛᱟᱲ ᱟᱹᱫᱤᱵᱟᱹᱥᱤ ᱫᱚ ᱛᱤᱥ ᱦᱟᱹᱵᱤᱡ ᱵᱚ ᱚᱱᱟ ᱦᱚᱲᱮᱡ ᱪᱟᱹᱠᱤ ᱨᱮᱵᱚᱱ ᱪᱟᱹᱠᱤ ᱯᱤᱥᱟᱹᱜ ᱛᱮᱜᱮ ᱵᱚᱱ ᱛᱟᱦᱮᱱᱟ? ᱟᱨ ᱱᱚᱣᱟ ᱡᱟᱹᱢᱤᱱ ᱦᱚᱠ ᱟᱵᱚᱣᱟᱜ ᱠᱟᱱᱟ, ᱟᱨ ᱱᱚᱣᱟ ᱢᱟᱴᱤ ᱟᱵᱚᱣᱟᱜ, ᱟᱞᱮᱭᱟᱜ ᱠᱟᱱᱟ, ᱟᱨ ᱱᱚᱣᱟ ᱯᱩᱨᱵᱚᱡᱚᱣᱟᱜ ᱡᱟᱹᱢᱤᱱ ᱠᱟᱱᱟ᱾ ᱡᱟᱵ ᱛᱟᱠ ᱱᱮᱭᱟᱭ ᱵᱟᱭ ᱮᱢᱚᱜᱼᱟ BCCL, ᱛᱟᱵ ᱛᱟᱠ ᱞᱟᱲᱟᱭ ᱡᱟᱹᱨᱤ ᱛᱟᱦᱮᱱᱟ, ᱟᱨ ᱯᱟᱨ ᱨᱮᱱᱟᱜ ᱱᱤᱛᱚᱜ ᱞᱟᱲᱟᱭ ᱛᱟᱦᱮᱱᱟ᱾ ᱡᱟᱵᱠᱤ ᱞᱚᱠᱰᱟᱣᱩᱱ ᱨᱮ ᱱᱩᱭ ᱩᱫᱩᱜ ᱟᱫ ᱞᱮᱭᱟ ᱞᱟᱲᱦᱟᱭ ᱞᱟᱹᱜᱤᱫ᱾ ᱥᱤᱳ ᱦᱚᱸᱭ ᱢᱮᱱ ᱞᱮᱫᱟ ᱵᱚᱞᱮ ᱱᱚᱰᱮ ᱫᱚ 144 ᱫᱷᱟᱨᱟ ᱞᱟᱹᱜᱩ ᱛᱟᱦᱮᱱᱟ᱾ ᱡᱟᱵ ᱛᱟᱠ ᱠᱞᱤᱭᱟᱨ ᱵᱟᱝ ᱦᱩᱭᱩᱜᱼᱟ, ᱢᱟᱱᱚ ᱫᱮᱵᱤᱭᱟᱜ ᱡᱟᱹᱢᱤᱱ ᱟᱠᱟ ᱟᱠᱟ ᱠᱟᱱᱟ, ᱱᱟᱯᱤ ᱠᱟᱛᱮ ᱥᱟᱱᱟᱢ ᱞᱮ ᱩᱫᱩᱜ ᱟᱫᱮᱭᱟ, ᱦᱤᱡᱩᱜ ᱠᱟᱱᱟ ᱠᱚ ᱱᱤᱝᱠᱟᱹᱛᱮ, ᱱᱚᱣᱟᱴᱟᱜ ᱛᱮᱠᱚ ᱦᱤᱡᱩᱜᱼᱟ, ᱱᱚᱣᱟ ᱛᱮᱠᱚ ᱪᱟᱞᱟᱜᱼᱟ, ᱱᱚᱣᱟ ᱛᱮᱠᱚ ᱦᱤᱡᱩᱜᱼᱟ, ᱱᱚᱣᱟ ᱛᱮᱠᱚ ᱩᱰᱩᱠᱚᱜᱼᱟ᱾ ᱱᱚᱣᱟ ᱫᱚ ᱪᱮᱫ ᱢᱟᱥᱞᱟ ᱠᱟᱱᱟ? ᱦᱮᱸ? ᱥᱟᱱᱟᱢ ᱠᱚ ᱦᱮᱡ ᱠᱟᱛᱮ ᱠᱚ ᱤᱫᱤ ᱠᱮᱫᱟ, ᱟᱹᱵᱤᱱ ᱱᱤᱛᱚᱜ ᱯᱩᱨᱟᱹ ᱯᱷᱟᱭᱱᱟᱞ ᱠᱟᱜᱟᱨ ᱨᱮ ᱛᱟᱦᱮᱸ ᱠᱟᱱᱟ᱾ ᱱᱤᱛᱚᱜ ᱞᱚᱠᱰᱟᱣᱩᱱ ᱨᱮ ᱢᱟ ᱧᱮᱞ ᱢᱮ ᱛᱤᱱᱟᱹᱜ ᱠᱟᱨᱳᱲ ᱨᱮᱱᱟᱜ ᱥᱚᱢᱯᱚᱛᱤ ᱱᱩᱠᱥᱟᱱ ᱠᱟᱱᱟ, ᱞᱮᱠᱤᱱ ᱣᱟᱛᱟᱵᱚᱨᱚᱱ ᱞᱟᱹᱜᱤᱫ ᱫᱚ ᱱᱚᱰᱮ ᱜᱟᱨᱤᱵ ᱢᱚᱦᱤᱞᱟ ᱴᱷᱮᱡ ᱵᱟᱭ ᱦᱤᱡᱩᱜ ᱠᱟᱱᱟ᱾ ᱪᱮᱫᱟᱜ ᱵᱟᱭ ᱦᱤᱡᱩᱜ ᱠᱟᱱᱟ? ᱟᱵᱚᱨᱮᱱ ᱢᱚᱱᱛᱨᱤ ᱠᱚᱣᱟᱜ ᱜᱟᱹᱞᱛᱤ ᱦᱮᱱᱟᱜᱼᱟ, ᱩᱱᱠᱩ ᱫᱟᱠᱷᱟᱞ ᱟᱱᱫᱟᱡᱤ ᱵᱟᱠᱚ ᱮᱢᱟᱜ ᱠᱟᱱᱟ᱾ ᱦᱮᱸ? ᱱᱚᱰᱮ ᱫᱚᱠᱚ ᱢᱟᱨᱟᱝ ᱢᱟᱨᱟᱝ ᱠᱚ ᱨᱚᱲᱟ ᱠᱤ ᱟᱵᱚᱨᱮᱱ ᱫᱤᱥᱚᱢ ᱠᱚ, ᱦᱚᱲ ᱠᱚ, ᱦᱟᱯᱲᱟᱢ ᱠᱚ ᱜᱚᱡ ᱱᱟᱠᱚ, ᱧᱤᱨ ᱱᱟᱠᱚ, ᱵᱚᱞᱤᱫᱟᱱ ᱠᱚ ᱮᱢ ᱱᱟ, ᱪᱟᱸᱫᱽ ᱵᱷैᱨᱚ, ᱛᱤᱞᱠᱟ ᱢᱟᱹᱡᱷᱤ, ᱵᱤᱨᱥᱟ ᱢᱩᱱᱰᱟ, ᱩᱱᱠᱩ ᱫᱚ ᱪᱮᱫ ᱞᱟᱹᱜᱤᱫ ᱠᱚ ᱵᱚᱞᱤᱫᱟᱱ ᱠᱚ ᱮᱢ ᱞᱮᱫᱟ? ᱟᱵᱚᱣᱟᱜ ᱦᱚᱠ ᱞᱟᱹᱜᱤᱫ, ᱡᱟᱢᱤᱱ ᱞᱟᱹᱜᱤᱫ, ᱟᱵᱚᱣᱟᱜ ᱱᱚᱰᱮ ᱨᱮᱱ ᱵᱟᱞ ᱵᱟᱪᱪᱟ ᱵᱷᱚᱵᱤᱥ ᱨᱮᱱ ᱠᱚ ᱵᱮᱱᱟᱜ ᱞᱟᱹᱜᱤᱫ᱾ ᱚᱱᱟ ᱞᱮᱠᱟᱛᱮ ᱱᱤᱛᱚᱜ ᱢᱟᱱᱚ ᱫᱮᱵᱤ ᱦᱚᱸᱭ ᱛᱟᱲᱟᱢ ᱠᱟᱫᱟ, ᱟᱞᱮ ᱦᱚᱸᱞᱮ ᱛᱟᱲᱟᱢ ᱠᱟᱫᱟ ᱠᱤ ᱱᱚᱰᱮ ᱠᱷᱚᱡ ᱟᱜᱟᱨ ᱠᱩᱪ ᱩᱯᱞᱚᱵᱫᱷᱤ ᱦᱟᱥᱤᱞᱚᱜᱼᱟ, ᱛᱚ ᱱᱩᱨᱮᱱ ᱵᱟᱞ ᱵᱟᱪᱪᱟ, ᱯᱩᱨᱵᱚᱡᱚ ᱯᱤᱲᱦᱤ, ᱟᱡᱨᱮᱱ ᱯᱤᱲᱦᱤ ᱢᱟᱭ ᱫᱚᱦᱚ ᱟᱠᱟᱫ, ᱵᱚᱝᱥ, ᱯᱟᱹᱪᱷᱞᱟᱹ ᱵᱚᱝᱥ ᱠᱚ ᱫᱚᱦᱚ ᱟᱠᱟᱫ, ᱞᱮᱠᱤᱱ ᱱᱤᱛᱚᱜ ᱟᱜᱮ ᱣᱟᱞᱟ ᱵᱚᱝᱥ ᱠᱮ ᱞᱤᱭᱮ ᱛᱚ ᱪᱮᱫ ᱫᱚᱦᱚ ᱟᱠᱟᱫᱟ ᱱᱚᱰᱮ? ᱡᱮ ᱠᱟᱱ ᱛᱟᱭᱟ ᱱᱚᱰᱮ ᱠᱷᱮᱛᱤ ᱵᱟᱲᱤ, ᱡᱚᱝᱜᱚᱞ ᱡᱟᱢᱤᱱ ᱥᱟᱱᱟᱢ ᱵᱟᱨᱟᱵᱟᱨᱤ ᱮᱱ ᱛᱟᱭᱟ᱾ ᱧᱮᱞ ᱫᱟᱢ ᱱᱚᱣᱟ ᱠᱚ ᱠᱣᱟᱴᱟᱨ ᱥᱟᱱᱟᱢ ᱵᱮᱱᱟᱣ ᱮᱱᱟ, ᱱᱤᱛ ᱫᱚ ᱚᱠᱟ ᱥᱮᱫ ᱪᱟᱞᱟᱜᱼᱟ, ᱚᱠᱟ ᱨᱮᱠᱚ ᱛᱟᱦᱮᱱ ᱛᱟᱭᱟ? ᱦᱮᱸ? आप क्या हालात देखते हैं इस धनबाद में बीसीसीएल के एरिया में कि मुआवजा के भुगतान या नौकरी देने के मामले में बीसीसीएल को कितना सही और कितना गलत पाते हैं? बीसीसीएल जो है, ये आदिवासी महिला के साथ गलत व्यवहार कर रही है। ये बीसीसीएल गरीब देख करके बहुत अत्याचार करते हैं और जो हकीकत मिलना चाहिए, सो इनको मुआवजा या नौकरी कुछ नहीं मिल पा रहा। बीसीसीएल यहाँ 2 एकड़ 33 डिसमिल दिखा करके और उन्होंने कम से कम 220 एकड़ 81 डिसमिल में कब्जा कर लिया है। हाँ। अच्छा, मतलब 10 गुना से ज़्यादा? 10 गुना से ज़्यादा। और हमें तो एक नौकरी दिया, बाकी लोगों को फर्जी से उन लोगों को नौकरी दे दिया, जिसका हकीकत है उसको मिला नहीं, ना मुआवजा मिला, ना नौकरी मिला है, कुछ नहीं मिला है। आप क्या देखते हैं, हालात क्या देखते हैं, कितने न्याय तरीके से काम होता है यहाँ? यहाँ सब थाना सिटिंग है सीसीएल का, वो पैसा बार बार डालती है थाना को। हम लोग यहाँ पर आते हैं धरना करने के लिए, पकड़ के ले जाती है उठा के। तो हम लोग अब जो लड़ने के लिए इस ज़मीन के लिए उतर रहे हैं, तो अब लड़ने भी नहीं दे रहा है। पैसा सीसीएल खिला रहा थाने वाले को, अपना काम जारी मेंस चला रहा है। हाँ, बीसीसीएल को वो मेंस चालू करके अपना काम कर रहा है और हम लोग को आगे बढ़ने नहीं दे रहा है। गरीब आदमी समझ के हम लोग को दहेज रहा है। बस इसी पर बात करना है। क्या हालात देखते हैं, हकीकत क्या है, ज़मीनी हकीकत क्या है? ज़मीनी हकीकत, मैं 2020 से मानस देवी और मनसा टुडू को जान रहा हूँ। अखबार के माध्यम से इतना कुछ देखे हम लोग कि बीसीसीएल ज़रूरत से ज़्यादा इन गरीबों पर अत्याचार कर रहा है, ज़रूरत से ज़्यादा। अगर हमें लगता है कि ये बीसीसीएल इस तरह का रवैया अगर अपनाएगा तो गरीब गुरबा लोगों को अपना आत्महत्या करना पड़ेगा अंतिम में। कहाँ पाएगा उतना पैसा कोर्ट कचहरी लड़ाई लड़ने के लिए, कहाँ पाएगा? बीसीसीएल जिस तरह इन लोगों के साथ उलझाता रहा है अभी तक, कि हमको लगता है कि इन लोग के अलावा कोई दूसरा होता तो ये लोग अभी तक आत्महत्या कर लिया होता। इससे 10,000, उससे 5,000 लेकर के अपना परवरिश करना चाहता है, वो भी घट गया इन लोग का भी। आज का डेट में खाने का भी नहीं मिल रहा है। कैसे लड़ेंगे ऐसी कैसे लड़ेंगे? तो कोर्ट कचहरी कहाँ से ये लड़ेगा फिर? बीसीसीएल नाइंसाफ नहीं, बहुत ही नाइंसाफ कर रहा है। संवेदनशील नहीं इसको कहा जाता है, इसको अति संवेदनशील कहा जाता है। बिल्कुल अमानवीय कहिए। अमानवीय कहिए, बिल्कुल, बिल्कुल। ᱟᱢ ᱦᱚᱸ ᱞᱟᱹᱲᱦᱟᱹᱭ ᱨᱮᱢ ᱥᱮᱴᱮᱨᱚᱜᱼᱟ, ᱛᱮᱦᱮᱧ ᱴᱨᱟᱭᱤᱵᱽ ᱴᱤᱵᱷᱤ ᱥᱚᱸᱜᱮ ᱜᱟᱞᱢᱟᱨᱟᱣ ᱞᱟᱹᱜᱤᱫ ᱮᱢ ᱥᱮᱴᱮᱨ ᱮᱱᱟ᱾ ᱪᱮᱫ ᱦᱟᱞᱟᱛ ᱮᱢ ᱧᱮᱞ ᱮᱫᱟ, ᱱᱚᱣᱟ ᱞᱟᱹᱲᱦᱟᱹᱭ ᱨᱮᱭᱟᱜ ᱪᱮᱫ ᱟᱧᱡᱟᱢ ᱮᱢ ᱧᱮᱞ ᱧᱟᱢ ᱮᱫᱟ? ᱦᱮᱸ, ᱱᱚᱣᱟ ᱞᱟᱹᱲᱦᱟᱹᱭ ᱵᱤᱥᱚᱭ ᱛᱮᱫᱚ ᱢᱟᱱ ᱞᱮ 2020 ᱠᱷᱚᱡ ᱥᱟᱹᱢᱤᱞ ᱮᱱᱟᱹᱧ᱾ ᱛᱟ ᱠᱟᱨᱤᱵ ᱠᱟᱨᱤᱵ ᱫᱷᱟᱨᱱᱟ ᱨᱮᱦᱚᱸ ᱞᱮ ᱫᱩᱲᱩᱵ ᱵᱟᱲᱟᱭᱮᱱᱟ᱾ ᱟᱨ ᱟᱭᱢᱟ ᱠᱤᱥᱤᱢ ᱰᱤᱮᱢ ᱦᱚᱸ ᱦᱮᱡ ᱠᱟᱛᱮ ᱞᱟᱹᱭ ᱵᱟᱲᱟ ᱠᱮᱫᱟ᱾ ᱞᱮᱠᱤᱱ ᱰᱮᱴ ᱮ ᱮᱢᱟᱣᱟᱜ ᱠᱟᱱᱟ, ᱵᱚᱞᱮ, ᱦᱮᱸ, ᱜᱟᱯᱟ 2 ᱵᱟᱡᱮ ᱟᱨ 3 ᱵᱟᱡᱮ ᱦᱤᱡᱩᱜ ᱠᱟᱱᱟ, ᱱᱚᱣᱟ ᱨᱮᱭᱟᱜ ᱠᱟᱜᱚᱡᱽ ᱯᱚᱛᱚᱨ ᱞᱮᱠᱟᱛᱤᱧ ᱵᱤᱪᱟᱹᱨᱤᱧ ᱫᱚᱦᱚᱭᱟ, ᱥᱟᱪᱟᱭᱟᱜ ᱚᱠᱚᱭ ᱠᱟᱱᱟ ᱟᱨ ᱵᱚᱞᱮ ᱚᱠᱚᱭᱟᱜ ᱡᱚᱢᱤᱱ ᱠᱟᱱᱟ ᱵᱟᱝ ᱠᱟᱱᱟ, ᱚᱱᱟ ᱠᱚᱵᱚᱱ ᱧᱮᱞᱟ᱾ ᱰᱮᱴ ᱯᱷᱮᱴ ᱮ ᱮᱢᱟᱣᱟᱜ ᱠᱟᱱᱟ ᱟᱨ ᱱᱚᱰᱮ ᱫᱩᱲᱩᱵ ᱴᱷᱮᱡ ᱫᱚ ᱵᱟᱭ ᱥᱟᱹᱢᱤᱞᱚᱜ ᱠᱟᱱᱟ᱾ ᱛᱟᱠᱟᱨ ᱵᱟᱫᱽ ᱨᱮ ᱱᱚᱰᱮ ᱫᱷᱟᱨᱱᱟ ᱨᱮᱞᱮ ᱛᱟᱦᱮᱱ ᱠᱷᱟᱱ ᱯᱩᱞᱤᱥ ᱮ ᱠᱩᱞ ᱠᱟᱠᱚ ᱠᱟᱱᱟ᱾ ᱟᱨ ᱯᱩᱞᱤᱥ ᱢᱟᱫᱽᱫᱷᱚᱢ ᱛᱮ ᱟᱞᱮ ᱫᱟᱞ ᱛᱚᱞ ᱦᱚᱪᱚᱭᱮᱫ ᱞᱮᱭᱟ᱾ ᱡᱮ ᱢᱚᱱᱥᱟ ᱴᱩᱰᱩ, ᱢᱟᱱᱚ ᱫᱮᱵᱤ, ᱩᱱᱠᱤᱱ ᱠᱚ ᱩᱴᱷᱟᱹᱣᱮᱫ ᱠᱤᱱᱟ᱾ ᱛᱚ ᱞᱟᱥᱴ ᱨᱮ ᱟᱞᱮ ᱫᱚ ᱪᱮᱫ ᱞᱮ ᱪᱤᱠᱟᱹᱭᱟ? ᱟᱞᱮ ᱦᱚᱸᱛᱚ ᱚᱪᱚᱜ ᱫᱚ ᱦᱩᱭᱩᱜ ᱠᱟᱱ ᱛᱟᱞᱮ ᱜᱮᱭᱟ᱾ ᱛᱚ ᱞᱟᱥᱴ ᱨᱮ ᱚᱱᱠᱟ ᱜᱮ ᱟᱞᱮᱭᱟᱜ ᱛᱟᱠᱞᱤᱯ ᱫᱚ ᱱᱚᱜᱼᱚ ᱱᱚᱝᱠᱟ ᱜᱮ ᱢᱮᱱᱟᱜᱼᱟ ᱡᱮ ᱨᱮᱸᱜᱮᱡ ᱦᱚᱲ ᱥᱚᱸᱜᱮ ᱫᱚ ᱯᱨᱚᱥᱟᱥᱚᱱ ᱦᱚᱸ ᱵᱟᱠᱚ ᱧᱮᱞᱟ ᱟᱨ ᱵᱟᱠᱚ ᱜᱚᱲᱚᱜ ᱠᱟᱱᱟ᱾ ᱟᱫᱚ ᱚᱱᱟᱜᱮ ᱟᱞᱮᱭᱟᱜ ᱢᱮᱱ ᱦᱚᱸ ᱢᱮᱱᱟᱜᱼᱟ ᱡᱮ ᱱᱚᱝᱠᱟ ᱨᱮᱸᱜᱮᱡ ᱦᱚᱲ ᱛᱤᱱᱟᱹᱜ ᱫᱤᱱ ᱟᱫᱚ ᱟᱞᱮ ᱦᱚᱸᱞᱮ ᱵᱷᱟᱴᱠᱟᱜ ᱛᱮᱞᱮ ᱛᱟᱦᱮᱱᱟ? ᱠᱚᱢ ᱥᱮ ᱠᱚᱢ ᱟᱵᱚᱨᱮᱱ ᱜᱚᱲᱚ ᱜᱟᱛᱮ ᱠᱚ ᱢᱮᱱᱟᱜ ᱠᱚᱣᱟ, ᱩᱱᱠᱩ ᱦᱚᱸ ᱜᱚᱲᱚ ᱜᱟᱛᱮ ᱮᱢᱟᱣᱟᱞᱮ ᱯᱮ, ᱥᱚᱦᱭᱳᱜᱽ ᱮᱢᱟᱣᱟᱞᱮ ᱯᱮ, ᱡᱮ ᱱᱩᱱᱟᱹᱜ ᱫᱤᱱ ᱠᱷᱚᱱ ᱡᱩᱜᱽ ᱡᱩᱜᱽ ᱠᱷᱚᱱ ᱞᱟᱹᱲᱦᱟᱹᱭᱚᱜ ᱠᱟᱱᱟ ᱡᱮ ᱟᱵᱚ ᱟᱹᱫᱤᱵᱟᱹᱥᱤᱭᱟᱜ ᱡᱟᱹᱢᱤᱱ ᱠᱟᱱᱟ, ᱟᱨ ᱚᱱᱟ ᱥᱚᱥᱟᱱ ᱡᱩᱞᱩᱝ ᱡᱮ BCCL ᱮ ᱪᱟᱞᱟᱣ ᱮᱫᱟ, ᱛᱚ ᱠᱚᱢ ᱥᱮ ᱠᱚᱢ ᱟᱵᱚ ᱟᱹᱫᱤᱵᱟᱹᱥᱤ ᱵᱚᱱ ᱢᱤᱫ ᱡᱩᱴ ᱞᱮᱱᱠᱷᱟᱡ ᱫᱚ ᱡᱟᱹᱨᱩᱲ ᱵᱚᱱ ᱞᱟᱜᱟ ᱚᱰᱚᱭᱮᱭᱟ᱾ ᱟᱨ ᱛᱤ ᱡᱟᱸᱜᱟ ᱠᱮᱴᱮᱡ ᱠᱟᱛᱮ ᱵᱚᱱ ᱞᱟᱹᱲᱦᱟᱹᱭ ᱫᱟᱲᱮᱭᱟᱜ ᱜᱮᱭᱟ᱾ ᱜᱚᱲᱚ ᱪᱟᱹᱦᱤ᱾ ᱛᱚ ᱱᱚᱣᱟ ᱞᱟᱹᱲᱦᱟᱹᱭ ᱫᱚ ᱵᱟᱝ ᱪᱟᱵᱟᱣ ᱠᱟᱱᱟ᱾ ᱞᱟᱹᱲᱦᱟᱹᱭ ᱪᱮᱫ ᱞᱮᱠᱟ ᱱᱤᱛ ᱦᱟᱹᱵᱤᱡ ᱢᱮᱱᱟᱜ ᱜᱮᱭᱟ, ᱚᱱᱠᱟ ᱜᱮ ᱱᱚᱣᱟ ᱠᱟᱨᱭᱚᱠᱨᱚᱢ ᱦᱚᱸ ᱢᱮᱱᱟᱜ ᱜᱮᱭᱟ᱾ ᱱᱟᱥᱮᱱᱟᱜ ᱦᱩᱰᱤᱧ ᱢᱟᱪᱷᱟ ᱵᱨᱮᱠ ᱤᱧ ᱦᱟᱛᱟᱣ ᱞᱮᱜᱮ᱾ ᱱᱚᱰᱮ ᱠᱷᱚᱱ ᱛᱤᱱᱟᱹᱜ ᱡᱷᱟᱹᱞ, ᱛᱤᱱᱟᱹᱜ ᱥᱟᱺᱜᱤᱧ ᱦᱟᱹᱵᱤᱡ ᱟᱵᱚ ᱵᱚᱱ ᱧᱮᱞ ᱧᱟᱢᱮᱫ ᱠᱟᱱ ᱱᱚᱣᱟ ᱡᱟᱭᱜᱟ ᱡᱟᱹᱢᱤᱱ ᱫᱚ ᱠᱟᱱᱟ ᱢᱟᱱᱥᱟ ᱴᱩᱰᱩ ᱟᱨ ᱢᱟᱱᱚ ᱫᱮᱵᱤᱭᱟᱜ᱾ ᱱᱚᱣᱟ ᱱᱩᱱᱟᱹᱜ ᱢᱟᱨᱟᱝ, ᱭᱟᱱᱤ 220 ᱮᱠᱚᱲ ᱦᱟᱹᱵᱤᱡ ᱨᱮᱭᱟᱜ ᱡᱟᱭᱜᱟ ᱡᱟᱹᱢᱤᱱ ᱨᱮᱱ ᱢᱟᱹᱞᱤᱠ ᱱᱚᱰᱮ ᱠᱤᱱ ᱤᱧ ᱥᱚᱸᱜᱮ ᱢᱮᱱᱟᱜ ᱠᱤᱱᱟᱹ, ᱚᱠᱚᱭ ᱫᱚ ᱱᱚᱣᱟ ᱡᱟᱹᱢᱤᱱ ᱧᱟᱢ ᱨᱩᱣᱟᱹᱲ ᱞᱟᱹᱜᱤᱫ BCCL ᱮ ᱦᱟᱹᱛᱭᱟᱹᱣ ᱟᱠᱟᱫ, ᱠᱟᱵᱽᱡᱟᱣ ᱟᱠᱟᱫ, ᱱᱚᱣᱟ ᱧᱟᱢ ᱨᱩᱣᱟᱹᱲ ᱞᱟᱹᱜᱤᱫ ᱠᱤᱱ ᱞᱟᱹᱲᱦᱟᱹᱭ ᱠᱟᱱᱟ᱾ ᱱᱩᱠᱤᱱ ᱡᱩᱨᱤᱯᱟᱹᱨᱤ 10 ᱵᱚᱪᱷᱚᱨ ᱠᱷᱚᱱ ᱦᱚᱸ ᱡᱟᱹᱥᱛᱤ ᱚᱠᱛᱮ ᱠᱷᱚᱱ ᱠᱟᱹᱱᱩᱱ ᱛᱮᱦᱚᱸ ᱠᱤᱱ ᱞᱟᱹᱲᱦᱟᱹᱭ ᱠᱟᱱᱟ, ᱠᱟᱜᱚᱡᱽ ᱛᱮᱦᱚᱸ ᱠᱤᱱ ᱞᱟᱹᱲᱦᱟᱹᱭ ᱠᱟᱱᱟ, ᱚᱛ ᱨᱮ ᱫᱷᱟᱨᱱᱟ ᱨᱮ ᱫᱩᱲᱩᱵ ᱠᱟᱛᱮ ᱥᱚᱲᱚᱠ ᱨᱮᱦᱚᱸ ᱠᱤᱱ ᱞᱟᱹᱲᱦᱟᱹᱭ ᱠᱟᱱᱟ᱾ ᱟᱨ ᱛᱤᱦᱤᱧ ᱛᱷᱚᱲᱟ ᱱᱚᱣᱟ ᱡᱟᱹᱢᱤᱱ ᱨᱮᱭᱟᱜ ᱤᱛᱤᱦᱟᱥ ᱤᱧ ᱵᱚᱱ ᱱᱩᱠᱤᱱ ᱴᱷᱮᱱ ᱵᱚᱱ ᱵᱟᱰᱟᱭ ᱞᱮᱜᱮ᱾ ᱱᱚᱣᱟ ᱡᱟᱹᱢᱤᱱ ᱫᱚ ᱨᱟᱹᱭᱟᱹᱛᱤ ᱠᱟᱱᱟ? ᱨᱟᱹᱭᱟᱹᱛᱤ ᱠᱟᱱᱟ᱾ ᱦᱮᱸ᱾ ᱱᱚᱣᱟ ᱡᱟᱹᱢᱤᱱ ᱫᱚ ᱵᱚᱞᱮ ᱰᱟᱹᱰᱤᱭᱟ ᱢᱟᱹᱭᱟᱜ ᱧᱩᱛᱩᱢ ᱛᱮ ᱦᱮᱱᱟᱜᱼᱟ᱾ ᱩᱱᱤ ᱨᱮᱱ ᱟᱡ ᱵᱟᱵᱟ ᱫᱚ ᱠᱟᱱᱟᱭ ᱪᱳᱭᱛᱚᱱ ᱢᱟᱹᱡᱷᱤ᱾ ᱟᱨ ᱰᱟᱰᱟ ᱢᱟᱹᱡᱷᱤ ᱨᱮᱱ ᱦᱚᱯᱚᱱᱮ ᱦᱩᱭᱱᱟ ᱡᱟᱜᱟᱭ ᱢᱟᱹᱡᱷᱤ, ᱟᱨ ᱡᱟᱜᱟᱭ ᱢᱟᱹᱡᱷᱤ ᱨᱮᱱ ᱦᱚᱯᱚᱱᱮ ᱦᱩᱭᱱᱟ ᱱᱩᱱᱩ ᱢᱟᱹᱡᱷᱤ, ᱟᱨ ᱱᱩᱱᱩ ᱢᱟᱹᱡᱷᱤ ᱨᱮᱱ ᱦᱚᱯᱚᱱᱮ ᱦᱩᱭᱱᱟ, ᱦᱚᱯᱚᱱ ᱮᱨᱟᱭ ᱦᱩᱭᱱᱟ, ᱜᱚᱜᱚ ᱦᱚᱲᱮ ᱦᱩᱭᱱᱟ, ᱡᱮ ᱡᱷᱩᱢᱨᱤ ᱢᱟᱹᱡᱷᱤᱭᱟᱱ᱾ ᱟᱨ ᱡᱷᱩᱢᱨᱤ ᱢᱟᱹᱡᱷᱤᱭᱟᱱ ᱨᱮᱱ ᱦᱩᱭᱱᱟ ᱢᱟᱱᱚ ᱫᱮᱵᱤ᱾ ᱛᱚ ᱟᱹᱣᱤ ᱫᱟᱠᱟ ᱫᱚ ᱛᱤᱸᱜᱩᱭᱮᱱ ᱛᱟᱵᱚᱱᱟ ᱟᱵᱚᱨᱮᱱ ᱢᱟᱱᱚ ᱫᱮᱵᱤ᱾ ᱩᱱᱤ ᱨᱮᱱ ᱫᱚ ᱤᱧ ᱫᱚᱧ ᱵᱟᱵᱟ ᱦᱚᱲ ᱠᱟᱱᱟ, ᱢᱟᱱᱚ ᱫᱮᱵᱤ ᱨᱮᱱ ᱫᱚ᱾ ᱟᱫᱚ ᱟᱥᱚᱞ ᱢᱟᱹᱞᱤᱠ ᱫᱚ ᱢᱟᱱᱚ ᱫᱮᱵᱤ ᱠᱟᱱᱟᱭ᱾ ᱢᱟᱱᱚ ᱫᱮᱵᱤ᱾ ᱟᱥᱚᱞ ᱢᱟᱹᱞᱤᱠ ᱫᱚ ᱠᱟᱱᱟ ᱢᱟᱱᱚ ᱫᱮᱵᱤ, ᱟᱨ ᱩᱱᱤ ᱨᱮᱱ ᱵᱟᱵᱟ ᱫᱚ ᱤᱧ ᱠᱟᱹᱱᱟᱹᱧ, ᱩᱱᱤ ᱨᱮᱱ ᱵᱟᱵᱟ ᱦᱚᱲ ᱫᱚ ᱤᱧ ᱠᱟᱹᱱᱟᱹᱧ, ᱢᱚᱱᱥᱟ ᱴᱩᱰᱩ᱾ ᱟᱫᱚ ᱱᱚᱣᱟ ᱠᱚ ᱠᱟᱛᱷᱟ ᱧᱮᱞ ᱫᱟᱹᱧ, ᱛᱚ ᱥᱟᱹᱨᱤ ᱫᱚ ᱥᱟᱹᱨᱤ ᱠᱟᱱ ᱜᱮᱭᱟ, ᱟᱹᱰᱤ ᱢᱟᱨᱟᱝ ᱡᱟᱹᱢᱤᱱ, ᱟᱭᱢᱟ ᱡᱟᱹᱢᱤᱱ᱾ ᱞᱟᱦᱟ ᱫᱚᱠᱚ ᱩᱫᱩᱜ ᱵᱟᱲᱟᱭᱮᱫ ᱛᱟᱦᱮᱱᱟ ᱵᱟᱨᱟ ᱠᱷᱟᱛᱟ ᱜᱮ, 11 ᱱᱚᱢᱵᱚᱨ ᱟᱨ 12 ᱱᱚᱢᱵᱚᱨ ᱟᱨ 147, ᱡᱮ ᱠᱤ ᱚᱱᱟ ᱫᱚ ᱠᱟᱱᱟ ᱯᱷᱟᱹᱨᱡᱤ ᱠᱚ ᱵᱮᱱᱟᱣ ᱟᱠᱟᱫᱼᱟ᱾ ᱛᱚ ᱚᱸᱰᱮ ᱪᱤᱠᱟᱹᱛᱮ ᱱᱚᱣᱟ ᱡᱟᱹᱢᱤᱱ ᱪᱤᱠᱟᱹᱛᱮ ᱧᱟᱢ? ᱱᱚᱣᱟ ᱛᱚ ᱧᱟᱢ ᱛᱩᱫ ᱮᱱᱟ, ᱡᱟᱵ ᱱᱚᱣᱟ ᱴᱷᱮᱡ ᱞᱤᱧ ᱛᱤᱸᱜᱩᱭᱮᱱᱟ, ᱡᱮ ᱢᱟᱱᱚ ᱫᱮᱵᱤ ᱟᱨ ᱟᱹᱞᱤᱧ ᱞᱤᱧ ᱛᱤᱸᱜᱩᱭᱮᱱᱟ, ᱛᱚ ᱩᱱ ᱨᱮᱞᱤᱧ ᱧᱮᱞ ᱮᱫᱟ ᱱᱚᱣᱟ ᱡᱟᱹᱢᱤᱱ ᱛᱚ ᱟᱹᱰᱤ ᱢᱟᱨᱟᱝ ᱡᱟᱹᱢᱤᱱ ᱠᱟᱱᱟ, ᱪᱷᱳᱴᱟ ᱢᱳᱴᱟ ᱵᱟᱝ ᱠᱟᱱᱟ᱾ ᱱᱚᱣᱟ ᱛᱚ ᱟᱜᱮ ᱛᱮ ᱟᱨᱦᱚᱸ ᱦᱮᱱᱟᱜᱼᱟ ᱠᱷᱟᱛᱟ ᱠᱷᱟᱹᱛᱤᱭᱟᱹᱱ᱾ ᱛᱚ ᱩᱱ ᱨᱮᱞᱤᱧ ᱪᱮᱠᱟ ᱠᱮᱫᱟ, ᱛᱚ ᱱᱚᱣᱟ ᱵᱞᱚᱠ ᱠᱚᱨᱮ ᱞᱤᱧ ᱠᱚᱭ ᱵᱟᱲᱟᱜ ᱠᱟᱱᱟ, ᱵᱟᱝ ᱠᱚ ᱮᱢᱚᱜ ᱠᱟᱱᱟ᱾ ᱟᱨ ᱱᱚᱣᱟ ᱠᱳᱨᱴ ᱠᱚᱨᱮ ᱞᱤᱧ ᱠᱚᱭᱮᱫ ᱠᱚᱣᱟ, ᱵᱟᱝ ᱠᱚ ᱮᱢᱚᱜ ᱠᱟᱱᱟ᱾ ᱚᱱᱟ ᱵᱟᱠᱷᱨᱟ ᱛᱮᱞᱤᱧ ᱠᱮᱥ ᱠᱮᱫᱟ ᱦᱟᱭ ᱠᱳᱨᱴ ᱨᱮ᱾ ᱚᱱᱟ ᱵᱟᱠᱷᱨᱟ ᱛᱮᱞᱤᱧ ᱠᱮᱥ ᱠᱮᱫᱟ, ᱛᱚᱵᱮ ᱡᱟᱹᱢᱤᱱ ᱠᱳᱨᱴ ᱠᱷᱚᱡ ᱞᱤᱧ ᱩᱰᱩᱝ ᱠᱮᱫᱟ᱾ ᱠᱟᱜᱚᱡᱽ ᱯᱟᱛᱟ, ᱠᱟᱜᱚᱡᱽ, ᱠᱷᱟᱛᱟ ᱱᱟᱢᱵᱟᱨ, ᱠᱷᱟᱛᱟ ᱱᱟᱢᱵᱟᱨ ᱞᱤᱧ ᱩᱰᱩᱝ ᱠᱮᱫᱟ, ᱡᱮ ᱠᱤ ᱱᱚᱣᱟ ᱫᱚ ᱠᱟᱱᱟ 5 ᱱᱟᱢᱵᱟᱨ, ᱱᱚᱣᱟ ᱫᱚ ᱠᱟᱱᱟ 6 ᱱᱟᱢᱵᱟᱨ, ᱱᱚᱣᱟ ᱫᱚ ᱠᱟᱱᱟ 7 ᱱᱟᱢᱵᱟᱨ, ᱱᱚᱣᱟ ᱫᱚ ᱠᱟᱱᱟ 8 ᱱᱟᱢᱵᱟᱨ, ᱱᱚᱣᱟ 9 ᱱᱟᱢᱵᱟᱨ, 10 ᱱᱟᱢᱵᱟᱨ ᱠᱷᱟᱛᱟ, 11 ᱱᱟᱢᱵᱟᱨ ᱠᱷᱟᱛᱟ, 12 ᱱᱟᱢᱵᱟᱨ ᱠᱷᱟᱛᱟ, 13 ᱱᱟᱢᱵᱟᱨ ᱠᱷᱟᱛᱟ᱾ ᱢᱟᱱᱮ ᱱᱚᱴᱤ ᱠᱷᱟᱛᱟ ᱞᱤᱧ ᱩᱰᱩᱝ ᱠᱮᱫᱟ᱾ ᱟᱨ ᱱᱚᱴᱤ ᱠᱷᱟᱛᱟ ᱞᱤᱧ ᱩᱰᱩᱝ ᱠᱮᱫ ᱠᱷᱟᱡ ᱫᱚ ᱪᱮᱫ ᱞᱮᱠᱟᱛᱮ ᱱᱚᱣᱟ ᱫᱚ ᱞᱟᱝ ᱠᱟᱹᱢᱤᱭᱟ? ᱟᱫᱚ ᱩᱱ ᱨᱮᱞᱤᱧ ᱢᱮᱛᱟᱭ ᱠᱟᱱᱟ, ᱵᱤᱥᱤᱥᱤᱮᱞ, ᱱᱚᱣᱟ ᱫᱚ ᱤᱧᱟᱹᱜ ᱡᱚᱢᱤ ᱨᱮᱢ ᱠᱟᱵᱽᱡᱟᱭᱮᱫᱟ, ᱥᱟᱱᱟᱢ ᱫᱷᱤᱨᱮ ᱫᱷᱤᱨᱮ ᱛᱮ ᱥᱟᱱᱟᱢ ᱠᱟᱵᱽᱡᱟᱭᱮᱫᱟ, ᱱᱚᱣᱟ ᱫᱚ ᱤᱧᱟᱹᱜ ᱡᱚᱢᱤᱱ ᱠᱟᱱᱟ᱾ ᱛᱚ ᱩᱱ ᱨᱮᱫᱚ ᱢᱮᱛᱟᱞᱤᱧ ᱠᱟᱱᱟ, ᱦᱮᱸ ᱫᱩ ᱛᱚᱵᱮ ᱱᱟᱯ ᱵᱮᱱ᱾ ᱛᱚ ᱱᱟᱯ ᱠᱮᱫ ᱠᱷᱟᱡ ᱞᱤᱧ, ᱩᱱ ᱨᱮᱫᱚ ᱦᱩᱭᱱᱟ, ᱟᱫᱚ ᱡᱚᱛᱚ ᱩᱱᱠᱩ ᱫᱚᱦᱚ ᱟᱠᱟᱫ ᱠᱚ ᱛᱟᱦᱮᱱᱟᱞᱤᱧ ᱟᱹᱞᱤᱧ ᱥᱚᱸᱜᱮ ᱛᱮ ᱟᱨᱦᱚᱸ ᱜᱤᱫᱟᱹᱨ ᱠᱚ, ᱡᱮ ᱱᱚᱣᱟ ᱛᱟᱯᱟᱢ ᱞᱟᱹᱲᱦᱟᱹᱭ ᱨᱮ ᱡᱮ ᱜᱚᱲᱚ ᱦᱚᱪᱚ ᱠᱮᱫ ᱠᱚᱣᱟᱹᱧ, ᱜᱚᱲᱚᱭᱮᱱᱟ ᱠᱚ᱾ ᱟᱫᱚ ᱠᱚ ᱜᱚᱲᱚᱭᱮᱱᱟ᱾ ᱟᱫᱚ ᱩᱱᱨᱮ ᱜᱚᱲᱚᱭᱮᱱ ᱠᱷᱟᱡ ᱞᱮ ᱛᱚ ᱟᱪᱪᱷᱟ, ᱠᱳᱨᱴ ᱠᱟᱪᱟᱹᱨᱤ ᱠᱮᱥ ᱨᱮ ᱛᱤᱱ, ᱚᱠᱟ ᱵᱚᱪᱷᱚᱨ ᱦᱟᱭ ᱠᱳᱨᱴ ᱮᱢ ᱥᱮᱱ ᱞᱮᱱᱟ? ᱦᱟᱭ ᱠᱳᱨᱴ᱾ ᱦᱟᱭ ᱠᱳᱨᱴ ᱨᱮ ᱪᱮᱫ ᱠᱚ ᱦᱩᱭ ᱵᱟᱲᱟᱜᱼᱟ? ᱦᱟᱭ ᱠᱳᱨᱴ ᱫᱚᱧ ᱪᱟᱞᱟᱣᱮᱱ ᱛᱟᱵᱚᱱᱟ ᱱᱚᱣᱟ 2018 ᱨᱮ᱾ 2017 ᱨᱮ ᱫᱷᱟᱹᱵᱤᱡ, 2016 ᱨᱮᱧ ᱫᱩᱲᱩᱵ ᱮᱱ ᱛᱟᱵᱚᱱᱟ ᱫᱷᱟᱨᱱᱟ᱾ ᱫᱷᱟᱨᱱᱟ ᱠᱮᱫ ᱛᱟᱵᱚᱱᱟ 8 ᱢᱟᱹᱦᱱᱟᱹ᱾ 8 ᱢᱟᱹᱦᱱᱟᱹ ᱫᱷᱟᱨᱱᱟ ᱫᱚ ᱠᱚᱢ ᱥᱮ ᱠᱚᱢ 500 ᱦᱚᱲ, 500 ᱦᱚᱲ ᱠᱚ ᱛᱟᱦᱮᱸ ᱠᱟᱱ ᱛᱟᱵᱚᱱᱟ᱾ ᱟᱫᱚ ᱩᱱᱟᱹᱜ ᱫᱤᱱ ᱫᱩᱲᱩᱵ ᱫᱚ ᱛᱷᱟᱠᱟᱣᱮᱱ ᱛᱟᱵᱚᱱᱟ ᱠᱚ, ᱟᱨ ᱵᱟᱝ ᱠᱚ ᱤᱭᱟᱹ ᱫᱚ ᱚᱱᱟ ᱨᱮᱠᱚ ᱟᱸᱡᱚᱢ ᱮᱫᱟ, ᱟᱨ ᱥᱟᱱᱟᱢ ᱠᱚ ᱫᱟᱹᱲ ᱪᱟᱵᱟ ᱠᱮᱫᱟ᱾ ᱱᱚᱣᱟ ᱵᱤᱞᱰᱤᱝ ᱠᱚ ᱥᱟᱱᱟᱢ ᱠᱚ ᱫᱟᱹᱲ ᱵᱟᱹᱜᱤᱭᱮᱫᱟ, ᱤᱭᱟᱹ ᱠᱚ ᱥᱟᱱᱟᱢ ᱠᱚ ᱫᱟᱹᱲ ᱵᱟᱹᱜᱤᱭᱮᱫᱟ, ᱚᱱᱟ ᱢᱟᱭᱤᱱᱥ ᱠᱚ᱾ ᱦᱮᱸ, ᱛᱚ ᱢᱟᱭᱤᱱᱥ ᱠᱚ ᱫᱟᱹᱲ ᱵᱟᱹᱜᱤᱭᱟᱜ ᱠᱷᱟᱱ ᱟᱹᱞᱤᱧ ᱱᱚᱣᱟ ᱞᱤᱧ ᱧᱮᱞ ᱮᱫᱟ, ᱱᱩᱱ ᱢᱟᱨᱟᱝ ᱡᱟᱭᱜᱟ ᱫᱚ ᱟᱹᱰᱤ ᱟᱭᱢᱟ ᱢᱟᱨᱟᱝ ᱡᱟᱭᱜᱟ ᱠᱟᱱᱟ, 220 ᱮᱠᱚᱨ 81 ᱰᱤᱥᱢᱤᱞ᱾ ᱩᱱ ᱨᱮᱜᱮ ᱞᱤᱧ ᱢᱮᱱᱫᱟ ᱱᱚᱣᱟ ᱫᱚ ᱡᱳᱨ ᱦᱩᱭᱩᱜ ᱛᱟᱞᱟᱝᱟ, ᱟᱨ ᱡᱳᱨ ᱞᱮᱠᱷᱟᱱ ᱞᱟᱝ ᱟᱞᱟᱝ ᱨᱮᱱ ᱟᱹᱫᱤᱵᱟᱹᱥᱤ ᱱᱚᱣᱟ ᱨᱮᱞᱟᱝ ᱫᱩᱲᱩᱵ ᱠᱚᱣᱟ, ᱟᱹᱥᱩᱞᱚᱜᱼᱟ ᱠᱚ, ᱡᱮ ᱢᱟᱱᱮ ᱠᱚ ᱪᱮᱫ ᱞᱮᱠᱟ ᱱᱚᱣᱟ ᱡᱷᱟᱲᱠᱷᱚᱸᱰ ᱨᱮᱱ ᱞᱟᱝ ᱠᱷᱚᱡᱽ ᱟᱠᱟᱫ ᱠᱚ᱾ ᱱᱤᱛᱚᱜ ᱫᱚ ᱚᱠᱚᱭ ᱢᱮᱱ ᱞᱮᱠᱟ ᱱᱚᱣᱟ ᱤᱭᱟᱹ ᱫᱷᱟᱹᱵᱤᱡ ᱞᱤᱧ ᱠᱷᱚᱡᱚᱜ ᱠᱟᱱᱟ, ᱵᱷᱟᱨᱚᱛ ᱨᱮᱱ ᱫᱷᱟᱹᱵᱤᱡ ᱟᱵᱚ ᱟᱹᱫᱤᱵᱟᱹᱥᱤ, ᱟᱵᱚ ᱵᱷᱟᱨᱚᱛ ᱨᱮᱱ ᱟᱹᱫᱤᱵᱟᱹᱥᱤ ᱫᱷᱟᱹᱵᱤᱡ᱾ ᱚᱱᱟ ᱯᱚᱭᱮᱱᱴ ᱦᱟᱸᱜ ᱵᱚᱱ ᱦᱤᱡᱩᱜ ᱜᱮᱭᱟ᱾ ᱟᱪᱪᱷᱟ᱾ ᱠᱮᱥ ᱨᱮᱭᱟᱜ, ᱠᱮᱥ ᱢᱩᱠᱟᱫᱢᱟ ᱨᱮ ᱪᱮᱫ ᱠᱚ ᱦᱩᱭᱱᱟ? ᱦᱮᱸ, ᱛᱚ ᱚᱱᱟ ᱫᱷᱟᱨᱱᱟ ᱨᱮ ᱡᱟᱵ ᱞᱮ ᱛᱟᱦᱮᱸ ᱠᱟᱱᱟ 500 ᱦᱚᱲ, ᱩᱱ ᱨᱮᱠᱚ ᱚᱪᱚᱜ ᱪᱟᱵᱟᱭᱮᱱᱟ, ᱛᱷᱚᱲᱟ ᱠᱚ ᱚᱪᱚᱜ ᱮᱱ ᱠᱷᱟᱱ ᱠᱷᱟᱹᱞᱤ ᱮᱱᱟᱞᱮ, 20-25 ᱴᱤ ᱞᱮ ᱥᱟᱨᱮᱡ ᱮᱱᱟ᱾ ᱩᱱ ᱨᱮᱫᱚ ᱠᱚ ᱪᱮᱠᱟ ᱠᱮᱫ ᱞᱤᱧᱟ, ᱟᱹᱞᱤᱧ ᱠᱚ ᱥᱟᱵ ᱠᱮᱫ ᱞᱤᱧᱟ, ᱟᱨ ᱥᱟᱵ ᱠᱟᱛᱮ ᱰᱟᱭᱨᱮᱠᱴ ᱠᱚ ᱤᱫᱤ ᱠᱮᱫ ᱞᱤᱧᱟ ᱛᱷᱟᱱᱟ᱾ ᱵᱟᱝ, ᱦᱟᱭ ᱠᱳᱨᱴ ᱨᱮ ᱠᱮᱥ ᱨᱮ ᱪᱮᱫ ᱠᱚ ᱦᱩᱭ, ᱡᱟᱡᱽᱢᱮᱱᱴ ᱦᱩᱭᱱᱟ ᱭᱟ ᱪᱮᱫ ᱠᱚ ᱥᱩᱱᱣᱟᱭ ᱦᱩᱭᱱᱟ? ᱟᱹᱞᱤᱧ ᱡᱮᱞ ᱠᱚ ᱤᱫᱤ ᱠᱮᱫ ᱞᱤᱧᱟ, ᱟᱨ ᱡᱮᱞ ᱠᱷᱚᱱ ᱞᱤᱧ ᱩᱰᱩᱠ ᱮᱱᱟ, ᱟᱨ ᱩᱰᱩᱠ ᱠᱟᱛᱮ ᱞᱤᱧ ᱮᱢᱟ ᱠᱚ ᱠᱟᱱᱟ ᱠᱮᱥ ᱱᱚᱣᱟ ᱫᱷᱟᱱᱵᱟᱫᱽ ᱡᱮᱞᱟ ᱨᱮ, ᱛᱚ ᱵᱟᱠᱚ ᱦᱟᱛᱟᱣ ᱞᱟᱹᱜᱤᱫᱚᱜ ᱠᱟᱱᱟ᱾ ᱢᱮᱱ ᱫᱟᱠᱚ ᱱᱚᱣᱟ ᱫᱚ ᱟᱢᱟᱜ ᱫᱚ ᱦᱟᱭ ᱠᱳᱨᱴ ᱠᱷᱚᱱ ᱜᱮ ᱦᱩᱭᱩᱜᱼᱟ᱾ 2018 ᱨᱮᱭᱟᱜ ᱠᱟᱛᱷᱟ ᱠᱟᱱᱟ ᱱᱚᱣᱟ᱾ ᱱᱚᱣᱟ ᱠᱟᱛᱷᱟ ᱫᱚ ᱡᱮ ᱦᱟᱭ ᱠᱳᱨᱴ ᱤᱧ ᱪᱟᱞᱟᱣᱮᱱ ᱛᱟᱵᱚᱱᱟ᱾ ᱛᱚ ᱚᱸᱰᱮ ᱞᱤᱧ ᱪᱟᱞᱟᱣᱱᱟ, ᱛᱚ ᱵᱟᱨᱭᱟ ᱠᱷᱟᱛᱟ ᱨᱮᱭᱟᱜ ᱠᱚ ᱮᱢ ᱮᱱᱟ ᱡᱟᱡᱽᱢᱮᱱᱴ, ᱵᱟᱨᱭᱟ ᱠᱷᱟᱛᱟ ᱨᱮ 11 ᱟᱨ 12 ᱨᱮᱭᱟᱜ᱾ ᱚᱱᱟ ᱨᱮᱜᱮ ᱟᱨᱦᱚᱸ ᱮᱴᱟᱜ ᱦᱚᱲ ᱠᱚ ᱵᱚᱞᱚ ᱟᱠᱟᱱᱟ, ᱯᱟᱸᱪ ᱪᱷᱚᱴᱤ ᱱᱩᱠᱨᱤ᱾ ᱟᱫᱚ ᱱᱤᱛᱚᱜ ᱞᱤᱧ ᱧᱮᱞ ᱮᱫᱟ, ᱚᱸᱰᱮ ᱠᱷᱚᱱ ᱞᱤᱧ ᱟᱹᱜᱩ ᱠᱮᱫᱟ᱾ ᱟᱢᱟᱜ ᱡᱚᱢᱤᱱ ᱨᱮ ᱱᱩᱠᱨᱤ ᱦᱚᱸᱠᱚ ᱧᱟᱢ ᱠᱮᱫᱟ? ᱦᱮᱸ, ᱱᱩᱠᱨᱤ ᱠᱚ ᱧᱟᱢ ᱟᱠᱟᱫᱼᱟ᱾ ᱟᱭᱢᱟ ᱠᱚ ᱧᱟᱢ ᱟᱠᱟᱫᱼᱟ, 27 ᱴᱤ ᱦᱚᱲ ᱠᱚ ᱵᱚᱞᱚ ᱟᱠᱟᱱᱟ᱾ ᱟᱨ ᱱᱚᱛᱮ ᱪᱷᱚᱴᱤ, 27 ᱟᱨ 6 ᱛᱤᱱᱟᱹᱜ ᱠᱚ ᱦᱩᱭᱩᱜ ᱠᱟᱱᱟ? 33᱾ ᱦᱮᱸ, 33 ᱴᱤ, 33 ᱴᱤ ᱦᱚᱲ ᱠᱚ ᱵᱚᱞᱚ ᱟᱠᱟᱱᱟ᱾ ᱟᱨ ᱱᱚᱜᱼᱚ ᱱᱚᱝᱠᱟ ᱮᱱᱛᱮ ᱱᱚᱸᱰᱮ ᱨᱮᱱ ᱡᱮ ᱠᱟᱱᱟᱭ ᱥᱤᱳ ᱟᱧᱪᱟᱞ ᱨᱮᱱ, ᱟᱨ ᱰᱤᱥᱤ, ᱟᱨ ᱱᱚᱣᱟ ᱨᱮᱱ ᱜᱟᱶ ᱜᱟᱨᱟ ᱟᱜᱟᱞ ᱵᱟᱜᱟᱞ ᱨᱮᱱ ᱫᱟᱞᱟᱞᱤᱭᱟᱹ ᱠᱚ ᱥᱟᱱᱟᱢ ᱠᱚ ᱢᱤᱞᱤ ᱵᱷᱟᱜᱟᱛ ᱟᱠᱟᱱᱟ᱾ ᱟᱨ ᱢᱤᱞᱤ ᱵᱷᱟᱜᱟᱛ ᱠᱟᱛᱮ ᱟᱹᱞᱤᱧ ᱫᱚ ᱚᱱᱟ ᱠᱚ ᱫᱟᱵᱟᱣ ᱟᱠᱟᱫ ᱞᱤᱧᱟ᱾ ᱟᱨ ᱫᱟᱵᱟᱣ ᱟᱠᱟᱫ ᱠᱷᱟᱡ ᱫᱚ ᱵᱤᱥᱤᱥᱤᱮᱞ ᱵᱟᱭ ᱟᱸᱡᱚᱢ ᱮᱫᱟ᱾ ᱵᱟᱭ ᱟᱸᱡᱚᱢᱮᱫ ᱠᱷᱟᱡ ᱫᱚ ᱚᱱᱟ ᱨᱮᱜᱮ ᱟᱹᱞᱤᱧ ᱫᱚ ᱡᱳᱨ ᱞᱤᱧ ᱞᱟᱜᱟᱣ ᱠᱮᱫᱟ᱾ ᱟᱪᱪᱷᱟ, ᱵᱤᱥᱤᱥᱤᱮᱞ ᱵᱟᱨᱛᱟ ᱞᱟᱹᱜᱤᱫ ᱠᱟᱵᱷᱤ ᱦᱚᱦᱚ ᱟᱠᱟᱫ ᱵᱤᱱᱟ? ᱵᱟᱭ ᱦᱚᱦᱚ ᱟᱠᱟᱫᱼᱟ᱾ ᱦᱮᱸ᱾ ᱵᱤᱥᱤᱥᱤᱮᱞ ᱫᱚ ᱟᱹᱞᱤᱧ ᱜᱮᱞᱤᱧ ᱫᱷᱟᱨᱱᱟ ᱠᱮᱫ ᱜᱮ, ᱟᱹᱞᱤᱧ ᱜᱮᱞᱤᱧ ᱢᱮᱱ ᱠᱮᱫᱟ ᱵᱚᱞᱮ ᱱᱚᱰᱮ ᱜᱮ ᱟᱹᱞᱤᱧᱟᱜ ᱫᱚ ᱵᱤᱪᱟᱹᱨ ᱦᱩᱭᱩᱜ ᱪᱟᱹᱦᱤ, ᱱᱚᱣᱟ ᱡᱚᱢᱤᱱ ᱨᱮᱜᱮ᱾ ᱪᱮᱫ ᱞᱟᱹᱜᱤᱫ ᱚᱸᱰᱮ ᱫᱚᱧ ᱪᱟᱞᱟᱜᱼᱟ? ᱩᱱᱤ ᱠᱷᱚᱡᱮᱫ ᱞᱤᱧ ᱛᱟᱦᱮᱸᱫ ᱜᱮᱭᱟ, ᱫᱮᱞᱟ ᱱᱚᱸᱰᱮ ᱦᱤᱡᱩᱜ ᱵᱮᱱ᱾ ᱢᱤᱫ ᱫᱷᱟᱣ ᱫᱚ 2015 ᱨᱮᱞᱤᱧ ᱥᱮᱱ ᱟᱫᱮ ᱛᱟᱦᱮᱱᱟ᱾ ᱟᱫᱚ ᱩᱱ ᱨᱮᱜᱮ ᱞᱤᱧ ᱵᱩᱡᱷᱟᱹᱣ ᱧᱟᱢ ᱠᱮᱫᱟ, ᱱᱩᱭ ᱫᱚ ᱵᱚᱞᱮ ᱥᱟᱱᱟᱢ ᱩᱞᱴᱟ ᱯᱩᱞᱴᱟ ᱠᱟᱨᱵᱟᱨ ᱫᱟᱨᱮ ᱠᱟᱹᱢᱤᱭᱮᱫ ᱛᱟᱵᱚᱱᱟ᱾ ᱛᱚ ᱚᱱᱟ ᱛᱮᱞᱤᱧ ᱢᱮᱱ ᱠᱮᱫᱟ, ᱱᱤᱛᱚᱜ ᱫᱚ ᱱᱩᱭ ᱫᱚ ᱡᱟᱵᱜᱮ ᱵᱟᱨᱛᱟᱣ ᱦᱩᱭᱩᱜ ᱠᱷᱟᱡ ᱫᱚ ᱟᱵᱚᱣᱟᱜ ᱱᱚᱣᱟ ᱡᱚᱢᱤᱱ ᱨᱮᱜᱮ᱾ ᱟᱫᱚ ᱡᱚᱢᱤᱱ ᱨᱮᱞᱤᱧ ᱠᱷᱚᱡᱽ ᱠᱮᱫ ᱠᱚᱣᱟ, ᱟᱫᱚ ᱠᱚ ᱢᱮᱱ ᱠᱮᱫᱟ, ᱦᱮᱸ ᱞᱮ ᱦᱤᱡᱩᱜ ᱠᱟᱱᱟ᱾ ᱛᱚ ᱦᱤᱡᱩᱜ ᱠᱚ ᱢᱮᱱ ᱠᱮᱫᱟ, ᱟᱫᱚ ᱧᱮᱞ ᱦᱚᱨ ᱠᱮᱫᱟᱞᱮ ᱜᱚᱴᱟ ᱫᱤᱱ ᱵᱷᱳᱨ ᱡᱮ ᱵᱟᱠᱚ ᱦᱮᱡ ᱞᱮᱱᱟ᱾ ᱟᱫᱚ ᱩᱱᱠᱩ ᱴᱷᱮᱡ ᱠᱟᱜᱚᱡᱽ ᱯᱟᱛᱟᱨ ᱛᱟᱦᱮᱱᱟ, ᱛᱚᱵ ᱛᱚᱠᱚ ᱦᱤᱡᱩᱜᱼᱟ᱾ ᱠᱟᱜᱚᱡᱽ ᱯᱟᱛᱟᱨ ᱜᱮ ᱵᱟᱹᱱᱩᱜᱼᱟ᱾ ᱟᱹᱞᱤᱧ ᱴᱷᱮᱡ ᱫᱚ ᱠᱟᱜᱚᱡᱽ ᱯᱟᱛᱟᱨ ᱞᱮᱠᱟ ᱛᱮᱞᱤᱧ ᱫᱩᱲᱩᱵ ᱠᱟᱱᱟ᱾ ᱟᱨ ᱠᱚ ᱢᱮᱛᱟᱜ ᱞᱤᱧ ᱛᱟᱦᱮᱱᱟ, ᱦᱮᱸ, ᱦᱤᱡᱩᱜ ᱠᱟᱱᱟᱞᱮ ᱦᱟᱸᱜ᱾ ᱚᱱᱟ ᱞᱟᱦᱟᱨᱮ ᱢᱮᱱ ᱠᱮᱫᱟ ᱠᱚ, ᱦᱤᱡᱩᱜ ᱠᱟᱱᱟᱞᱮ ᱦᱟᱸᱜ, ᱟᱨ ᱩᱱᱤᱭᱟᱜ ᱤᱱᱛᱮᱡᱟᱨ ᱞᱮ ᱛᱟᱦᱮᱸᱭᱮᱱᱟ, ᱟᱹᱭᱩᱵ ᱮᱱᱟ, ᱵᱟᱝ ᱠᱚ ᱦᱮᱡ ᱞᱮᱱᱟ᱾ ᱵᱟᱝ ᱠᱚ ᱦᱮᱡ ᱞᱮᱱ ᱠᱷᱟᱡ ᱫᱚ ᱚᱱᱟᱜᱮ ᱢᱮᱱ ᱠᱮᱫᱟ, ᱱᱤᱛᱚᱜ ᱫᱚ ᱵᱟᱠᱚ ᱦᱤᱡᱩᱜᱼᱟ᱾ ᱛᱚ ᱩᱱ ᱫᱚ ᱫᱷᱟᱨᱱᱟ ᱫᱚ ᱞᱟᱥᱴ ᱫᱷᱟᱨᱱᱟ ᱛᱟᱦᱮᱸ ᱠᱟᱱᱟ ᱱᱚᱣᱟ ᱫᱚ᱾ ᱚᱱᱛᱤᱢ ᱵᱟᱨ ᱫᱷᱟᱣ ᱛᱮ ᱫᱷᱟᱨᱱᱟ ᱫᱚ ᱦᱩᱭ ᱠᱟᱱᱟ᱾ ᱡᱚᱵᱚᱨᱡᱚᱥᱛ ᱫᱚ ᱢᱤᱫ ᱫᱷᱟᱣ ᱫᱚ 2016 ᱨᱮ ᱫᱷᱟᱨᱱᱟ ᱦᱩᱭ ᱠᱟᱱᱟ 8 ᱢᱟᱹᱦᱱᱟᱹ ᱫᱷᱟᱹᱵᱤᱡ, ᱟᱨ 2021 ᱨᱮ ᱫᱷᱟᱨᱱᱟ ᱦᱩᱭ ᱠᱟᱱᱟ 2 ᱢᱟᱹᱦᱱᱟᱹ᱾ ᱟᱪᱪᱷᱟ᱾ ᱦᱮᱸ, ᱛᱚ 2 ᱢᱟᱹᱦᱱᱟᱹ ᱦᱩᱭᱮᱱ ᱠᱷᱟᱡ ᱫᱚ ᱱᱚᱸᱰᱮ ᱠᱷᱚᱡ ᱠᱚ ᱪᱮᱠᱟ ᱠᱮᱫᱟ, ᱟᱹᱞᱤᱧ ᱠᱚ ᱥᱟᱭᱤᱰ ᱮᱫ ᱞᱤᱧᱟ ᱟᱨ ᱟᱹᱞᱤᱧ ᱨᱮᱱ ᱦᱚᱲ ᱠᱚ ᱫᱟᱞ ᱞᱟᱜᱟᱭᱮᱫ ᱠᱚᱣᱟ ᱡᱮ ᱵᱟᱹᱦᱨᱤᱭᱟ ᱠᱟᱱᱟ ᱠᱚ᱾ ᱩᱱᱠᱩ ᱱᱩᱠᱨᱤ ᱪᱟᱹᱠᱨᱤ ᱠᱚ ᱵᱚᱞᱚ ᱠᱚᱜ, ᱩᱱᱠᱩ ᱦᱚᱸᱠᱚ ᱢᱮᱛᱟ ᱠᱚ ᱠᱟᱱᱟ, ᱟᱯᱮ ᱯᱮ ᱞᱟᱜᱟ ᱠᱤᱱᱟ ᱱᱩᱠᱤᱱ, ᱛᱚᱵᱮ ᱟᱯᱮᱭᱟᱜ ᱱᱩᱠᱨᱤ ᱵᱟᱧᱪᱟᱜᱼᱟ, ᱟᱨ ᱵᱟᱠᱷᱟᱡ ᱵᱟᱝ ᱵᱟᱧᱪᱟᱜᱼᱟ᱾ ᱚᱱᱠᱟ ᱠᱚ ᱫᱟᱞ ᱞᱟᱜᱟᱭᱮᱫ ᱠᱚᱣᱟ᱾ ᱟᱫᱚ ᱟᱹᱞᱤᱧ ᱢᱟᱠᱚ ᱥᱟᱭᱤᱰ ᱠᱮᱫ ᱞᱤᱧ᱾ ᱟᱨ ᱥᱟᱭᱤᱰ ᱠᱟᱛᱮ ᱩᱰᱩᱠ ᱮᱱ ᱛᱮ ᱚᱱᱟ ᱛᱮᱞᱤᱧ ᱛᱟᱲᱟᱢ ᱠᱮᱫᱟ ᱦᱟᱭ ᱠᱳᱨᱴ ᱫᱚ 2018 ᱨᱮ᱾ ᱟᱫᱚ ᱚᱸᱰᱮ ᱦᱚᱸ ᱩᱞᱴᱟ ᱯᱟᱞᱴᱟ ᱩᱱᱠᱩ ᱩᱠᱤᱞ ᱠᱚ ᱠᱟᱹᱢᱤᱭᱮᱫ ᱛᱟᱵᱚᱱᱟ, ᱥᱟᱹᱦᱤ ᱛᱮ ᱵᱟᱠᱚ ᱠᱟᱹᱢᱤᱭᱮᱫᱟ᱾ ᱩᱱᱤ ᱵᱟᱨᱭᱟ ᱠᱷᱟᱛᱟ ᱜᱮ ᱩᱫᱩᱜ, ᱡᱟᱵᱠᱤ ᱩᱱᱤ ᱢᱮᱛᱟ ᱫᱮᱭᱟ ᱠᱷᱟᱛᱟ ᱦᱮᱱᱟᱜ ᱛᱤᱧᱟᱹ 5 ᱠᱷᱚᱡ ᱞᱮ ᱠᱟᱛᱮ 13 ᱫᱷᱟᱹᱵᱤᱡ, ᱱᱚᱴᱤ ᱠᱷᱟᱛᱟ, ᱛᱚ ᱵᱟᱨᱭᱟ ᱠᱷᱟᱛᱟ ᱜᱮ ᱮᱱᱛᱮ ᱚᱱᱟ ᱥᱮᱫ ᱫᱟᱨᱥᱟᱣ ᱮᱫᱟ᱾ ᱟᱫᱚ ᱩᱱ ᱨᱮᱜᱮ ᱵᱩᱡᱷᱟᱹᱜ ᱠᱟᱱᱟ ᱱᱩᱠᱩ ᱫᱚᱠᱚ ᱢᱤᱞᱤ ᱵᱷᱟᱜᱟᱛᱚᱜ ᱠᱟᱱᱟ᱾ ᱛᱚ ᱩᱱ ᱨᱮᱜᱮ ᱟᱨᱦᱚᱸ ᱞᱤᱧ ᱠᱚᱭ ᱠᱮᱫᱮ ᱠᱷᱟᱡ ᱩᱱᱤ ᱠᱟᱜᱚᱡᱽ ᱯᱟᱛᱟᱨ NOC, ᱛᱚ ᱩᱱᱨᱮ ᱢᱮᱱ ᱠᱮᱫᱟ ᱤᱧ ᱠᱟᱢ ᱠᱟᱛᱟ ᱵᱮᱱᱟ ᱱᱩᱭ ᱨᱟᱡᱤᱵᱽ ᱠᱩᱢᱟᱨ ᱫᱚ᱾ ᱛᱚ ᱩᱱᱤ ᱪᱮᱫ ᱮ ᱠᱟᱹᱢᱤᱭᱟ, ᱡᱮ ᱦᱚᱸᱞᱤᱧ ᱵᱚᱱᱫ ᱟᱠᱟᱫ ᱛᱟᱦᱮᱱᱟ, ᱚᱱᱟ ᱦᱚᱸᱭ ᱠᱟᱹᱢᱤ ᱪᱟᱹᱞᱩ ᱦᱚᱪᱚ ᱠᱮᱫᱟ᱾ ᱟᱫᱚ ᱟᱹᱞᱤᱧ ᱫᱚ ᱱᱚᱸᱰᱮᱱᱟᱜ ᱯᱷᱳᱴᱳ ᱯᱷᱳᱴᱳ ᱛᱮ ᱠᱚᱭᱮᱫ ᱞᱤᱧ ᱛᱟᱦᱮᱱᱟ, ᱚᱸᱰᱮ ᱪᱮᱫ ᱞᱮᱠᱟ ᱠᱟᱢ ᱪᱟᱞᱟᱜ ᱠᱟᱱᱟ ᱥᱮ ᱪᱮᱫ ᱞᱮᱠᱟ ᱠᱚ ᱵᱚᱱᱰᱨᱤᱭᱮᱫᱟ, ᱪᱮᱫ ᱞᱮᱠᱟ ᱠᱚ ᱮᱦᱚᱵ ᱟᱠᱟᱫ, ᱚᱱᱟ ᱠᱚ ᱯᱷᱳᱴᱳ ᱯᱷᱳᱴᱳ ᱛᱮ ᱠᱩᱞ ᱟᱭ ᱠᱟᱱ, ᱤᱫᱤ ᱦᱚᱪᱚᱭᱮᱫ ᱞᱤᱧᱟ, ᱠᱩᱞ ᱢᱮᱛᱟᱞᱤᱧ ᱠᱟᱱᱟ, "ᱟᱹᱜᱩᱭ ᱵᱮᱱ", ᱤᱫᱤᱭᱮᱫᱟᱞᱤᱧ᱾ ᱛᱚ ᱚᱸᱰᱮ ᱠᱷᱚᱡ ᱪᱮᱫ ᱪᱤᱠᱟᱹᱭᱮᱱᱟ, ᱩᱱᱤ ᱫᱚ ᱠᱟᱢᱮ ᱪᱟᱹᱞᱩ ᱦᱚᱪᱚ ᱠᱮᱫᱟ᱾ ᱠᱟᱢᱮ ᱪᱟᱹᱞᱩ ᱦᱚᱪᱚ ᱠᱮᱫ ᱠᱷᱟᱡ ᱫᱚ ᱩᱱ ᱨᱮᱜᱮ ᱞᱮ ᱢᱮᱛᱟᱭ ᱠᱟᱱᱟ, ᱩᱱ ᱨᱮᱜᱮ ᱞᱮ ᱢᱮᱱᱫᱟ ᱡᱮ, "ᱟᱢ ᱫᱚ ᱡᱚᱛᱚ ᱠᱷᱟᱛᱟ ᱢᱮᱱᱫᱟ ᱪᱟᱲᱦᱟᱣ ᱨᱮᱭᱟᱜ ᱟᱨ ᱵᱟᱢ ᱪᱟᱲᱦᱟᱣ ᱞᱮᱫᱟ, ᱪᱮᱫ ᱢᱟᱱᱮ ᱠᱟᱱᱟ?" ᱟᱫᱚ ᱩᱱ ᱫᱚ ᱨᱟᱡᱤᱵᱽ ᱠᱩᱢᱟᱨ ᱫᱚ ᱩᱠᱩᱭᱮᱱᱟ᱾ ᱠᱩᱪ ᱫᱤᱱ ᱵᱟᱫᱽ ᱵᱤᱛᱟᱹᱣ ᱮᱱᱟ, ᱟᱫᱚ ᱞᱮ ᱥᱮᱱ ᱠᱮᱫᱟ, ᱫᱮᱞᱟ ᱚᱠᱟ ᱨᱮ ᱠᱟᱱ ᱛᱟᱭᱟ ᱩᱱᱤᱭᱟᱜ ᱚᱲᱟᱜ, ᱛᱚ ᱩᱱᱤᱭᱟᱜ ᱚᱲᱟᱜ ᱞᱮ ᱪᱟᱞᱟᱣ ᱮᱱᱟ᱾ ᱪᱟᱞᱟᱣ ᱮᱱᱟᱞᱮ, ᱪᱟᱨ ᱯᱟᱸᱪᱴᱤ ᱞᱮ ᱪᱟᱞᱟᱣ ᱞᱮᱱᱟ᱾ ᱚᱸᱰᱮ ᱞᱮ ᱪᱟᱞᱟᱣ ᱮᱱ ᱠᱷᱟᱡ ᱛᱚᱠᱚ ᱞᱟᱹᱭ ᱠᱮᱫᱟ, "ᱦᱮᱸ, ᱦᱮᱱᱟᱭ ᱜᱮᱭᱟ᱾" ᱟᱨ ᱡᱟᱵ ᱮᱱ ᱠᱷᱟᱱ ᱢᱟ ᱫᱩᱲᱩᱵ ᱯᱮ᱾ ᱟᱫᱚ ᱫᱩᱲᱩᱵ ᱮᱱ ᱠᱷᱟᱱ ᱫᱚ ᱪᱮᱛᱟᱱ ᱛᱟᱞᱟ ᱠᱷᱚᱱ ᱟᱨᱦᱚᱸ ᱞᱟᱹᱭᱟᱫ ᱠᱚᱣᱟ, ᱞᱟᱹᱭᱟᱯᱮ ᱵᱟᱹᱱᱩᱭᱟ, ᱩᱰᱩᱠᱮᱱᱟ ᱵᱟᱦᱟᱨ᱾ ᱟᱫᱚ ᱚᱱᱮ ᱚᱱᱠᱟ ᱠᱮᱫ ᱞᱤᱧᱟ ᱠᱚ ᱚᱱᱟ ᱴᱷᱮᱱ᱾ ᱟᱪᱪᱷᱟ, ᱠᱳᱨᱴ ᱟᱨ ᱠᱟᱹᱱᱩᱱ ᱨᱮ ᱛᱤᱱᱟᱹᱜ ᱵᱤᱥᱣᱟᱹᱥ ᱢᱮᱱᱟᱜ ᱛᱟᱵᱮᱱᱟ, ᱚᱸᱰᱮ ᱠᱷᱚᱱ ᱵᱮᱱ ᱡᱤᱛᱟᱹᱣ ᱦᱤᱡᱩᱜᱼᱟ ᱟᱨ ᱱᱚᱣᱟ ᱡᱚᱢᱤᱱ ᱨᱮ ᱦᱚᱠ ᱵᱮᱱ ᱧᱟᱢᱟ? ᱟᱹᱞᱤᱧ ᱫᱚ ᱠᱳᱨᱴ ᱠᱷᱚᱡ ᱫᱚ ᱠᱟᱹᱱᱩᱱ ᱜᱮᱞᱤᱧ ᱵᱤᱥᱣᱟᱹᱥᱟᱜ ᱠᱟᱱᱟ᱾ ᱠᱳᱨᱴ ᱫᱚ ᱱᱚᱜᱼᱚ ᱱᱤᱝᱠᱟᱹ ᱨᱮᱸᱜᱮᱡ ᱦᱚᱲ ᱠᱟᱱᱟ ᱵᱚᱱ ᱟᱨ ᱴᱟᱠᱟ ᱯᱚᱭᱥᱟ ᱩᱱᱟᱹᱜ ᱟᱢ ᱚᱠᱟᱨᱮᱢ ᱧᱟᱢᱟ? ᱛᱮ ᱩᱠᱤᱞ ᱠᱚᱢ ᱮᱢᱟ ᱠᱚᱣᱟ, ᱮᱢ ᱠᱟᱛᱮ ᱵᱟᱫᱽ ᱨᱮᱦᱚᱸ ᱢᱚᱛᱞᱚᱵ ᱠᱤ ᱥᱟᱹᱦᱤ ᱵᱟᱠᱚ ᱠᱟᱹᱢᱤᱭᱮᱫᱟ᱾ ᱥᱟᱹᱦᱤ ᱠᱚ ᱠᱟᱹᱢᱤ ᱞᱮᱠᱷᱟᱡ ᱫᱚ ᱢᱚᱛᱞᱚᱵ ᱚᱱᱟᱨᱮ ᱟᱵᱚ ᱦᱚᱲ ᱦᱚᱸ ᱵᱚᱞᱮ ᱛᱷᱚᱲᱟ ᱯᱟᱹᱛᱭᱟᱹᱣ ᱧᱚᱜ ᱠᱚᱜ ᱠᱮᱭᱟ ᱠᱤ ᱵᱚᱞᱮ ᱩᱱᱤᱴᱟᱜ ᱩᱠᱤᱞ ᱱᱩᱭ ᱥᱚᱧᱡᱚᱭ ᱯᱟᱨᱥᱟ ᱛᱮ ᱛᱟᱦᱮᱸ ᱞᱮᱱᱟ, ᱩᱱᱤ ᱢᱮᱛᱟᱫᱮ ᱛᱟᱦᱮᱱᱟ ᱠᱤ ᱵᱚᱞᱮ ᱟᱢ ᱱᱤᱱᱟᱹᱜ ᱴᱟᱠᱟ, ᱩᱱᱤ ᱠᱮᱥ ᱤᱧ ᱮᱢᱟᱣᱟᱫᱮᱭᱟ, ᱯᱷᱤᱨ ᱱᱤᱭᱟᱹ ᱫᱷᱟᱣ ᱞᱚᱠᱰᱟᱣᱩᱱ ᱡᱤᱦᱟᱹᱞ ᱵᱚᱞᱚ ᱠᱟᱛᱮ ᱩᱰᱩᱠ ᱠᱟᱛᱮ ᱯᱷᱤᱨ ᱢᱮᱱ ᱠᱮᱫᱟ, ᱴᱷᱤᱠ ᱜᱮ, ᱤᱱᱟᱹ ᱫᱷᱟᱣ ᱫᱚ ᱜᱟᱹᱞᱛᱤ ᱦᱩᱭᱱᱟ, ᱱᱤᱭᱟᱹ ᱫᱷᱟᱣ ᱫᱚ ᱜᱟᱹᱞᱛᱤ ᱵᱟᱝ ᱦᱩᱭᱩᱜᱼᱟ᱾ ᱛᱚ ᱤᱧ ᱫᱚ ᱤᱢᱟᱹᱧ ᱯᱮ ᱵᱚᱞᱮ 40,000 ᱴᱟᱠᱟ, ᱟᱢᱟᱜ 6 ᱢᱟᱹᱦᱱᱟᱹ ᱨᱮ ᱟᱢᱟᱜ ᱤᱧ ᱠᱞᱤᱭᱟᱨ ᱠᱟᱛᱟᱢᱟ᱾ ᱟᱫᱚ ᱴᱷᱤᱠ ᱜᱮᱭᱟ, 6 ᱢᱟᱹᱦᱱᱟᱹ ᱨᱮᱢ ᱠᱞᱤᱭᱟᱨ ᱠᱟᱛᱤᱧ ᱠᱷᱟᱡ ᱫᱚ ᱴᱷᱤᱠ ᱜᱮᱭᱟ, 40,000 ᱴᱟᱠᱟᱧ ᱮᱢᱟᱣᱟᱫᱮᱭᱟ᱾ ᱤᱥᱠᱮ ᱵᱟᱫ 40,000 ᱴᱟᱠᱟᱧ ᱮᱢᱟᱣᱟᱫᱮ ᱠᱷᱟᱡ ᱫᱚ ᱚᱱᱠᱟ ᱚᱱᱠᱟᱛᱮ ᱵᱚᱞᱮ 8-9 ᱢᱟᱹᱦᱱᱟᱹ ᱯᱟᱨᱚᱢᱮᱱᱟ, ᱛᱚ ᱱᱩᱭ ᱪᱮᱫ ᱦᱚᱸ ᱵᱟᱭ ᱠᱟᱹᱢᱤᱭᱮᱫᱟ᱾ ᱩᱱ ᱨᱮᱜᱮ ᱟᱫᱚ ᱢᱮᱛᱟᱣᱟᱭ ᱠᱟᱱᱟᱧ ᱵᱚᱞᱮ, ᱪᱤᱠᱟᱹᱛᱮ ᱵᱟᱢ ᱠᱟᱹᱢᱤᱭᱮᱫᱟ? ᱩᱱᱤ ᱦᱚᱸ NOC ᱞᱤᱧ ᱠᱚᱭ ᱠᱮᱫᱮᱭᱟ, ᱛᱚᱵᱮ ᱚᱱᱮ ᱚᱱᱛᱮ ᱞᱤᱧ ᱛᱟᱲᱟᱢ ᱠᱮᱫᱟ᱾ ᱟᱫᱚ ᱱᱚᱜᱼᱚ ᱱᱚᱝᱠᱟ ᱚᱠᱚᱭ ᱴᱷᱮᱡ ᱵᱚᱱ ᱯᱟᱹᱛᱭᱟᱹᱜᱼᱟ? ᱚᱠᱚᱭ ᱴᱷᱮᱡ ᱵᱚᱱ ᱯᱟᱹᱛᱭᱟᱹᱜᱼᱟ ᱟᱨ ᱚᱠᱟ ᱨᱮᱵᱚᱱ ᱵᱤᱥᱥᱟᱹᱥᱚᱜᱼᱟ? ᱦᱚᱸᱜᱼᱚ ᱱᱚᱣᱟ ᱥᱚᱵ ᱠᱷᱚᱡ ᱢᱟᱨᱟᱝ ᱛᱚ ᱵᱤᱥᱥᱟᱹᱥ᱾ ᱚᱠᱚᱭ ᱴᱷᱮᱡ ᱵᱚᱱ ᱵᱤᱥᱥᱟᱹᱥᱚᱜᱼᱟ? ᱚᱱᱟᱨᱮ ᱩᱠᱤᱞ ᱴᱷᱮᱡ ᱟᱹᱞᱤᱧ ᱞᱤᱧ ᱤᱭᱟᱹ ᱫᱟᱣᱟ ᱠᱮᱫᱟ ᱠᱤ ᱵᱚᱞᱮ ᱟᱢ ᱵᱚᱞᱮ ᱢᱩᱸᱦ ᱢᱟᱸᱜᱟ ᱡᱟᱵ ᱟᱢ ᱱᱚᱣᱟ ᱦᱟᱹᱥᱤᱞ ᱠᱟᱛᱮ ᱟᱨ ᱰᱤᱜᱽᱨᱤ ᱠᱟᱛᱮ ᱮᱢ ᱟᱜᱟᱨᱮᱢ ᱤᱢᱟᱹᱧ ᱠᱟᱱᱟ, ᱟᱢ ᱢᱩᱸᱦ ᱢᱟᱸᱜᱟᱧ ᱮᱢᱟᱢᱟ᱾ ᱛᱤᱱᱟᱹᱜ ᱱᱚᱣᱟ ᱨᱮ ᱟᱢ ᱦᱚᱸ ᱥᱟᱹᱢᱤᱞᱤᱧ ᱫᱚᱦᱚ ᱢᱮᱭᱟ᱾ ᱱᱚᱣᱟ ᱨᱮ ᱟᱢ ᱦᱚᱸ ᱵᱚᱞᱮ ᱥᱟᱹᱢᱤᱞᱤᱧ ᱫᱚᱦᱚ ᱢᱮᱭᱟ, ᱤᱧᱤᱧ ᱡᱚᱢᱟ, ᱚᱱᱟ ᱠᱷᱚᱡ ᱜᱮ ᱡᱚᱛᱚ ᱦᱚᱲ ᱵᱚᱱ ᱦᱟᱹᱴᱤᱧᱟ᱾ ᱮᱱ ᱵᱚᱞᱮ ᱱᱚᱣᱟ ᱴᱷᱮᱡ ᱵᱚᱞᱮ ᱵᱚᱱ ᱠᱟᱹᱢᱤ, ᱠᱟᱹᱢᱤ ᱢᱮ ᱟᱢ᱾ ᱟᱫᱚ ᱚᱱᱛᱮ ᱦᱚᱸ ᱚᱱᱟ ᱦᱚᱸ ᱵᱟᱝ ᱤᱭᱟᱹᱜ ᱠᱟᱱ ᱛᱟᱹᱞᱤᱧᱟ, ᱵᱟᱝ ᱡᱩᱛᱩᱜ ᱠᱟᱱ ᱛᱟᱹᱞᱤᱧᱟ ᱚᱱᱛᱮ᱾ ᱟᱪᱪᱷᱟ, ᱱᱚᱰᱮ ᱱᱚᱣᱟ ᱪᱷᱮᱛᱚᱨ ᱨᱮ, ᱱᱚᱣᱟ ᱮᱨᱤᱭᱟ ᱨᱮᱱ ᱚᱠᱚᱭ ᱠᱚ ᱡᱚᱱ ᱯᱨᱚᱛᱤᱱᱤᱫᱷᱤ ᱠᱚ ᱢᱮᱱᱟᱜ ᱠᱚᱣᱟ ᱥᱮ ᱥᱟᱢᱟᱡᱤᱠ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱴᱷᱮᱱ ᱟᱵᱮᱱ ᱠᱟᱛᱷᱟ ᱵᱮᱱ ᱫᱚᱦᱚ ᱟᱠᱟᱫᱟ ᱡᱮ ᱞᱟᱹᱲᱦᱟᱹᱭ ᱨᱮ ᱜᱚᱲᱚ ᱞᱮ? ᱟᱫᱚ ᱱᱤᱭᱟᱹ ᱜᱮ ᱱᱤᱛᱚᱜ ᱫᱚ ᱟᱹᱞᱤᱧᱟᱜ ᱢᱮᱱ ᱫᱚ ᱦᱩᱭᱩᱜ ᱠᱟᱱᱟ, ᱡᱟᱵᱠᱤ ᱱᱩᱱ ᱢᱟᱨᱟᱝ ᱡᱟᱹᱢᱤᱱ ᱰᱩᱵᱟᱹᱜ ᱠᱟᱱᱟ, 220 ᱮᱠᱚᱲ 81 ᱰᱤᱥᱢᱤᱞ, ᱛᱚ ᱱᱚᱣᱟ ᱡᱟᱹᱢᱤᱱ ᱜᱮ ᱢᱟᱢᱞᱟ ᱫᱚ ᱢᱤᱫᱴᱮᱡ ᱜᱮ ᱠᱟᱹᱢᱤ ᱫᱟᱲᱮᱭᱟᱛᱤᱧᱟ ᱡᱮ ᱟᱵᱚ ᱥᱚᱢᱟᱡᱽ ᱨᱮᱱ ᱡᱮ ᱠᱟᱱᱟ ᱵᱚᱱ ᱟᱵᱚ᱾ ᱡᱚᱱ ᱯᱨᱚᱛᱤᱱᱤᱫᱷᱤ ᱠᱚ ᱛᱤᱱᱟᱹᱜ ᱠᱚ ᱜᱚᱲᱚ ᱟᱠᱟᱫ? ᱦᱮᱸ, ᱠᱚ ᱜᱚᱲᱚ ᱟᱠᱟᱱ ᱜᱮᱭᱟ᱾ ᱜᱚᱲᱚ ᱫᱚ ᱦᱩᱭ ᱠᱟᱱ ᱜᱮᱭᱟ, ᱚᱸᱰᱮ ᱞᱟᱦᱟ ᱞᱟᱦᱟ ᱫᱚ ᱚᱱᱮ ᱢᱮᱱᱮᱫ 500 ᱦᱚᱲ᱾ ᱵᱟᱝ, ᱡᱚᱱᱯᱨᱚᱛᱤᱱᱤᱫᱷᱤ, ᱱᱮᱛᱟ ᱠᱚ, ᱨᱟᱡᱽᱱᱤᱛᱤ ᱣᱟᱞᱟ ᱠᱚ᱾ ᱨᱟᱡᱽᱱᱤᱛᱤ ᱣᱟᱞᱟ ᱫᱚ ᱱᱩᱠᱩ ᱠᱚ ᱦᱮᱱᱟᱜ ᱠᱚ, ᱱᱩᱠᱩ ᱠᱚ ᱡᱮᱭᱥᱮ ᱨᱟᱢᱮᱥ ᱴᱩᱰᱩ, ᱫᱷᱟᱱᱵᱟᱫᱽ ᱨᱮᱱ ᱨᱟᱢᱮᱥ ᱴᱩᱰᱩ, ᱨᱟᱛᱤᱞᱟᱞ ᱴᱩᱰᱩ, ᱱᱩᱠᱩ ᱠᱚᱫᱚ ᱛᱤᱞᱟᱹ ᱴᱟᱣᱩᱱ ᱨᱮᱱ, ᱟᱨ ᱱᱚᱰᱮ ᱨᱮᱱ ᱫᱚ ᱰᱷᱩᱞᱩ ᱢᱟᱦᱟᱛᱚ ᱵᱤᱫᱷᱟᱭᱚᱠ, ᱟᱨ ᱱᱩᱭ ᱮᱱᱛᱮᱫ ᱥᱤ.ᱳ, ᱟᱨ ᱢᱮᱱ ᱟᱠᱟᱫ ᱠᱚ ᱡᱟᱞᱮᱥᱚᱨ ᱢᱟᱦᱟᱛᱚ ᱢᱟ ᱠᱷᱟᱱ ᱵᱤᱫᱷᱟᱭᱚᱠ ᱠᱟᱱ, ᱱᱩᱠᱩ ᱥᱤ.ᱳ ᱦᱩᱭᱱᱟ, ᱟᱨ ᱰᱤ.ᱥᱤ ᱦᱩᱭᱱᱟ, ᱟᱨ ᱵᱤ.ᱥᱤ.ᱥᱤ.ᱮᱞ ᱦᱩᱭᱱᱟ᱾ ᱟᱫᱚ ᱱᱩᱠᱩ ᱠᱚᱠᱚ ᱞᱤᱧ ᱥᱚᱪᱟᱣ ᱞᱮᱫᱟ ᱜᱚᱲᱚᱜ ᱠᱷᱟᱡ ᱠᱚ ᱟᱹᱰᱤ ᱱᱟᱯᱟᱭ ᱜᱮ ᱠᱟᱢ ᱫᱚ ᱠᱞᱤᱭᱟᱨᱚᱜ ᱜᱮᱭᱟ, ᱠᱤᱱᱛᱩ ᱱᱚᱣᱟ ᱴᱷᱮᱡ ᱞᱤᱧ ᱧᱮᱞ ᱮᱫᱟ ᱥᱟᱱᱟᱢ ᱠᱚ ᱢᱤᱞᱤ ᱵᱷᱟᱜᱟᱛ ᱮᱱᱟ᱾ ᱦᱮᱸ᱾ ᱛᱚ 220 ᱮᱠᱚᱲ, ᱭᱟᱱᱤ ᱠᱟᱨᱳᱲᱚ ᱴᱟᱠᱟ ᱨᱮᱱ ᱢᱟᱹᱞᱤᱠ ᱪᱮᱫ ᱞᱮᱠᱟ ᱠᱤᱱ ᱛᱟᱦᱮᱱ ᱠᱟᱱᱟ, ᱫᱮᱞᱟ ᱚᱱᱟ ᱡᱟᱭᱜᱟ ᱦᱚᱸ, ᱚᱱᱟ ᱴᱷᱟᱶ ᱦᱚᱸ, ᱚᱱᱟ ᱚᱲᱟᱜ ᱦᱚᱸ ᱱᱟᱥᱮᱱᱟᱜ ᱵᱚᱱ ᱧᱮᱞ ᱞᱮᱜᱮ᱾ ᱟᱵᱚ ᱥᱟᱱᱛᱟᱞ ᱦᱚᱲ ᱫᱚ, ᱠᱷᱟᱥ ᱠᱟᱨ ᱟᱹᱫᱤᱵᱟᱹᱥᱤ ᱦᱚᱲ ᱫᱚ ᱴᱷᱮᱱ ᱫᱚ ᱠᱷᱟᱛᱟ ᱠᱷᱟᱛᱤᱭᱟᱱ ᱵᱟᱝ ᱛᱟᱦᱮᱱᱟ᱾ ᱱᱤᱛ ᱢᱟ ᱡᱷᱟᱲᱠᱷᱚᱸᱰ ᱨᱮ ᱠᱷᱟᱛᱟ ᱠᱷᱟᱛᱤᱭᱟᱱ ᱨᱮᱭᱟᱜ ᱜᱮ ᱞᱟᱹᱲᱦᱟᱹᱭ ᱦᱩᱭᱩᱜ ᱠᱟᱱᱟ᱾ ᱟᱨ ᱚᱠᱚᱭ ᱴᱷᱮᱱ ᱠᱷᱟᱛᱟ ᱠᱷᱟᱛᱤᱭᱟᱱ ᱢᱮᱱᱟᱜᱼᱟ, ᱩᱱᱤ ᱦᱚᱸ ᱦᱚᱠ ᱚᱫᱷᱤᱠᱟᱨ ᱩᱱᱤᱭᱟᱜ ᱡᱟᱭᱜᱟ ᱨᱮ, ᱩᱱᱤᱭᱟᱜ ᱡᱟᱢᱤᱱ ᱨᱮ ᱵᱟᱹᱱᱩᱜᱼᱟ᱾ ᱫᱮᱞᱟ ᱵᱚᱱ ᱧᱮᱞ ᱞᱮᱜᱮ ᱱᱩᱠᱤᱱᱟᱜ ᱚᱲᱟᱜ᱾ ᱢᱩᱨᱟᱭᱰᱤ ᱠᱚᱞᱚᱱᱤᱧ ᱥᱮᱴᱮᱨᱱᱟ᱾ ᱱᱚᱣᱟ ᱠᱚᱞᱚᱱᱤ ᱚᱠᱟ ᱨᱮᱫᱚ ᱵᱤ.ᱥᱤ.ᱥᱤ.ᱮᱞ ᱨᱮᱱ ᱮᱢᱯᱞᱚᱭᱟᱨ, ᱠᱚᱨᱢᱪᱟᱨᱤ ᱭᱟ ᱠᱩᱪᱷᱩ ᱠᱩᱪᱷᱩ ᱡᱟᱭᱜᱟ ᱨᱮ ᱵᱤᱥᱛᱷᱟᱯᱤᱛ ᱠᱚ ᱛᱟᱦᱮᱱ ᱠᱟᱱᱟ᱾ ᱫᱮᱞᱟ ᱢᱟᱱᱚ ᱫᱮᱵᱤᱭᱟᱜ ᱚᱲᱟᱜ ᱵᱚᱱ ᱪᱟᱞᱟᱜᱼᱟ᱾ ᱱᱚᱣᱟ ᱦᱩᱰᱤᱧ ᱢᱟᱪᱷᱟ ᱠᱣᱟᱴᱟᱨ, ᱮᱥᱵᱮᱥᱴᱟᱥ ᱨᱮᱭᱟᱜ ᱢᱤᱢᱤᱫ ᱨᱩᱢ, ᱵᱟᱨ ᱜᱚᱴᱮᱡ ᱨᱩᱢ ᱨᱮᱭᱟᱜ ᱠᱣᱟᱴᱟᱨ᱾ ᱱᱚᱣᱟ ᱫᱚ ᱵᱤ.ᱥᱤ.ᱥᱤ.ᱮᱞ ᱨᱮᱱ ᱮᱢᱯᱞᱚᱭ ᱞᱟᱹᱜᱤᱫ ᱠᱚ ᱵᱮᱱᱟᱣ ᱞᱮᱫᱟ᱾ ᱱᱚᱣᱟ ᱡᱟᱭᱜᱟ ᱨᱮᱜᱮ ᱢᱟᱱᱚ ᱫᱮᱵᱤ ᱟᱨ ᱢᱟᱱᱥᱟ ᱴᱩᱰᱩ ᱠᱤᱱ ᱛᱟᱦᱮᱱ ᱠᱟᱱᱟ᱾ ᱟᱨ ᱱᱚᱣᱟ ᱯᱷᱳᱨᱛᱷ ᱜᱨᱮᱰ ᱮᱢᱯᱞᱚᱭ ᱞᱟᱹᱜᱤᱫ, ᱠᱚᱨᱢᱪᱟᱨᱤ ᱞᱟᱹᱜᱤᱫ ᱚᱠᱟ ᱠᱣᱟᱴᱟᱨ ᱵᱮᱱᱟᱣ ᱟᱠᱟᱱ, ᱱᱚᱣᱟ ᱠᱣᱟᱴᱟᱨ ᱨᱮᱭᱟᱜ ᱢᱤᱫ ᱤᱭᱩᱱᱤᱴ ᱨᱮ ᱢᱟᱱᱚ ᱫᱮᱵᱤ ᱟᱨ ᱢᱟᱱᱥᱟ ᱴᱩᱰᱩ ᱠᱤᱱ ᱛᱟᱦᱮᱱ ᱠᱟᱱᱟ᱾ ᱱᱚᱣᱟ ᱰᱮᱡ ᱰᱮᱡ ᱦᱩᱰᱤᱧ ᱢᱟᱨᱟᱝ ᱚᱲᱟᱜ ᱨᱮ, ᱱᱚᱣᱟ ᱚᱲᱟᱜ ᱨᱮ ᱚᱠᱟᱨᱮ ᱢᱟᱱᱚ ᱫᱮᱵᱤ ᱟᱨ ᱢᱟᱱᱥᱟ ᱴᱩᱰᱩ ᱠᱤᱱ ᱛᱟᱦᱮᱱ ᱠᱟᱱ, ᱱᱚᱣᱟ ᱚᱲᱟᱜ ᱧᱮᱞᱛᱮ ᱱᱚᱣᱟ ᱵᱟᱢ ᱟᱱᱫᱟᱡᱽ ᱞᱟᱜᱟᱣ ᱫᱟᱲᱮᱭᱟᱜᱼᱟ ᱡᱮ 220 ᱮᱠᱚᱲ ᱡᱟᱢᱤᱱ ᱨᱮᱱ ᱣᱟᱨᱤᱥ, ᱡᱟᱢᱤᱱᱫᱟᱨ, ᱩᱱᱟᱹᱜ ᱡᱟᱢᱤᱱ ᱚᱠᱚᱭ ᱴᱷᱮᱱ ᱛᱟᱦᱮᱱᱟ, ᱩᱱᱠᱩ ᱫᱚ ᱡᱟᱢᱤᱱᱫᱟᱨ ᱠᱚ ᱢᱮᱛᱟ ᱠᱚᱣᱟ ᱥᱚᱢᱟᱡᱽ ᱨᱮ᱾ ᱢᱤᱫ ᱞᱮᱠᱟᱛᱮᱢ ᱢᱮᱱ ᱫᱟᱲᱮᱭᱟᱜᱼᱟ, ᱩᱱᱟᱹᱜ ᱢᱟᱨᱟᱝ ᱡᱟᱢᱤᱱ ᱨᱮᱱ ᱡᱟᱢᱤᱱᱫᱟᱨᱟᱜ ᱱᱤᱱᱟᱹᱜ ᱦᱩᱰᱤᱧ ᱢᱟᱨᱟᱝ ᱚᱲᱟᱜ ᱨᱮᱠᱤᱱ ᱛᱟᱦᱮᱱ ᱠᱟᱱᱟ᱾ ᱠᱟᱨᱳᱲᱚ ᱴᱟᱠᱟ ᱱᱩᱠᱤᱱ ᱢᱩᱟᱣᱡᱟ ᱨᱮᱠᱤᱱ ᱧᱟᱢ ᱫᱟᱲᱮ ᱠᱮᱭᱟ, ᱱᱚᱠᱨᱤ ᱦᱚᱸᱠᱤᱱ ᱧᱟᱢ ᱫᱟᱲᱮ ᱠᱮᱭᱟ᱾ ᱟᱨ ᱱᱚᱜᱼᱚᱭ ᱱᱚᱣᱟ ᱦᱩᱰᱤᱧ ᱚᱲᱟᱜ ᱨᱮᱜᱮ ᱱᱩᱠᱤᱱ ᱠᱤᱱ ᱛᱟᱦᱮᱱ ᱠᱟᱱᱟ᱾ ᱱᱚᱜᱼᱚᱭ ᱱᱚᱣᱟ ᱚᱲᱟᱜ ᱠᱟᱱᱟ, ᱢᱤᱫᱴᱮᱡ ᱨᱩᱢ ᱢᱮᱱᱟᱜᱼᱟ, ᱵᱮᱰᱨᱩᱢ ᱢᱮᱱᱟᱜᱼᱟ, ᱟᱨ ᱦᱟᱱᱛᱮ ᱰᱨᱚᱭᱤᱝ ᱨᱩᱢ ᱵᱚᱱ ᱧᱮᱞ ᱠᱮᱫᱟ, ᱦᱩᱰᱤᱧ ᱢᱟᱪᱷᱟ ᱠᱤᱪᱮᱱ ᱢᱮᱱᱟᱜᱼᱟ᱾ ᱟᱨ ᱱᱚᱜᱼᱚᱭ ᱱᱚᱛᱮ ᱨᱮ ᱤᱥᱤᱱ ᱵᱟᱥᱟᱝ ᱦᱩᱭᱩᱜ ᱠᱟᱱᱟ᱾ ᱠᱟᱨᱳᱲᱚ ᱴᱟᱠᱟ ᱱᱩᱠᱤᱱ ᱴᱷᱮᱡ ᱦᱩᱭ ᱫᱟᱲᱮ ᱠᱚᱜᱼᱟ, ᱟᱨ ᱱᱩᱱᱟᱹᱜ ᱢᱟᱨᱟᱝ ᱠᱷᱮᱛ ᱭᱟ ᱡᱟᱹᱢᱤᱱ ᱵᱚᱱ ᱧᱮᱞ ᱠᱮᱫ ᱛᱟᱹᱠᱤᱱᱟ᱾ ᱢᱮᱱᱠᱷᱟᱱ ᱱᱚᱜᱼᱚᱭ ᱱᱚᱣᱟ ᱦᱩᱰᱤᱧ ᱚᱲᱟᱜ ᱨᱮ ᱠᱤᱱ ᱛᱟᱦᱮᱱ ᱠᱟᱱᱟ᱾ ᱟᱨ ᱫᱮᱞᱟ ᱵᱟᱰᱟᱭᱟ, ᱠᱟᱨᱳᱲᱚ ᱴᱟᱠᱟ ᱨᱮᱭᱟᱜ ᱚᱯᱷᱟᱨ ᱡᱟᱹᱱᱤᱡ ᱛᱟᱦᱮᱸ ᱠᱟᱱᱟ, ᱱᱚᱣᱟ ᱡᱟᱹᱢᱤᱱ ᱵᱟᱠᱷᱨᱟ ᱛᱮᱵᱮᱱ ᱧᱟᱢ ᱠᱮᱭᱟ᱾ ᱛᱤᱱᱟᱹᱜ ᱚᱯᱷᱟᱨ ᱛᱟᱦᱮᱸ ᱠᱟᱱᱟ? ᱠᱟᱨᱳᱲ ᱴᱟᱠᱟ ᱠᱷᱚᱡ ᱦᱚᱸ ᱪᱮᱛᱟᱱ ᱦᱩᱭᱩᱜ ᱛᱟᱵᱚᱱᱟ ᱱᱚᱣᱟ ᱫᱚ, ᱡᱟᱹᱢᱤᱱ ᱫᱚ᱾ ᱟᱫᱚ ᱱᱚᱣᱟ ᱞᱮᱠᱟᱨᱤᱧ ᱢᱮᱱᱮᱫ ᱛᱟᱵᱚᱱᱟ ᱡᱮ ᱡᱚᱛᱚ ᱵᱚᱱ ᱢᱤᱫ ᱴᱷᱮᱱ ᱵᱚᱱ ᱡᱚᱢᱟ ᱞᱮᱱᱠᱷᱟᱱ ᱛᱚᱵᱮ ᱜᱮᱵᱚᱱ ᱫᱟᱲᱮᱭᱟᱜᱼᱟ᱾ ᱵᱚᱞᱮ, ᱛᱤᱱᱟᱹᱜ ᱴᱟᱠᱟ ᱨᱮᱭᱟᱜ ᱚᱯᱷᱟᱨ, ᱛᱤᱱᱟᱹᱜ ᱴᱟᱠᱟ ᱮᱢᱚᱜ BCCL ᱮᱢᱚᱜ ᱮ ᱜᱚᱴᱟ ᱞᱮᱫᱟ? ᱢᱮᱛᱟᱜ ᱵᱤᱱ ᱛᱟᱦᱮᱱᱟ ᱵᱚᱞᱮ ᱱᱩᱱᱟᱹᱜ ᱴᱟᱠᱟᱧ ᱮᱢᱟ ᱵᱤᱱᱟ᱾ ᱦᱮᱸ, ᱟᱸᱡᱚᱢ ᱵᱟᱲᱟ ᱞᱮᱱᱟ, 2 ᱠᱟᱨᱳᱲᱮ ᱢᱮᱱ ᱞᱮᱜᱟ ᱞᱮᱫᱟᱭ᱾ 2 ᱠᱟᱨᱳᱲ᱾ 2 ᱠᱟᱨᱳᱲ᱾ ᱦᱮᱸ᱾ ᱟᱫᱚ ᱚᱱᱟ ᱫᱚ ᱟᱨᱦᱚᱸ ᱡᱟᱵ ᱞᱤᱧ ᱛᱤᱸᱜᱩᱭᱮᱱ ᱠᱷᱟᱡ ᱫᱚ᱾ ᱪᱮᱫᱟᱜ ᱚᱱᱟ 2 ᱠᱟᱨᱳᱲ ᱪᱮᱫᱟᱜ ᱵᱟᱵᱮᱱ ᱦᱟᱛᱟᱣ ᱞᱮᱫᱟ? 2 ᱠᱟᱨᱳᱲ ᱭᱟ ᱟᱨᱦᱚᱸ ᱮᱴᱟᱜ ᱦᱚᱲ ᱦᱚᱸᱠᱚ ᱢᱮᱛᱟᱜ ᱵᱮᱱᱟ ᱡᱮ ᱵᱟᱨᱭᱟ ᱱᱩᱠᱨᱤ ᱦᱟᱛᱟᱣ ᱵᱮᱱ ᱟᱨ ᱱᱩᱱᱟᱹᱜ ᱴᱟᱠᱟ ᱦᱟᱛᱟᱣ ᱵᱮᱱ ᱟᱨ ᱵᱟᱹᱜᱤᱭᱟᱜ ᱵᱮᱱ, ᱪᱮᱫᱟᱜ ᱵᱮᱱ ᱵᱟᱵᱮᱱ ᱦᱟᱛᱟᱣ ᱞᱮᱫᱟ? ᱟᱫᱚ ᱱᱚᱣᱟ ᱞᱤᱧ ᱵᱩᱡᱽ ᱠᱮᱫᱟ, ᱱᱚᱣᱟ ᱫᱚ ᱠᱷᱟᱹᱞᱤ ᱠᱟᱛᱷᱟ ᱛᱮ ᱦᱮᱡ ᱮᱱᱟ ᱡᱮ 2 ᱠᱟᱨᱳᱲ ᱴᱟᱠᱟ, ᱡᱮ BDOᱭ ᱨᱚᱲ ᱥᱟᱰᱮ ᱞᱮᱫᱟᱭ, ᱤᱭᱟᱹ ᱨᱮᱱ, ᱟᱧᱪᱟᱞ ᱨᱮᱱ, ᱵᱞᱚᱠ ᱨᱮᱱ᱾ ᱛᱚ ᱟᱨᱦᱚᱸ ᱪᱮᱫ ᱪᱚᱝ ᱢᱚᱱᱮ ᱠᱚ ᱥᱚᱪᱟᱣ ᱠᱟᱫᱟ, ᱚᱱᱟ ᱦᱚᱸ ᱵᱟᱠᱚ ᱮᱢᱟᱜ ᱞᱤᱧᱟ᱾ ᱟᱨ ᱱᱚᱛᱮ ᱡᱮ ᱡᱟᱹᱢᱤᱱ ᱡᱮ ᱦᱩᱭᱩᱜ ᱠᱟᱱ, ᱠᱚ ᱥᱚᱪᱟᱣᱮᱫ ᱠᱟᱱ, ᱵᱟᱝ ᱫᱚ ᱮᱠᱟᱭ ᱜᱮᱭᱟ ᱠᱤᱱ, ᱛᱤᱱᱟᱹᱜ ᱠᱤᱱ, ᱪᱤᱠᱟᱹ ᱛᱮᱠᱤᱱ ᱱᱚᱣᱟ ᱨᱮᱠᱤᱱ ᱫᱟᱲᱮᱭᱟᱜᱼᱟ ᱥᱮ ᱵᱟᱹᱠᱤᱱ ᱫᱟᱲᱮᱭᱟᱜᱼᱟ, ᱚᱱᱟ ᱵᱟᱠᱷᱨᱟ ᱛᱮ ᱵᱟᱠᱚ ᱮᱢᱟᱜ ᱞᱤᱧᱟ᱾ ᱟᱨ ᱢᱤᱫᱴᱮᱡ ᱱᱩᱭ ᱱᱚᱛᱮ ᱠᱷᱚᱡ ᱩᱱᱤ ᱵᱤᱫᱷᱟᱭᱚᱠ, BJP ᱨᱮᱱ ᱰᱷᱩᱞᱩ ᱢᱟᱦᱟᱛᱚ, ᱩᱱᱤ ᱢᱮᱱ ᱵᱟᱲᱟ ᱞᱮᱫᱟ, ᱪᱟᱨ ᱯᱟᱸᱪᱴᱤ ᱱᱩᱠᱨᱤᱧ ᱫᱮᱞᱟᱣ ᱟᱵᱮᱱᱟ᱾ ᱟᱫᱚ ᱚᱱᱟ ᱜᱮᱞᱤᱧ ᱢᱮᱱ ᱠᱮᱫᱟ, ᱪᱟᱨ ᱯᱟᱸᱪᱴᱤ ᱫᱚ ᱱᱩᱠᱨᱤ ᱫᱚ ᱪᱮᱫ ᱞᱮᱠᱟᱨᱮᱢ ᱮᱢᱟ ᱞᱤᱧᱟ, ᱡᱮ ᱡᱟᱹᱢᱤᱱ ᱫᱚ ᱟᱭᱢᱟ ᱦᱩᱭᱩᱜ ᱠᱟᱱᱟ᱾ ᱛᱚ ᱩᱱᱨᱮ ᱢᱮᱛᱟᱜ ᱞᱤᱧᱟᱭ, ᱰᱩᱞᱩ ᱢᱟᱛᱚ ᱫᱩ ᱛᱚᱵᱮ ᱡᱚᱢᱤᱱ ᱱᱟᱯ ᱞᱮᱵᱮᱱ᱾ ᱟᱨ ᱡᱚᱢᱤᱱ ᱞᱤᱧ ᱱᱟᱯ ᱠᱮᱫ ᱠᱷᱟᱡ ᱟᱨ ᱩᱱᱤ ᱤᱫᱤᱭᱟᱫᱮᱭᱟ, ᱟᱫᱚ ᱠᱚ ᱛᱷᱤᱨ ᱛᱷᱟᱨ ᱵᱟᱲᱟᱭᱮᱱᱟ᱾ ᱟᱫᱚ ᱩᱱ ᱨᱮᱜᱮ ᱞᱤᱧ ᱵᱩᱡᱽ ᱮᱫᱟ ᱱᱚᱣᱟ ᱫᱚ ᱟᱭᱢᱟ ᱦᱩᱭᱩᱜ ᱠᱟᱱᱟ, ᱟᱨᱵᱚ ᱠᱷᱟᱨᱵᱚ ᱨᱮᱭᱟᱜ ᱠᱟᱛᱷᱟ ᱠᱟᱱᱟ᱾ ᱟᱫᱚ ᱜᱚᱴᱟ ᱫᱟᱬᱟ ᱫᱟᱬᱟ ᱛᱮᱞᱤᱧ ᱫᱟᱬᱟ ᱛᱷᱟᱠᱟᱣᱮᱱ ᱛᱮᱞᱤᱧ ᱢᱮᱱ ᱠᱮᱫᱟ, ᱟᱵᱚᱣᱟᱜ ᱫᱚ ᱥᱟᱱᱟᱢ ᱠᱷᱚᱱ ᱢᱟᱨᱟᱝ ᱠᱟᱱᱟ ᱥᱚᱢᱟᱡᱽ᱾ ᱥᱚᱢᱟᱡᱽ ᱠᱷᱚᱱ ᱜᱮ ᱥᱟᱱᱟᱢᱟᱜ ᱦᱩᱭ ᱠᱟᱱᱟ᱾ ᱠᱳᱨᱴ ᱠᱟᱱ, ᱠᱟᱪᱟᱦᱟᱹᱨᱤ ᱠᱟᱱ, ᱡᱮᱛᱱᱟ ᱪᱤᱡᱽ ᱮᱱᱛᱮᱫ ᱩᱰᱩᱝ ᱠᱟᱱ, ᱵᱮᱱᱟᱣ ᱠᱟᱱᱟ ᱵᱚ ᱥᱚᱢᱟᱡᱽ ᱠᱷᱚᱱ ᱜᱮ᱾ ᱛᱚ ᱟᱞᱟᱝ ᱫᱚᱞᱟᱝ ᱫᱟᱲᱮᱭᱟᱜ ᱠᱷᱟᱡ ᱫᱚ ᱥᱚᱢᱟᱡᱽ ᱠᱷᱚᱱ ᱜᱮ᱾ ᱚᱱᱟ ᱛᱮᱜᱮᱞᱤᱧ ᱯᱟᱸᱡᱟ ᱧᱟᱢ ᱠᱮᱫᱟ ᱡᱮ ᱥᱚᱢᱟᱡᱽ, ᱡᱮ ᱚᱱᱟᱛᱮ ᱠᱟᱛᱷᱟ ᱞᱤᱧ ᱟᱫᱮᱨ ᱮᱫᱟ ᱡᱮ ᱱᱤᱱᱟᱹᱜ ᱱᱤᱱᱟᱹᱜ ᱡᱚᱢᱤᱱ ᱟᱵᱚᱣᱟᱜ ᱠᱚ ᱠᱟᱵᱽᱡᱟᱣ ᱟᱠᱟᱫᱼᱟ ᱥᱮ ᱠᱟᱵᱽᱡᱟ ᱩᱱᱠᱩᱣᱟᱜ ᱫᱷᱟᱨᱟ ᱨᱮ ᱦᱮᱱᱟᱜᱼᱟ᱾ ᱱᱚᱣᱟ ᱵᱚᱱ ᱨᱮᱡ ᱠᱚᱣᱟ ᱵᱚᱱ, ᱠᱚᱭ ᱠᱚᱣᱟ ᱵᱚᱱ, ᱟᱵᱚ ᱟᱹᱫᱤᱵᱟᱹᱥᱤ ᱵᱚᱱ ᱟᱹᱥᱩᱞᱚᱜᱼᱟ ᱱᱩᱱᱟᱹᱜ ᱢᱟᱨᱟᱝ ᱡᱟᱭᱜᱟ ᱨᱮ᱾ ᱵᱚᱞᱮ ᱱᱚᱣᱟ ᱡᱟᱭᱜᱟ, ᱱᱚᱣᱟ ᱡᱚᱢᱤᱱ ᱭᱟ ᱱᱚᱣᱟ ᱱᱩᱠᱨᱤ ᱦᱟᱛᱟᱣ ᱠᱟᱛᱮ ᱟᱵᱮᱱ ᱨᱮᱱ ᱢᱟ ᱜᱤᱫᱟᱹᱨ ᱯᱤᱫᱟᱹᱨ ᱢᱟ ᱵᱟᱹᱱᱩᱜ ᱠᱚ, ᱛᱚ ᱪᱮᱫ ᱵᱮᱱ ᱪᱤᱠᱟᱹᱭᱟ? ᱱᱚᱣᱟ ᱡᱚᱢᱤᱱ ᱢᱟᱱᱞᱮ ᱧᱟᱢ ᱠᱮᱫᱟ ᱵᱮᱱ ᱭᱟ ᱱᱩᱠᱨᱤ ᱵᱮᱱ ᱧᱟᱢᱟ, ᱛᱚ ᱚᱠᱚᱭ ᱵᱮᱱ ᱮᱢᱟ ᱠᱚᱣᱟ? ᱡᱩᱫᱤ ᱞᱤᱧ ᱧᱟᱢ ᱮᱫᱟ ᱱᱩᱱᱟᱹᱜ ᱢᱟᱨᱟᱝ ᱡᱟᱭᱜᱟ ᱡᱚᱢᱤ ᱨᱮᱭᱟᱜ ᱦᱤᱥᱟᱹᱵ ᱠᱤᱛᱟᱹᱵ, ᱟᱫᱚ ᱟᱹᱞᱤᱧ ᱨᱮᱱ ᱢᱟ ᱵᱟᱹᱱᱩᱜ ᱠᱚ, ᱟᱹᱞᱤᱧ ᱨᱮᱱ ᱡᱟᱦᱟᱸ ᱛᱤᱱᱟᱹᱜ ᱜᱤᱫᱽᱨᱟᱹ ᱠᱚ ᱮᱱᱛᱮᱫ ᱠᱚ ᱥᱩᱨ ᱵᱟᱲᱟ ᱠᱟᱱᱟ, ᱜᱚᱲᱚ ᱵᱟᱲᱟᱜ ᱠᱟᱱᱟ, ᱩᱱᱠᱩ ᱟᱨ ᱛᱤᱱᱟᱹᱜ ᱢᱟᱨᱟᱝ ᱮᱱᱛᱮᱫ ᱟᱵᱚᱨᱮᱱ ᱠᱚ ᱦᱩᱭᱩᱜ ᱠᱟᱱᱟ ᱥᱚᱢᱟᱡᱽ ᱵᱟᱞᱟ, ᱩᱱᱠᱩ ᱜᱮᱞᱤᱧ ᱮᱢᱟ ᱠᱚᱣᱟ, ᱡᱤᱢᱟᱹ ᱟᱠᱚᱣᱟ᱾ ᱢᱟ ᱪᱟᱞᱟᱣ ᱛᱟᱵᱚᱱ ᱯᱮ, ᱪᱮᱫ ᱞᱮᱠᱟ ᱯᱮ ᱪᱟᱞᱟᱣ ᱛᱟᱵᱚᱱᱟ, ᱢᱟ ᱪᱟᱞᱟᱣ ᱛᱟᱵᱚᱱ ᱯᱮ, ᱥᱚᱢᱟᱡᱽ ᱵᱟᱞᱟ ᱞᱤᱧ ᱡᱤᱢᱟᱹ ᱟᱠᱚᱣᱟ᱾ ᱡᱮ ᱱᱩᱠᱨᱤ ᱦᱩᱭᱩᱜ, ᱪᱟᱦᱮ ᱯᱚᱭᱥᱟ ᱦᱩᱭᱩᱜ, ᱡᱟᱦᱟᱸ ᱛᱤᱱᱟᱹᱜ ᱜᱮ ᱦᱩᱭᱩᱜ ᱠᱟᱱ ᱛᱟᱵᱚᱱᱟ, ᱚᱱᱟ ᱫᱚ ᱥᱟᱱᱟᱢ ᱥᱚᱢᱟᱡᱽ ᱨᱮᱞᱤᱧ ᱮᱢ ᱮᱫᱟ᱾ ᱛᱟᱠᱮ ᱥᱟᱱᱟᱢ ᱥᱚᱢᱟᱡᱽ ᱨᱮᱱ ᱠᱚ ᱵᱩᱡᱽ, ᱥᱟᱱᱟᱢ ᱥᱚᱢᱟᱡᱽ ᱨᱮᱵᱚᱱ ᱟᱹᱥᱩᱞᱚᱜ ᱟᱨ ᱪᱟᱞᱟᱜ ᱛᱟᱵᱚᱱ᱾ ᱚᱱᱟ ᱵᱟᱠᱷᱨᱟ ᱛᱮᱞᱤᱧ ᱚᱱᱠᱟᱞᱤᱧ ᱜᱚᱴᱟᱣ ᱟᱠᱟᱫᱼᱟ, ᱥᱚᱪᱟᱣ ᱟᱠᱟᱫᱼᱟ᱾ ᱚᱱᱟᱛᱮ ᱱᱤᱛᱚᱜ ᱫᱚᱞᱤᱧ ᱢᱮᱱᱫᱟ, ᱥᱚᱢᱟᱡᱽ ᱨᱮ, ᱥᱚᱢᱟᱡᱽ ᱠᱷᱚᱱ ᱢᱟᱨᱟᱝ ᱫᱚ ᱪᱮᱫ ᱦᱚᱸ ᱵᱟᱝ ᱠᱟᱱᱟ, ᱥᱚᱢᱟᱡᱽ ᱠᱟᱱ ᱛᱟᱵᱚᱱᱟ᱾ ᱯᱟᱹᱦᱤᱞ ᱫᱚ ᱡᱷᱟᱲᱠᱷᱚᱸᱰ ᱨᱮᱱ ᱠᱚ ᱛᱟᱦᱮᱸ ᱠᱟᱱᱟ, ᱟᱨ ᱱᱤᱛᱚᱜ ᱫᱚ ᱯᱩᱨᱟᱹ ᱵᱷᱟᱨᱚᱛ ᱫᱷᱟᱹᱵᱤᱡ ᱨᱮᱭᱟᱜ ᱞᱤᱧ ᱠᱟᱛᱷᱟᱭᱮᱫᱟ᱾ ᱩᱱᱟᱹᱜ ᱫᱷᱟᱹᱵᱤᱡ ᱨᱮᱱ ᱠᱚ ᱦᱤᱡᱩᱜ ᱠᱷᱟᱱ ᱩᱱᱠᱩ ᱦᱚᱸᱵᱚᱱ ᱮᱢᱟ ᱠᱚᱣᱟ, ᱦᱟᱹᱴᱤᱧ ᱟᱠᱚᱣᱟ᱾ ᱦᱮᱸ, ᱚᱱᱟ ᱦᱚᱸ ᱢᱮᱱᱟᱜ ᱛᱟᱞᱮᱭᱟ᱾ ᱢᱚᱱᱮ ᱨᱮ ᱱᱩᱱᱟᱹᱜ ᱢᱟᱨᱟᱝ ᱦᱩᱫᱤᱥ, ᱱᱩᱱᱟᱹᱜ ᱢᱟᱨᱟᱝ ᱵᱤᱪᱟᱹᱨ ᱪᱤᱠᱟᱹᱛᱮ ᱦᱮᱡ ᱮᱱᱟ? ᱱᱩᱱᱟᱹᱜ ᱢᱟᱨᱟᱝ ᱦᱩᱫᱤᱥ ᱦᱚᱲ ᱢᱟ ᱟᱠᱚᱣᱟᱜ ᱞᱟᱡ ᱠᱚ ᱦᱩᱫᱤᱥᱟ, ᱦᱮᱸ, ᱟᱠᱚᱣᱟᱜ ᱜᱷᱟᱨᱚᱸᱡᱽ ᱠᱚ ᱧᱮᱞᱟ᱾ ᱚᱱᱟ ᱢᱟ ᱠᱷᱟᱹᱨ, ᱟᱹᱞᱤᱧ ᱫᱚ ᱚᱱᱟ ᱫᱚ ᱵᱟᱹᱞᱤᱧ ᱦᱩᱫᱤᱥ ᱞᱮᱫᱟ᱾ ᱟᱹᱞᱤᱧ ᱫᱚᱞᱤᱧ ᱱᱚᱣᱟ ᱞᱤᱧ ᱦᱩᱫᱤᱥ ᱠᱮᱫᱟ, ᱱᱤᱱᱟᱹᱜ ᱧᱮᱞ ᱠᱮᱫᱟ ᱵᱚᱱ, ᱱᱤᱛᱚᱜ ᱵᱚᱱ ᱪᱟᱞᱟᱣᱱᱟ᱾ ᱱᱤᱱᱟᱹᱜ ᱢᱟᱨᱟᱝ ᱟᱹᱞᱤᱧ ᱢᱤᱫᱴᱮᱱ ᱵᱟᱨᱭᱟ ᱞᱟᱡ ᱞᱟᱹᱜᱤᱫ ᱞᱤᱧ ᱪᱟᱵᱟ ᱠᱟᱜ ᱠᱟᱱᱟ᱾ ᱚᱱᱟ ᱞᱤᱧ ᱥᱚᱪᱟᱣ ᱠᱮᱫᱟ᱾ ᱵᱟᱨᱭᱟ ᱞᱟᱡ ᱞᱟᱹᱜᱤᱫ ᱵᱚᱞᱮ ᱚᱱᱟ ᱞᱤᱧ ᱪᱟᱵᱟ ᱠᱟᱜ ᱠᱟᱱᱟ, ᱩᱱ ᱢᱟᱨᱟᱝ ᱵᱚᱞᱮ ᱠᱟᱹᱲᱩ ᱨᱮᱭᱟᱜ ᱟᱨᱵᱚ ᱠᱷᱟᱨᱵᱚ ᱨᱮᱭᱟᱜ ᱞᱤᱧ ᱪᱟᱵᱟ ᱠᱟᱜ ᱠᱟᱱᱟ᱾ ᱱᱚᱣᱟ ᱴᱷᱮᱡ ᱵᱚᱞᱮ ᱵᱟᱨ ᱠᱟᱫᱟᱢ ᱛᱟᱲᱟᱢ ᱞᱮᱠᱷᱟᱡ ᱟᱨ ᱦᱚᱲ ᱠᱚᱵᱚᱱ ᱜᱚᱲᱚ ᱞᱮᱱᱠᱷᱟᱡ, ᱵᱚᱞᱮ ᱱᱚᱣᱟ ᱴᱷᱮᱡ ᱛᱤᱱᱟᱹᱜ ᱦᱚᱲ ᱨᱮᱸᱜᱮᱡ ᱟᱞᱟᱪᱟᱨ ᱦᱚᱲ ᱠᱚ ᱟᱹᱥᱩᱞᱚᱜᱼᱟ᱾ ᱚᱱᱟᱞᱤᱧ ᱥᱚᱪᱟᱣ ᱠᱮᱫᱟ᱾ ᱚᱱᱟ ᱥᱚᱪᱟᱣ ᱛᱮ ᱵᱚᱞᱮ ᱟᱹᱞᱤᱧ ᱫᱚ ᱱᱚᱠᱨᱤ ᱦᱚᱸ ᱵᱟᱨᱭᱟ ᱯᱮᱭᱟ ᱵᱟᱹᱞᱤᱧ ᱦᱟᱛᱟᱣ ᱞᱮᱫᱟ, ᱥᱮ ᱴᱟᱠᱟ ᱦᱚᱸ ᱵᱟᱹᱞᱤᱧ, ᱴᱟᱠᱟ ᱫᱚ ᱳᱭᱥᱮ ᱵᱚᱞᱮ ᱦᱟᱣᱟ ᱛᱮ ᱵᱚᱞᱮ, ᱦᱟᱣᱟ ᱵᱚᱞᱮ ᱤᱭᱟᱹ ᱞᱮᱱᱟ, ᱪᱟᱞᱟᱣ ᱞᱮᱱᱟ, ᱠᱤ ᱵᱚᱞᱮ ᱢᱟᱱᱚ ᱫᱮᱵᱤ ᱟᱨ ᱢᱚᱱᱥᱟ ᱴᱩᱰᱩ ᱱᱤᱱᱟᱹᱜ 2 ᱠᱟᱨᱳᱲ ᱴᱟᱠᱟ ᱦᱮᱡ ᱟᱠᱟᱱ ᱛᱟᱵᱮᱱᱟ ᱟᱵᱮᱱᱟᱜ ᱧᱩᱛᱩᱢ ᱛᱮ ᱵᱚᱞᱮ ᱚᱯᱷᱤᱥ ᱨᱮ, ᱪᱤᱠᱟᱹᱭ ᱵᱟᱵᱮᱱ ᱦᱟᱛᱟᱣ ᱮᱫᱟ? ᱟᱫᱚᱞᱤᱧ ᱢᱮᱱ ᱠᱮᱫᱟ, ᱚᱠᱚᱭ ᱮᱢᱚᱜ ᱠᱟᱱᱟᱭ 2 ᱠᱟᱨᱳᱲ ᱴᱟᱠᱟ? ᱡᱟᱵ ᱟᱹᱞᱤᱧ ᱠᱚ ᱦᱚᱦᱚ ᱟᱹᱞᱤᱧᱟ, BCCL ᱮ ᱦᱚᱦᱚ ᱟᱹᱞᱤᱧᱟ, ᱫᱮᱞᱟ ᱦᱤᱡᱩᱜ ᱵᱮᱱ, ᱥᱮ ᱱᱳᱴᱤᱥ ᱟᱹᱞᱤᱧᱟ, ᱦᱤᱡᱩᱜ ᱵᱮᱱ ᱫᱮᱞᱟ, ᱤᱧ ᱵᱚᱞᱮ ᱴᱟᱠᱟᱧ ᱮᱢᱟᱣᱟᱵᱮᱱᱟ, ᱥᱮ ᱵᱚᱞᱮ ᱱᱚᱝᱠᱟ ᱵᱚᱱ ᱵᱟᱨᱛᱟᱣᱟ, ᱚᱱᱟ ᱠᱚᱦᱚᱸ ᱛᱚ ᱵᱟᱝ ᱦᱩᱭ ᱞᱮᱱᱟ ᱥᱮ᱾ ᱚᱱᱟ ᱛᱮᱜᱮ ᱟᱹᱞᱤᱧ ᱫᱚ ᱵᱚᱞᱮ ᱱᱤᱱᱟᱹᱜ ᱞᱟᱢᱵᱟ ᱥᱟᱯᱟᱴ ᱫᱚ ᱵᱚᱞᱮ ᱞᱤᱧ ᱛᱟᱲᱟᱢ ᱠᱮᱫᱟ᱾ ᱟᱨ BCCL ᱟᱜ ᱠᱟᱦᱱᱟ ᱠᱟᱱᱟ ᱠᱤ ᱵᱚᱞᱮ ᱥᱤ ᱳ ᱦᱚᱸ ᱱᱚᱰᱮ ᱟᱧᱪᱟᱞ ᱠᱷᱚᱡ ᱦᱚᱸ ᱡᱚᱢᱤᱱ ᱱᱟᱯ ᱟᱠᱟᱱ ᱜᱮᱭᱟ᱾ ᱩᱱᱤ ᱫᱚ ᱵᱚᱞᱮ ᱛᱤᱱᱟᱹᱜ ᱟᱫᱷᱟ ᱯᱟᱫᱷᱟᱭ ᱱᱟᱯ ᱟᱠᱟᱫᱟ, ᱚᱱᱟ ᱛᱤᱱᱟᱹᱜ ᱱᱟᱯ ᱟᱠᱟᱱᱟ, ᱚᱱᱟ ᱨᱮᱭᱟᱜ ᱦᱤᱥᱟᱹᱵ ᱜᱮ ᱵᱚᱞᱮ ᱩᱱᱤ ᱫᱚᱭ ᱮᱢᱚᱜ ᱞᱟᱹᱜᱤᱫ᱾ BCCL ᱟᱜ ᱠᱟᱦᱱᱟ ᱫᱚ 11 ᱮᱠᱟᱲ 29 ᱰᱤᱥᱢᱤᱞ᱾ ᱤᱱᱟᱹ ᱨᱮᱭᱟᱜ ᱜᱮ ᱮᱢᱚᱜ ᱮ ᱢᱮᱱᱟ᱾ ᱦᱮᱸ, ᱤᱱᱟᱹᱜ ᱨᱮᱭᱟᱜ ᱜᱮ BCCL ᱫᱚ ᱵᱚᱞᱮ ᱢᱮᱱ ᱠᱟᱛᱷᱟ ᱫᱚ, ᱢᱮᱱ ᱯᱚᱭᱮᱱᱴ ᱫᱚ ᱱᱚᱣᱟ ᱠᱟᱱᱟ᱾ ᱵᱚᱞᱮ 11 ᱮᱠᱟᱲ 29 ᱰᱤᱥᱢᱤᱞ ᱵᱚᱞᱮ ᱱᱟᱯ ᱠᱟᱛᱮ ᱮᱢᱟᱣ ᱠᱟᱣᱫᱤᱧ, ᱮᱢ ᱟᱠᱟᱱᱟᱭ ᱵᱚᱞᱮ ᱟᱧᱪᱟᱞ ᱠᱷᱚᱡ᱾ ᱚᱱᱮ ᱚᱱᱟ ᱨᱮᱭᱟᱜ ᱜᱮ ᱵᱚᱞᱮ BCCL ᱫᱚ ᱮᱢᱚᱜ ᱞᱟᱹᱜᱤᱫ᱾ ᱚᱱᱟ ᱜᱮ ᱵᱚᱞᱮ ᱤᱧ ᱫᱚᱧ ᱵᱟᱲᱟᱭᱟ, ᱟᱨ ᱱᱚᱛᱮ ᱫᱚ ᱵᱚᱞᱮ ᱵᱟᱹᱧ ᱵᱟᱲᱟᱭᱟ᱾ ᱟᱪᱪᱷᱟ᱾ ᱠᱟᱛᱷᱟ ᱫᱚ ᱚᱸᱰᱮ ᱦᱤᱡᱩᱜ ᱠᱟᱱᱟ᱾ ᱟᱫᱚ ᱪᱤᱠᱟᱹᱛᱮ ᱵᱟᱢ ᱵᱟᱲᱟᱭᱟ? ᱱᱚᱰᱮ ᱤᱧᱟᱹᱜ ᱥᱟᱱᱟᱢ ᱠᱷᱟᱛᱟ ᱠᱷᱟᱹᱛᱤᱭᱟᱱ ᱤᱧᱟᱹᱜ ᱦᱟᱛ ᱨᱮ ᱦᱮᱱᱟᱜᱼᱟ᱾ ᱤᱧᱟᱹᱜ ᱟᱨ ᱱᱩᱠᱩ ᱯᱷᱮᱨ ᱱᱩᱠᱩ ᱱᱚᱣᱟ ᱨᱳᱰ ᱛᱮᱵᱚᱱ ᱦᱮᱡ ᱮᱱᱟ ᱥᱮ ᱦᱤᱨᱳ ᱨᱳᱰ ᱛᱮ, ᱚᱱᱠᱟᱛᱮ ᱵᱚᱞᱮ ᱡᱟᱛᱱᱟ ᱚᱱᱟ ᱠᱚᱨᱮᱱ ᱥᱟᱱᱟᱢ ᱠᱚ ᱫᱩᱲᱩᱵ ᱠᱟᱱᱟ᱾ ᱡᱚᱞᱦᱟ ᱠᱟᱱ, ᱴᱷᱟᱹᱠᱩᱨ ᱠᱟᱱ, ᱨᱟᱣᱟᱱᱤ ᱠᱟᱱ, ᱵᱟᱹᱰᱷᱤ ᱠᱟᱱ, ᱩᱱᱠᱩ ᱠᱚ ᱥᱟᱱᱟᱢ ᱠᱚ ᱦᱟᱹᱴᱤᱧ ᱠᱟᱫᱟ 10 ᱮᱠᱚᱲ ᱠᱟᱛᱮ᱾ ᱟᱪᱪᱷᱟ᱾ ᱟᱨ ᱥᱤ ᱳ ᱠᱷᱟᱹᱛᱤᱭᱟᱱᱮ ᱵᱟᱱᱟᱣ ᱟᱠᱟᱫ ᱠᱚᱣᱟ ᱵᱚᱱᱫᱳᱵᱚᱥᱤ ᱨᱮᱭᱟᱜ᱾ ᱟᱨ ᱨᱤᱥᱛᱟ ᱨᱮᱠᱚ ᱵᱟᱱᱟᱣ ᱠᱟᱱᱟ᱾ ᱟᱪᱪᱷᱟ᱾ ᱦᱮᱸ, ᱨᱤᱥᱛᱟ᱾ ᱵᱚᱞᱮ ᱡᱟᱦᱟᱸᱭ ᱜᱮ ᱚᱱᱟ ᱯᱮᱯᱟᱨ ᱵᱚᱞᱮ ᱧᱮᱞ ᱠᱷᱟᱡ ᱫᱚ ᱵᱚᱞᱮ ᱨᱤᱥᱛᱟ᱾ ᱟᱫᱚ ᱨᱤᱥᱛᱟ ᱨᱮᱠᱚ ᱵᱟᱱᱟᱣ ᱠᱟᱱᱟ, ᱱᱩᱭ ᱥᱤ ᱳ ᱜᱮ ᱵᱟᱱᱟᱣ ᱟᱠᱟᱫ ᱠᱚᱣᱟᱭ᱾ ᱟᱨ ᱱᱚᱣᱟ ᱡᱟᱹᱢᱤᱱ ᱫᱚ ᱢᱮᱱ ᱵᱟᱛ ᱫᱚ ᱱᱚᱣᱟ ᱠᱟᱱᱟ, ᱱᱚᱣᱟ ᱡᱟᱹᱢᱤᱱ ᱫᱚ ᱵᱞᱚᱠ ᱨᱮᱱ ᱥᱤ ᱳ ᱟᱨ ᱡᱮᱞᱟ ᱨᱮᱱ ᱰᱤ ᱥᱤ ᱢᱤᱞᱟᱹᱣ ᱠᱟᱛᱮ ᱱᱩᱭ ᱫᱚ, ᱱᱩᱭ ᱤᱭᱟᱹ ᱫᱚᱠᱤᱱ ᱫᱩᱲᱩᱵ ᱟᱠᱟᱫᱮᱭᱟ, BCCL᱾ तो अगर मान लिया 220 एकड़ ᱡᱟᱹᱢᱤᱱ, ᱪᱩᱸᱠᱤ ᱤᱧ ᱫᱚ ᱩᱱᱟᱹᱜ ᱵᱟᱹᱧ ᱡᱟᱱᱠᱟᱨᱟᱭᱟ, ᱟᱢ ᱱᱚᱰᱮ ᱪᱩᱸᱠᱤ ᱱᱚᱣᱟ ᱞᱟᱹᱲᱦᱟᱹᱭᱮᱢ ᱞᱟᱹᱲᱦᱟᱹᱭ ᱠᱟᱱᱟ, ᱛᱚ ᱠᱟᱹᱱᱩᱱ ᱦᱚᱸᱢ ᱪᱮᱫ ᱠᱟᱫᱟ᱾ 220 ᱮᱠᱚᱨ ᱨᱮ ᱛᱤᱱᱟᱹᱜ ᱱᱚᱠᱨᱤ ᱦᱩᱭ ᱠᱚᱜᱼᱟ ᱟᱨ ᱛᱤᱱᱟᱹᱜ ᱴᱟᱠᱟ ᱦᱩᱭ ᱠᱚᱜᱼᱟ? 220 ᱮᱠᱚᱨ ᱱᱚᱰᱮ ᱤᱧᱤᱧ ᱩᱫᱩᱜ ᱮᱫ ᱛᱟᱵᱚᱱᱟ, 220 ᱮᱠᱚᱨ 81 ᱰᱤᱥᱢᱤᱞ, ᱯᱨᱚᱛᱮᱠ ᱮᱠᱚᱨ ᱨᱮ ᱢᱤᱫᱴᱮᱱ ᱱᱚᱠᱨᱤ᱾ ᱛᱚ ᱚᱱᱟ ᱦᱤᱥᱟᱹᱵ ᱛᱮ ᱟᱵᱚᱣᱟᱜ ᱦᱩᱭᱩᱜ ᱪᱟᱹᱦᱤ 220 ᱴᱤ ᱱᱚᱠᱨᱤ ᱭᱟ 21 ᱴᱤ ᱱᱚᱠᱨᱤ᱾ ᱛᱚ ᱚᱱᱟ ᱡᱟᱭᱜᱟ ᱨᱮ ᱟᱹᱞᱤᱧ ᱠᱚ ᱮᱲᱮᱭᱮᱫ ᱞᱤᱧᱟ ᱡᱮ ᱢᱤᱫᱴᱮᱡ ᱵᱟᱨᱭᱟ ᱜᱟᱱ ᱠᱚ ᱮᱢᱚᱜ ᱞᱟᱹᱜᱤᱫᱚᱜ ᱠᱟᱱᱟ᱾ ᱟᱫᱚ ᱪᱮᱫ ᱞᱮᱠᱟ ᱱᱚᱣᱟ ᱫᱚᱞᱤᱧ ᱴᱟᱠᱟ? ᱴᱟᱠᱟ ᱚᱱᱮ 2 ᱠᱟᱨᱳᱲ ᱴᱟᱠᱟ ᱠᱚ ᱢᱮᱱᱮᱫ ᱛᱟᱦᱮᱱᱟ᱾ ᱟᱫᱚ ᱟᱜᱟᱨ ᱛᱤᱱᱟᱹᱜ ᱦᱩᱭᱩᱜ ᱡᱟᱹᱨᱩᱲ ᱛᱟᱦᱮᱸ ᱠᱟᱱᱟ, ᱛᱤᱱᱟᱹᱜ ᱦᱩᱭ ᱠᱚᱜᱼᱟ? ᱦᱩᱭᱩᱜ ᱡᱟᱹᱨᱩᱲ ᱠᱟᱱ ᱛᱟᱵᱚᱱᱟ ᱟᱵᱚᱣᱟᱜ ᱫᱚ 220 ᱴᱤ ᱱᱚᱠᱨᱤ, 21 ᱴᱤ ᱱᱚᱠᱨᱤ, ᱟᱨ ᱟᱵᱚᱣᱟᱜ ᱴᱟᱠᱟ ᱦᱩᱭᱩᱜ ᱪᱟᱹᱦᱤ ᱟᱵᱚᱣᱟᱜ ᱫᱚ ᱟᱨᱵᱚ ᱠᱷᱟᱨᱵᱚ᱾ ᱢᱟᱱᱮ ᱠᱟᱨᱳᱲ ᱠᱟᱨᱳᱲ ᱟᱭᱢᱟ ᱠᱟᱨᱳᱲ, ᱚᱱᱟᱜᱮ ᱦᱩᱭᱮᱱ ᱛᱟᱵᱚᱱᱟ ᱟᱨᱵᱚ ᱠᱷᱟᱨᱵᱚ᱾ ᱟᱫᱚ ᱚᱱᱟ ᱵᱟᱠᱷᱨᱟ ᱛᱮᱞᱤᱧ ᱵᱩᱡᱷᱟᱹᱣ ᱧᱟᱢ ᱠᱟᱜᱼᱟ, ᱱᱩᱱᱟᱹᱜ ᱴᱟᱠᱟ ᱫᱚ ᱟᱞᱟᱝ ᱫᱚ ᱡᱚᱢ ᱠᱟᱛᱮ ᱵᱟᱞᱟᱝ ᱪᱟᱵᱟ ᱫᱟᱲᱮᱭᱟᱜᱼᱟ᱾ ᱮᱠᱟ ᱡᱩᱫᱤ ᱞᱮ ᱠᱚ ᱮᱢᱟ ᱞᱟᱝ ᱠᱷᱟᱱ ᱨᱮᱦᱚᱸ ᱵᱟᱞᱟᱝ ᱪᱟᱵᱟ ᱫᱟᱲᱮᱭᱟᱜᱼᱟ᱾ ᱟᱞᱟᱝ ᱫᱚ ᱮᱠ ᱞᱟᱝ ᱠᱟᱢᱟ, ᱟᱞᱟᱝ ᱥᱚᱢᱟᱡᱽ ᱨᱮᱱ ᱦᱚᱲ ᱞᱟᱝ ᱮᱢᱟ ᱠᱚᱣᱟ, ᱦᱟᱹᱴᱤᱧ ᱟᱠᱚᱣᱟ, ᱱᱚᱠᱨᱤ ᱦᱚᱸ ᱟᱨ ᱯᱚᱭᱥᱟ ᱦᱚᱸ᱾ ᱤᱥᱞᱤᱭᱮ ᱠᱤ ᱯᱚᱭᱥᱟ ᱫᱚ ᱡᱟᱵ ᱛᱟᱠ ᱡᱤᱣᱮᱫ ᱵᱚᱱ ᱛᱟᱦᱮᱱ ᱠᱟᱱᱟ, ᱛᱟᱵ ᱛᱟᱠ ᱵᱚᱱ ᱡᱚᱢᱟ᱾ ᱟᱫᱚ ᱟᱹᱞᱤᱧ ᱫᱚ ᱛᱤᱱᱟᱹᱜ ᱫᱤᱱ ᱡᱤᱣᱮᱫ ᱞᱤᱧ ᱛᱟᱦᱮᱱᱟ, ᱚᱱᱟ ᱞᱤᱧ ᱥᱚᱪᱟᱣ ᱵᱟᱲᱟ ᱠᱮᱫᱟ, 5 ᱥᱟᱞ, 10 ᱥᱟᱞ, 12 ᱥᱟᱞ᱾ ᱠᱤᱱᱛᱩ ᱱᱩᱱ ᱢᱟᱨᱟᱝ ᱰᱩᱵᱟᱹᱜ ᱠᱟᱱᱟ, ᱪᱟᱵᱟᱜ ᱠᱟᱱᱟ, ᱵᱟᱹᱲᱤᱡᱚᱜ ᱠᱟᱱᱟ, ᱱᱚᱣᱟ ᱨᱮ ᱟᱜᱟᱨ ᱡᱟᱦᱟᱸᱭ ᱜᱤᱫᱟᱹᱨ ᱠᱚ ᱮᱴᱟᱜ ᱦᱚᱲ ᱠᱚ ᱦᱤᱡᱩᱜ ᱠᱟᱱᱟ ᱵᱟᱦᱨᱮ ᱠᱷᱚᱱ, ᱤᱦᱟᱨᱤ ᱵᱤᱦᱟᱨᱤ, ᱩᱱᱠᱩ ᱠᱚ ᱨᱟᱡᱽ ᱮᱫᱟ, ᱟᱞᱟᱝᱟᱜ ᱡᱟᱹᱢᱤᱱ ᱠᱟᱱᱟ, ᱮᱴᱟᱜ ᱦᱚᱲ ᱠᱚ ᱨᱟᱡᱽ ᱮᱫᱟ᱾ ᱚᱱᱟ ᱠᱟᱛᱷᱟ ᱛᱮᱞᱤᱧ ᱥᱟᱵ ᱠᱮᱫᱟ, ᱵᱩᱡᱷᱟᱹᱣ ᱠᱮᱫᱟ ᱡᱮ ᱟᱞᱟᱝ ᱫᱚ ᱥᱚᱢᱟᱡᱽ ᱨᱮ ᱫᱮᱱ ᱦᱚᱦᱚ ᱠᱚᱣᱟ, ᱟᱨ ᱞᱟᱝ ᱮᱢᱟ ᱠᱚᱣᱟ᱾ ᱟᱵᱚᱨᱮᱱ ᱦᱚᱲ ᱜᱮ, ᱦᱚᱲ ᱜᱮ ᱥᱚᱢᱟᱡᱽ ᱨᱮᱱ ᱦᱚᱲ ᱜᱮᱠᱚ ᱱᱚᱠᱨᱤᱭᱟ, ᱱᱚᱠᱨᱤᱭᱟ᱾ ᱥᱚᱢᱟᱡᱽ ᱨᱮᱱ ᱦᱚᱲ ᱜᱮᱠᱚ ᱡᱚᱢᱟ᱾ ᱟᱵᱚᱨᱮᱱ ᱦᱚᱲ ᱜᱮᱠᱚ ᱡᱚᱢᱟ, ᱟᱵᱚᱨᱮᱱ ᱦᱚᱲ ᱜᱮᱠᱚ ᱱᱚᱠᱨᱤᱭᱟ᱾ ᱩᱱᱠᱩ ᱜᱮᱞᱟᱝ ᱫᱮᱞᱟᱝ ᱡᱤᱢᱟᱹ ᱠᱚᱣᱟ, ᱚᱱᱟ ᱵᱟᱠᱷᱨᱟ ᱛᱮᱜᱮᱞᱤᱧ ᱛᱟᱲᱟᱢ ᱟᱠᱟᱫᱼᱟ᱾ ᱟᱨ ᱛᱟᱲᱟᱢ ᱠᱟᱛᱮ ᱱᱤᱛ ᱦᱚᱸ ᱱᱤᱛᱚᱜ ᱜᱚᱲᱚ ᱣᱟᱞᱟ ᱫᱚᱠᱚ ᱜᱚᱲᱚᱜ ᱠᱟᱱ ᱜᱮᱭᱟ, ᱡᱟᱵ ᱜᱤᱧ ᱢᱮᱱᱮᱫ ᱛᱟᱵᱚᱱᱟ, ᱩᱱ ᱨᱮᱜᱮ ᱠᱚ ᱦᱮᱡ ᱥᱮᱴᱮᱨᱚᱜ ᱠᱟᱱᱟ᱾ ᱛᱚ ᱚᱱᱟ ᱠᱚ ᱞᱟᱹᱭ ᱛᱮᱜᱮ ᱚᱱᱟᱜᱤᱧ ᱞᱟᱹᱭᱟᱫ ᱠᱚᱣᱟ, ᱟᱵᱚ ᱱᱤᱛᱚᱜ ᱫᱚ ᱥᱚᱢᱟᱡᱽ ᱛᱮᱵᱚᱱ ᱤᱫᱤ ᱠᱮᱫᱟ, ᱟᱞᱚᱯᱮ ᱟᱸᱠ ᱵᱟᱠᱟᱜ ᱛᱟᱵᱚᱱᱟ, ᱥᱟᱱᱟᱢ ᱦᱚᱲᱟᱜ ᱵᱚᱱ ᱧᱟᱢᱟ᱾ ᱦᱮᱸ, ᱛᱚ ᱥᱟᱱᱟᱢ ᱦᱚᱲ ᱦᱟᱹᱴᱤᱧ ᱠᱟᱛᱮ ᱵᱚᱱ ᱮᱢᱟ ᱯᱮᱭᱟᱞᱤᱧ᱾ ᱱᱤᱛᱚᱜ ᱡᱤᱢᱟᱹᱭ ᱫᱟᱞᱤᱧ ᱟᱹᱞᱤᱧ ᱥᱚᱢᱟᱡᱽ ᱛᱟᱞᱟᱨᱮ, ᱥᱚᱢᱟᱡᱽ ᱨᱮᱞᱤᱧ ᱮᱢ ᱮᱫᱟ᱾ ᱟᱵᱚᱨᱮᱱ ᱫᱚ ᱱᱤᱛᱚᱜ ᱥᱚᱢᱟᱡᱽ ᱜᱮ ᱥᱟᱱᱟᱢ ᱠᱷᱚᱱ ᱢᱟᱨᱟᱝ ᱫᱚ ᱠᱟᱱᱟ᱾ ᱛᱚ ᱚᱱᱟ ᱵᱟᱠᱷᱨᱟ ᱛᱮᱜᱮᱞᱤᱧ ᱛᱟᱲᱟᱢ ᱟᱠᱟᱫ ᱛᱟᱵᱚᱱᱟ᱾ ᱟᱫᱚ ᱟᱵᱚᱣᱟᱜ ᱡᱮᱛᱱᱟ ᱜᱮ ᱱᱚᱠᱨᱤ ᱦᱩᱭᱩᱜ, ᱡᱮᱛᱱᱟ ᱜᱮ ᱯᱚᱭᱥᱟ ᱦᱩᱭᱩᱜ, ᱟᱹᱞᱤᱧ ᱨᱮᱱ ᱜᱤᱫᱟᱹᱨ ᱯᱤᱫᱟᱹᱨ ᱢᱟ ᱵᱟᱹᱱᱩᱜ ᱠᱚᱣᱟ, ᱟᱹᱞᱤᱧ ᱨᱮᱱ ᱜᱤᱫᱟᱹᱨ ᱯᱤᱫᱟᱹᱨ ᱟᱯᱮ ᱠᱚᱜᱮ ᱯᱮ ᱦᱩᱭᱱᱟ, ᱥᱮ ᱱᱩᱠᱩ ᱠᱚ ᱥᱚᱢᱟᱡᱽ ᱨᱮᱱ ᱠᱚᱞᱤᱧ ᱢᱮᱛᱟ ᱠᱚ ᱠᱟᱱᱟ᱾ ᱛᱚ ᱚᱱᱟ ᱵᱟᱠᱷᱨᱟ ᱛᱮ ᱥᱚᱢᱟᱡᱽ ᱛᱮ ᱴᱷᱤᱠ ᱛᱮ ᱮᱱᱛᱮ ᱵᱟᱝ, ᱱᱚᱣᱟ ᱠᱚ ᱟᱥᱯᱟᱥ ᱨᱮ ᱵᱟᱝ ᱦᱩᱭᱩᱜ ᱠᱟᱱ ᱛᱟᱦᱮᱱᱟ᱾ ᱱᱤᱛᱚᱜ ᱫᱚᱞᱤᱧ ᱵᱩᱡᱽ ᱧᱟᱢ ᱠᱮᱫᱟ, ᱚᱱᱟᱛᱮ ᱥᱟᱱᱟᱢ ᱞᱤᱧ ᱡᱤᱢᱟᱹ ᱞᱤᱧ ᱮᱢᱟᱜ ᱠᱟᱱᱟ ᱥᱚᱢᱟᱡᱽ ᱨᱮ᱾ ᱴᱷᱤᱠ ᱜᱮᱭᱟ, ᱟᱹᱰᱤ ᱱᱟᱯᱟᱭ᱾ ᱛᱚᱵᱮ ᱵᱚᱱ ᱟᱸᱡᱚᱢ ᱠᱮᱫ ᱠᱤᱱᱟᱹ ᱢᱚᱱᱥᱟ ᱴᱩᱰᱩ ᱟᱨ ᱢᱟᱱᱚ ᱫᱮᱵᱤ, ᱚᱠᱚᱭ ᱫᱚ ᱩᱱ ᱢᱟᱨᱟᱝ ᱫᱷᱚᱱ ᱫᱷᱟᱹᱨᱛᱤ ᱨᱮᱱ ᱵᱚᱝᱥᱚᱡᱽ ᱠᱟᱱᱟ ᱠᱤᱱ, ᱩᱛᱛᱚᱨᱟᱫᱷᱤᱠᱟᱨᱤ ᱠᱟᱱᱟ ᱠᱤᱱ, ᱟᱨ ᱱᱩᱠᱤᱱ ᱜᱮ ᱚᱱᱟ ᱨᱮᱱ ᱱᱤᱛᱚᱜ ᱢᱟᱹᱞᱤᱠ ᱫᱚ᱾ ᱦᱟᱭᱠᱳᱨᱴ ᱨᱮ ᱢᱟᱢᱞᱟ ᱪᱟᱞᱟᱜ ᱠᱟᱱᱟ᱾ ᱦᱟᱭᱠᱳᱨᱴ ᱨᱮ ᱱᱚᱣᱟ ᱡᱚᱢᱤᱱ ᱨᱮᱭᱟᱜ ᱞᱟᱹᱲᱦᱟᱹᱭ ᱪᱟᱞᱟᱜ ᱠᱟᱱᱟ, ᱟᱨ ᱱᱚᱣᱟ ᱡᱚᱢᱤᱱ ᱨᱮᱭᱟᱜ ᱞᱟᱹᱲᱦᱟᱹᱭ ᱨᱮᱭᱟᱜ ᱠᱚᱭᱚᱜ ᱛᱟᱺᱜᱤ ᱢᱮᱱᱟᱜᱼᱟ ᱡᱮ ᱪᱮᱫ ᱡᱟᱡᱽᱢᱮᱱᱴ ᱦᱤᱡᱩᱜᱼᱟ᱾ ᱢᱮᱱᱠᱷᱟᱱ ᱡᱚᱛᱚ ᱠᱷᱚᱱ ᱢᱟᱲᱟᱝ ᱠᱟᱛᱷᱟ ᱱᱚᱣᱟ ᱠᱟᱱᱟ ᱡᱮ ᱱᱩᱠᱤᱱᱟᱜ ᱚᱱᱟ ᱞᱟᱹᱲᱦᱟᱹᱭ ᱨᱮᱭᱟᱜ ᱡᱟᱡᱽᱵᱟ, ᱱᱩᱠᱤᱱ ᱞᱟᱹᱲᱦᱟᱹᱭ ᱨᱮᱭᱟᱜ ᱚᱱᱟ ᱫᱟᱲᱮ ᱫᱚ ᱥᱚᱢᱟᱡᱽ ᱠᱟᱱᱟ᱾ ᱟᱨ ᱚᱱᱟ ᱡᱟᱭᱜᱟ ᱨᱮ, ᱚᱱᱟ ᱡᱟᱢᱤᱱ ᱨᱮ ᱡᱳᱜᱮ ᱞᱟᱵᱷ ᱦᱤᱡᱩᱜ, ᱚᱱᱟ ᱥᱚᱢᱟᱡᱽ ᱜᱮ ᱮᱢ ᱨᱩᱣᱟᱹᱲ ᱠᱤᱱ ᱜᱚᱴᱟᱣ ᱠᱟᱫᱟ᱾ ᱱᱚᱣᱟ ᱠᱟᱞᱡᱩᱜᱽ ᱨᱮ ᱦᱚᱲ 1 ᱯᱚᱭᱥᱟ 2 ᱯᱚᱭᱥᱟ ᱦᱚᱸ ᱡᱟᱦᱟᱸᱭ ᱮᱢᱚᱜ ᱞᱟᱹᱜᱤᱫ ᱵᱟᱠᱚ ᱛᱮᱭᱟᱨᱚᱜ ᱠᱟᱱᱟ᱾ ᱢᱮᱱᱠᱷᱟᱱ ᱱᱩᱱᱟᱹᱜ ᱢᱟᱨᱟᱝ ᱡᱟᱢᱤᱱ, ᱱᱩᱱᱟᱹᱜ ᱢᱟᱨᱟᱝ ᱥᱚᱢᱯᱚᱛᱛᱤ, ᱟᱜᱟᱨ ᱟᱹᱠᱤᱱᱟᱜ ᱞᱟᱞᱚᱪ ᱛᱟᱦᱮᱸ ᱠᱚᱜ ᱠᱷᱟᱱ, ᱟᱹᱠᱤᱱᱟᱜ ᱢᱚᱛᱞᱚᱵ ᱛᱟᱦᱮᱸ ᱠᱚᱜ ᱠᱷᱟᱱ, ᱛᱚ ᱛᱷᱚᱲᱟ ᱯᱚᱭᱥᱟ ᱦᱚᱸ ᱦᱟᱛᱟᱣ ᱠᱟᱛᱮ ᱵᱮᱥ ᱡᱤᱱᱫᱮᱜᱤ ᱠᱤᱱ ᱛᱟᱦᱮᱸ ᱫᱟᱲᱮ ᱠᱚᱣᱟ᱾ ᱢᱮᱱᱠᱷᱟᱱ ᱟᱵᱚᱣᱟᱜ ᱥᱚᱢᱟᱡᱽ, ᱥᱟᱱᱛᱟᱞ ᱥᱚᱢᱟᱡᱽ, ᱚᱠᱚᱭ ᱫᱚ ᱥᱚᱢᱟᱡᱽ ᱛᱮᱜᱮ ᱵᱚ ᱵᱟᱧᱪᱟᱣ ᱢᱮᱱᱟᱜ ᱵᱚᱱ, ᱥᱚᱢᱟᱡᱽ ᱛᱮᱜᱮ ᱛᱤᱸᱜᱩ ᱢᱮᱱᱟᱜ ᱵᱚᱱ, ᱟᱵᱚᱣᱟᱜ ᱥᱟᱱᱛᱟᱞ ᱥᱚᱢᱟᱡᱽ, ᱩᱱᱠᱤᱱ ᱞᱟᱹᱜᱤᱫ ᱜᱮ, ᱩᱱᱠᱩ ᱞᱟᱹᱜᱤᱫ ᱜᱮ ᱱᱩᱠᱤᱱ ᱠᱤᱱ ᱦᱩᱫᱤᱥ ᱠᱟᱫᱟ ᱡᱮ ᱡᱳᱜᱤ ᱱᱚᱠᱨᱤ ᱦᱤᱡᱩᱜᱼᱟ, ᱪᱟᱦᱮ 20 ᱦᱤᱡᱩᱜ, ᱪᱟᱦᱮ 200 ᱦᱤᱡᱩᱜ, ᱚᱱᱟ ᱫᱚ ᱥᱚᱢᱟᱡᱽ ᱨᱮᱱ ᱦᱚᱲ ᱜᱮᱠᱚ ᱱᱚᱠᱨᱤᱭᱟ, ᱟᱨ ᱚᱠᱟ ᱯᱚᱭᱥᱟ ᱦᱤᱡᱩᱜ, ᱚᱱᱟ ᱦᱚᱸ ᱥᱚᱢᱟᱡᱽ ᱨᱮᱜᱮ ᱦᱟᱹᱴᱤᱧᱚᱜᱼᱟ, ᱩᱱᱠᱩ ᱨᱮᱸᱜᱮᱡ ᱱᱟᱪᱟᱨ ᱦᱚᱲ ᱞᱟᱹᱜᱤᱫ ᱜᱮ, ᱚᱠᱚᱭ ᱫᱚᱠᱚ ᱱᱩᱠᱩ ᱞᱟᱹᱜᱤᱫ ᱠᱚ ᱛᱤᱸᱜᱩ ᱟᱠᱟᱱ᱾ ᱠᱮᱢᱮᱨᱟᱢᱮᱱ ᱥᱚᱧᱡᱚᱭ ᱥᱤᱝ ᱥᱚᱸᱜᱮ ᱥᱩᱨᱮᱱᱫᱨᱚ ᱥᱚᱨᱮᱱ, ᱱᱚᱣᱟ BCCL ᱫᱷᱟᱱᱵᱟᱫᱽ ᱨᱮᱭᱟᱜ ᱱᱚᱣᱟ ᱞᱟᱹᱲᱦᱟᱹᱭ ᱵᱚᱱ ᱧᱮᱞ ᱠᱮᱫᱟ, ᱱᱚᱣᱟ ᱵᱤᱥᱛᱷᱟᱯᱚᱱ ᱨᱮᱭᱟᱜ ᱭᱟ ᱡᱟᱢᱤᱱ ᱨᱮᱭᱟᱜ ᱱᱚᱣᱟ ᱵᱤᱵᱟᱫ ᱭᱟ ᱵᱤᱥᱛᱷᱟᱯᱤᱛ, ᱱᱚᱣᱟ ᱥᱟᱱᱟᱢ ᱠᱟᱹᱦᱱᱤ ᱟᱯᱮ ᱴᱷᱮᱱ ᱤᱫᱤ ᱥᱮᱴᱮᱨ ᱠᱮᱫᱟ᱾